ᱟᱜᱮᱨ ᱫᱤᱱ ᱟᱵᱚ ᱵᱟᱭᱩᱢᱚᱱᱰᱚᱞ ᱨᱮᱱᱟᱜ ᱡᱟᱦᱟᱸ ᱠᱚ ᱯᱟᱲᱦᱟᱣ ᱞᱮᱫᱟ ᱵᱚᱱ, ᱚᱱᱟ ᱵᱟᱫᱮ ᱟᱵᱚᱣᱟᱜ ᱡᱟᱦᱟᱸ ᱠᱚ ᱵᱟᱹᱠᱤ ᱢᱮᱱᱟᱜ ᱛᱟᱵᱚᱱᱟ, ᱚᱱᱟ ᱠᱚ ᱟᱵᱚ ᱛᱮᱦᱮᱧ ᱵᱚᱱ ᱯᱟᱲᱦᱟᱣᱟ᱾ ᱪᱚᱞᱚ ᱛᱟᱦᱞᱮ ᱟᱵᱚ ᱧᱮᱞ ᱞᱮᱜᱮ ᱵᱚᱱ, ᱛᱮᱦᱮᱧ ᱫᱚ ᱟᱵᱚ ᱵᱟᱭᱩᱢᱚᱱᱰᱚᱞ ᱨᱮᱱᱟᱜ ᱜᱮ ᱜᱞᱳᱵᱟᱞ ᱳᱣᱟᱨᱢᱤᱝ ᱵᱟ ᱵᱤᱥᱥᱚ ᱩᱥᱱᱟᱭᱚᱱ ᱡᱟᱦᱟᱸ ᱵᱚᱱ ᱢᱮᱛᱟᱜ ᱠᱟᱱᱟ, ᱚᱱᱟ ᱟᱵᱚ ᱵᱚᱱ ᱯᱟᱲᱦᱟᱣᱟ᱾ ᱛᱟᱦᱞᱮ ᱱᱚᱣᱟ ᱵᱤᱥᱥᱚ ᱩᱥᱱᱟᱭᱚᱱ ᱫᱚ ᱪᱮᱫ ᱠᱟᱱ ᱛᱟᱵᱚᱱᱟ? ᱵᱤᱥᱥᱚ ᱩᱥᱱᱟᱭᱚᱱ ᱫᱚ ᱦᱩᱭᱩᱜ ᱠᱟᱱ ᱛᱟᱵᱚᱱᱟ ᱦᱚᱸᱜᱼᱚᱭ ᱡᱮ ᱟᱵᱚᱣᱟᱜ ᱱᱚᱣᱟ ᱯᱨᱤᱛᱷᱤᱵᱤ ᱯᱨᱤᱥᱴᱷᱚ ᱚᱨᱛᱷᱟᱛ ᱟᱵᱚᱣᱟᱜ ᱱᱚᱣᱟ ᱢᱚᱦᱟᱵᱤᱥᱥᱚ ᱨᱮ ᱥᱤᱞᱯᱚ ᱠᱟᱨᱠᱷᱟᱱᱟ ᱠᱚᱨᱮ ᱦᱚᱸᱜᱼᱚᱭ ᱡᱮ ᱡᱟᱞᱟᱱᱤ ᱠᱚ, ᱟᱥᱵᱟᱵ ᱯᱚᱛᱨᱚ ᱠᱚ ᱟᱵᱚ ᱵᱚᱱ ᱵᱮᱵᱚᱦᱟᱨ ᱫᱟ, ᱛᱟᱨᱯᱚᱨᱮ ᱚᱱᱟ ᱡᱚᱱᱱᱮ ᱟᱵᱚ ᱦᱚᱸᱜᱼᱚᱭ ᱡᱮ ᱟᱥᱵᱟᱵ ᱯᱚᱛᱨᱚ ᱦᱟᱱᱟ ᱱᱚᱣᱟ ᱵᱮᱱᱟᱣ ᱦᱩᱭᱩᱜ ᱠᱟᱱᱟ, ᱚᱱᱟ ᱡᱚᱱᱱᱮ ᱡᱮᱢᱚᱱ ᱫᱟᱨᱮ ᱠᱚ ᱢᱟᱜ ᱦᱩᱭᱩᱜ ᱠᱟᱱᱟ, ᱚᱱᱟ ᱠᱚ ᱡᱚᱱᱱᱮ ᱡᱟᱦᱟᱸ ᱜᱮᱥ ᱠᱚ ᱡᱟᱹᱥᱛᱤᱜ ᱠᱟᱱ ᱛᱟᱵᱚᱱᱟ, ᱚᱨᱛᱷᱟᱛ ᱱᱚᱣᱟ ᱵᱟᱭᱩᱢᱚᱱᱰᱚᱞ ᱨᱮ ᱡᱟᱦᱟᱸ ᱜᱮᱥ ᱠᱚ ᱨᱮᱱᱟᱜ ᱯᱚᱨᱤᱢᱟᱱ ᱵᱟᱹᱲᱛᱤ ᱪᱟᱞᱟᱜ ᱠᱟᱱ ᱛᱟᱵᱚᱱᱟ, ᱡᱮᱢᱚᱱ ᱟᱵᱚᱣᱟᱜ ᱠᱟᱨᱵᱚᱱ ᱰᱟᱭ ᱚᱠᱥᱟᱭᱤᱰ ᱢᱮᱱᱟᱜ ᱛᱟᱵᱚᱱᱟ, ᱱᱟᱭᱴᱨᱟᱥ ᱚᱠᱥᱟᱭᱤᱰ ᱢᱮᱱᱟᱜ ᱛᱟᱵᱚᱱᱟ, ᱱᱚᱣᱟ ᱠᱚ ᱵᱟᱲᱦᱟᱣ ᱪᱟᱞᱟᱜ ᱠᱟᱱ ᱛᱟᱵᱚᱱᱟ᱾ ᱟᱵᱟᱨ ᱱᱟᱱᱟ ᱨᱚᱠᱚᱢ ᱦᱚᱸᱜᱼᱚᱭ ᱡᱮ ᱟᱵᱚ ᱯᱷᱨᱤᱡᱽ ᱠᱚ, ᱛᱟᱨᱯᱚᱨᱮ ᱨᱮᱯᱷᱨᱤᱡᱟᱨᱮᱴᱟᱨ, ᱢᱳᱴᱚᱨ ᱜᱟᱹᱲᱤ, ᱯᱞᱟᱥᱴᱤᱠ, ᱱᱚᱣᱟ ᱠᱚ ᱥᱤᱞᱯᱚ ᱨᱮ ᱡᱮᱢᱚᱱ ᱠᱞᱳᱨᱳᱯᱷᱞᱳᱨᱳᱠᱟᱨᱵᱚᱱ ᱚᱛᱛᱚᱫᱷᱤᱠ ᱯᱚᱨᱤᱢᱟᱱ ᱛᱮ ᱵᱟᱲᱦᱟᱣ ᱪᱟᱞᱟᱜ ᱠᱟᱱ ᱛᱟᱵᱚᱱᱟ᱾ ᱛᱟᱨᱯᱚᱨᱮ ᱦᱚᱸᱜᱼᱚᱭ ᱡᱮᱢᱚᱱ ᱦᱚᱲ ᱠᱚ, ᱛᱟᱨᱯᱚᱨᱮ ᱡᱤᱵᱽᱡᱚᱱᱛᱩᱣᱟᱜ ᱢᱚᱞ ᱢᱩᱛᱨᱚ ᱡᱟᱦᱟᱸ ᱵᱤᱵᱷᱤᱱᱱᱚ ᱨᱚᱠᱚᱢ ᱵᱚᱨᱡᱚ ᱯᱚᱫᱟᱨᱛᱷᱚ ᱯᱚᱪᱚᱱ ᱠᱟᱛᱮ ᱡᱟᱦᱟᱸ ᱢᱤᱛᱷᱮᱱ ᱜᱮᱥ ᱩᱛᱯᱚᱱᱱᱚᱜ ᱠᱟᱱ ᱛᱟᱵᱚᱱᱟ, ᱱᱚᱣᱟ ᱡᱚᱱᱱᱮ ᱦᱚᱸ ᱪᱮᱫ ᱦᱩᱭᱩᱜ ᱠᱟᱱ ᱛᱟᱵᱚᱱᱟ ᱡᱮ ᱵᱟᱭᱩᱢᱚᱱᱰᱚᱞ ᱨᱮ ᱢᱤᱛᱷᱮᱱ ᱜᱮᱥᱴᱟ ᱯᱨᱚᱪᱩᱨ ᱯᱚᱨᱤᱢᱟᱱᱮ ᱵᱟᱲᱦᱟᱣ ᱪᱟᱞᱟᱜ ᱠᱟᱱ ᱛᱟᱵᱚᱱᱟ᱾ ᱦᱚᱸᱜᱼᱚᱭ ᱡᱮ ᱱᱚᱣᱟ ᱜᱮᱥ ᱠᱚ ᱵᱟᱲᱦᱟᱣ ᱪᱟᱞᱟᱜ ᱠᱟᱱ ᱛᱟᱵᱚᱱᱟ, ᱱᱚᱜᱼᱚᱭ ᱡᱮ ᱟᱵᱚ ᱡᱮᱢᱚᱱ ᱱᱚᱰᱮ ᱠᱟᱨᱵᱚᱱ ᱰᱟᱭ ᱚᱠᱥᱟᱭᱤᱰ, ᱱᱟᱭᱴᱨᱟᱥ ᱚᱠᱥᱟᱭᱤᱰ, ᱛᱟᱨᱯᱚᱨᱮ ᱱᱚᱜᱼᱚᱭ ᱡᱮ ᱡᱤᱵᱽᱡᱚᱱᱛᱩᱣᱟᱜ ᱢᱚᱞ ᱢᱩᱛᱨᱚ, ᱵᱤᱵᱷᱤᱱᱱᱚ ᱵᱚᱨᱡᱚ ᱯᱚᱫᱟᱨᱛᱷᱚ, ᱱᱚᱣᱟ ᱠᱚ ᱥᱮᱭᱟ ᱠᱟᱛᱮ ᱚᱨᱛᱷᱟᱛ ᱯᱚᱪᱚᱱ ᱠᱟᱛᱮ ᱡᱟᱦᱟᱸ ᱢᱤᱛᱷᱮᱱ ᱜᱮᱥ ᱠᱚ ᱩᱛᱯᱚᱱᱱᱚᱜ ᱠᱟᱱ ᱛᱟᱵᱚᱱᱟ, ᱱᱚᱣᱟ ᱠᱚ ᱡᱚᱱᱱᱮ ᱪᱮᱫ ᱦᱩᱭᱩᱜ ᱠᱟᱱᱟ? ᱱᱚᱜᱼᱚᱭ ᱡᱮ ᱵᱟᱭᱩᱢᱚᱱᱰᱚᱞ ᱨᱮ ᱱᱚᱣᱟ ᱠᱚ ᱜᱮᱥ ᱠᱚ ᱢᱮᱱᱟᱜ ᱛᱟᱵᱚᱱᱟ, ᱱᱚᱣᱟ ᱠᱚ ᱢᱟᱱᱮ ᱫᱤᱱ ᱫᱤᱱ ᱱᱚᱣᱟ ᱨᱮᱱᱟᱜ ᱯᱚᱨᱤᱢᱟᱱ ᱵᱟᱲᱦᱟᱣ ᱪᱟᱞᱟᱜ ᱠᱟᱱᱟ᱾ ᱱᱚᱜᱼᱚᱭ ᱡᱮ ᱵᱟᱲᱦᱟᱜ ᱠᱟᱱ ᱛᱟᱵᱚᱱᱟ, ᱦᱚᱸᱜᱼᱚ ᱱᱚᱣᱟ ᱡᱤᱱᱤᱥᱴᱟ ᱜᱮ ᱟᱵᱚ ᱵᱚᱱ ᱢᱮᱛᱟᱜ ᱠᱟᱱᱟ ᱜᱞᱳᱵᱟᱞ ᱳᱣᱟᱨᱢᱤᱝ ᱵᱟ ᱵᱤᱥᱥᱚ ᱩᱥᱱᱟᱭᱚᱱ, ᱱᱚᱣᱟ ᱜᱮᱵᱚᱱ ᱢᱮᱛᱟᱜ ᱠᱟᱱᱟ᱾ ᱛᱟᱨᱯᱚᱨ ᱱᱚᱰᱮ ᱢᱮᱱᱫᱟᱭ ᱡᱮ ᱠᱟᱨᱵᱚᱱ ᱰᱟᱭ ᱚᱠᱥᱟᱭᱤᱰ ᱨᱮᱱᱟᱜ ᱯᱚᱨᱤᱢᱟᱱ ᱜᱮ ᱦᱩᱭᱩᱜ, ᱢᱟᱱᱮ ᱦᱚᱸᱜᱼᱚᱭ ᱡᱮ ᱵᱤᱥᱥᱚ ᱩᱥᱱᱟᱭᱚᱱ ᱡᱟᱦᱟᱸ ᱠᱚ ᱜᱮᱥ ᱡᱚᱱᱱᱮ ᱛᱚᱭᱨᱤᱜ ᱠᱟᱱ ᱛᱟᱵᱚᱱᱟ, ᱵᱟ ᱱᱚᱣᱟ ᱯᱨᱤᱛᱷᱤᱵᱤ ᱯᱨᱤᱥᱴᱷᱚ ᱵᱟᱭᱩᱢᱚᱱᱰᱚᱞ ᱨᱮᱱᱟᱜ ᱩᱥᱱᱚᱛᱟ ᱵᱨᱤᱫᱽᱫᱷᱤ ᱪᱟᱞᱟᱜ ᱠᱟᱱᱟ, ᱡᱷᱚᱛᱚ ᱠᱷᱚᱱ ᱚᱠᱟᱴᱟᱜ ᱜᱮᱥ ᱡᱚᱱᱱᱮ ᱵᱮᱥᱤ ᱦᱩᱭᱩᱜ ᱠᱟᱱᱟ? ᱡᱮ ᱦᱚᱸᱜᱼᱚ ᱱᱚᱣᱟ ᱠᱟᱨᱵᱚᱱ ᱰᱟᱭ ᱚᱠᱥᱟᱭᱤᱰ, CO2, ᱚᱨᱛᱷᱟᱛ ᱠᱟᱨᱵᱚᱱ ᱰᱟᱭ ᱚᱠᱥᱟᱭᱤᱰ ᱡᱚᱱᱱᱮ ᱜᱮ ᱵᱟᱭᱩᱢᱚᱱᱰᱚᱞ ᱨᱮᱱᱟᱜ ᱜᱮᱥᱴᱟ ᱡᱷᱚᱛᱚ ᱠᱷᱚᱱ ᱵᱟᱹᱲᱛᱤᱜ ᱠᱟᱱᱟ᱾ ᱱᱚᱣᱟ ᱡᱩᱫᱤ ᱟᱵᱚ ᱠᱚ ᱢᱮᱛᱟ ᱵᱚᱱᱟ ᱡᱮ ᱵᱟᱭᱩᱢᱚᱱᱰᱚᱞ ᱨᱮ ᱵᱤᱥᱥᱚ ᱩᱥᱱᱟᱭᱚᱱ ᱵᱟ ᱜᱞᱳᱵᱟᱞ ᱳᱣᱟᱨᱢᱤᱝ ᱡᱚᱱᱱᱮ ᱡᱟᱦᱟᱸ ᱜᱮᱥ ᱡᱷᱚᱛᱚ ᱠᱷᱚᱱ ᱫᱟᱭᱤ ᱢᱮᱱᱟᱭᱟ, ᱚᱱᱟ ᱜᱮᱥ ᱫᱚ ᱚᱠᱚᱭ ᱠᱟᱱᱟᱭ? ᱩᱱᱤ ᱜᱮᱥ ᱫᱚ ᱦᱩᱭᱩᱜ ᱠᱟᱱ ᱛᱟᱵᱚᱱᱟᱭ CO2, ᱚᱨᱛᱷᱟᱛ ᱠᱟᱨᱵᱚᱱ ᱰᱟᱭ ᱚᱠᱥᱟᱭᱤᱰ᱾ তারপর ᱞᱟᱹᱭ ᱫᱟᱭ যে প্রতি বছর CFC গ্যাসের পরিমাণ এতটাই বৃদ্ধি পাচ্ছে যে হিসাব করে দেখা গিয়েছে আগের বছরের থেকে 5% বেশি বৃদ্ধি পায় CFC gas. ᱯᱨᱚᱛᱛᱮᱠ ᱵᱚᱪᱷᱚᱨ 5% ᱠᱟᱛᱮ ᱵᱟᱹᱲᱛᱤ ᱪᱟᱞᱟᱜ ᱠᱟᱱ ᱛᱟᱵᱚᱱᱟ ᱱᱚᱣᱟ CFC, ᱚᱨᱛᱷᱟᱛ ᱠᱞᱳᱨᱳᱯᱷᱞᱩᱨᱳᱠᱟᱨᱵᱚᱱ᱾ ᱱᱚᱝᱠᱟ ᱵᱷᱟᱵᱮ ᱡᱩᱫᱤ ᱪᱟᱞᱟᱣ ᱤᱫᱤᱜ ᱛᱟᱵᱚᱱᱟ, 2030 ᱥᱟᱞ ᱢᱚᱫᱽᱫᱷᱚ ᱛᱮ ᱱᱚᱜᱼᱚᱭ ᱡᱟᱦᱟᱸ ᱵᱤᱥᱥᱚ ᱩᱥᱱᱟᱭᱚᱱ, ᱱᱚᱣᱟ ᱨᱮᱱᱟᱜ ᱯᱨᱚᱵᱷᱟᱵᱽ ᱟᱨᱚ ᱡᱟᱹᱥᱛᱤ ᱪᱟᱞᱟᱜ ᱛᱟᱵᱚᱱᱟ, ᱚᱱᱟᱜᱮ ᱱᱚᱰᱮ ᱢᱮᱱᱫᱟᱭ᱾ ᱛᱟᱦᱞᱮ ᱟᱵᱚ ᱵᱚᱱ ᱧᱮᱞ ᱠᱮᱫᱟ ᱵᱟᱭᱩᱢᱚᱱᱰᱚᱞ ᱨᱮ ᱡᱮᱢᱚᱱ ᱟᱜᱮᱨ ᱫᱤᱱ ᱟᱵᱚ ᱯᱟᱲᱦᱟᱣ ᱞᱮᱫᱟ ᱵᱚᱱ, ᱵᱟᱭᱩᱢᱚᱱᱰᱚᱞ ᱨᱮ ᱱᱟᱭᱴᱨᱳᱡᱮᱱ, ᱚᱠᱥᱤᱡᱮᱱ, ᱠᱟᱨᱵᱚᱱ ᱰᱟᱭ ᱚᱠᱥᱟᱭᱤᱰ, ᱟᱨᱚ ᱵᱤᱵᱷᱤᱱᱱᱚ ᱨᱚᱠᱚᱢ ᱫᱷᱩᱞᱤ ᱠᱚᱱᱟ ᱠᱚ, ᱡᱚᱞᱤᱭᱚ ᱵᱟᱥᱯᱚ ᱠᱚ, ᱱᱚᱣᱟ ᱠᱚ ᱢᱮᱱᱟᱜ ᱛᱟᱵᱚᱱᱟ᱾ ᱚᱱᱟ ᱠᱚ ᱢᱚᱫᱽᱫᱷᱮ ᱛᱟᱦᱞᱮ ᱚᱠᱟᱴᱟᱜ ᱜᱮᱥ ᱟᱵᱚ, ᱛᱟᱨ ᱢᱚᱫᱽᱫᱷᱮ ᱱᱚᱣᱟ ᱵᱤᱥᱥᱚ ᱩᱥᱱᱟᱭᱚᱱ ᱡᱚᱱᱱᱮ ᱫᱟᱭᱤ ᱢᱮᱱᱟᱭᱟ? ᱠᱟᱨᱵᱚᱱ ᱰᱟᱭ ᱚᱠᱥᱟᱭᱤᱰ, ᱱᱟᱭᱴᱨᱟᱥ ᱚᱠᱥᱟᱭᱤᱰ, ᱢᱤᱛᱷᱮᱱ ᱜᱮᱥ, ᱛᱟᱨᱯᱚᱨᱮ ᱟᱨᱚ ᱵᱤᱵᱷᱤᱱᱱᱚ ᱨᱚᱠᱚᱢ ᱡᱚᱞᱤᱭᱚ ᱵᱟᱥᱯᱚ, ᱚᱱᱟ ᱠᱚᱦᱚᱸ ᱫᱟᱭᱤ ᱢᱮᱱᱟᱭᱟ᱾ ᱡᱷᱚᱛᱚ ᱠᱷᱚᱱ ᱛᱟᱦᱞᱮ ᱠᱷᱚᱛᱤᱠᱟᱨᱚᱠ ᱦᱩᱭᱮᱱ ᱛᱟᱵᱚᱱᱟᱭ ᱱᱚᱣᱟ CO2, ᱚᱨᱛᱷᱟᱛ ᱠᱟᱨᱵᱚᱱ ᱰᱟᱭ ᱚᱠᱥᱟᱭᱤᱰ ᱜᱮᱥᱴᱟ᱾ তারপর ᱱᱚᱰᱮ ᱟᱵᱚ ᱵᱚᱱ ᱧᱮᱞ ᱞᱮᱜᱮ green house effect. Green house effect হলো এমন একটি প্রক্রিয়া যেখানে পৃথিবীর বায়ুমণ্ডলে থাকা কিছু গ্যাস, যেমন কার্বন ডাই অক্সাইড, মিথেন, জলীয় বাষ্প, সূর্যের তাপকে আটকে রেখে পৃথিবীর গড় তাপমাত্রা বৃদ্ধি করে। ᱱᱚᱜᱼᱚᱭ ᱡᱮ ᱟᱵᱚ ᱵᱮᱲᱟ ᱴᱷᱮᱱ ᱠᱷᱚᱱ ᱥᱤᱛᱩᱝ ᱵᱚᱱ ᱧᱟᱢ ᱮᱫᱟ, ᱱᱚᱜᱼᱚᱭ ᱟᱞᱚ ᱦᱤᱡᱩᱜ ᱠᱟᱱᱟ, ᱚᱱᱟ ᱵᱮᱲᱟᱣᱟᱜ ᱟᱞᱚ ᱛᱮᱜᱮ ᱛᱚ ᱟᱵᱚᱣᱟᱜ ᱯᱨᱤᱛᱷᱤᱵᱤ ᱯᱨᱤᱥᱴᱷᱚ ᱩᱛᱛᱚᱯᱛᱚᱜ ᱠᱟᱱᱟ᱾ ᱯᱨᱤᱛᱷᱤᱵᱤ ᱯᱨᱤᱥᱴᱷᱚ ᱩᱛᱛᱚᱯᱛᱚᱜ ᱠᱟᱱᱟ ᱴᱷᱤᱠ ᱜᱮᱭᱟ, ᱠᱤᱱᱛᱩ ᱱᱚᱣᱟ ᱠᱟᱨᱵᱚᱱ ᱰᱟᱭ ᱚᱠᱥᱟᱭᱤᱰ, ᱛᱟᱨᱯᱚᱨᱮ ᱢᱤᱛᱷᱮᱱ ᱜᱮᱥ, ᱡᱚᱞᱤᱭᱚ ᱵᱟᱥᱯᱚ, ᱱᱚᱣᱟ ᱠᱚ ᱡᱚᱱᱱᱮ ᱫᱚ ᱪᱮᱫ ᱦᱩᱭᱩᱜ ᱠᱟᱱᱟ? ᱱᱚᱣᱟ ᱠᱚ ᱜᱮᱥ ᱫᱚ, ᱢᱟᱱᱮ ᱵᱮᱲᱟᱣᱟᱜ ᱥᱤᱛᱩᱝᱴᱟ ᱟᱹᱰᱤ ᱯᱚᱨᱤᱢᱟᱱ ᱵᱮᱲᱟᱣᱟᱜ ᱟᱞᱚᱴᱟ ᱟᱴᱚᱠ ᱫᱚᱦᱚᱭ ᱫᱟᱭ, ᱳᱭ ᱡᱚᱱᱱᱮ ᱟᱵᱚᱣᱟᱜ ᱯᱨᱤᱛᱷᱤᱵᱤ ᱯᱨᱤᱥᱴᱷᱚ ᱟᱨᱚ ᱵᱮᱥᱤ ᱠᱟᱛᱮ ᱩᱛᱛᱚᱯᱛᱚᱜ ᱠᱟᱱ ᱛᱟᱵᱚᱱᱟ᱾ ᱛᱟᱨᱯᱚᱨ ᱟᱵᱚ ᱵᱚᱱ ᱧᱮᱞ ᱞᱮᱜᱮ ᱜᱨᱤᱱ ᱦᱟᱣᱩᱥ ᱵᱟ ᱠᱟᱸᱪ ᱱᱤᱨᱢᱤᱛᱚ ᱥᱚᱵᱩᱡ ᱜᱷᱚᱨ᱾ ᱱᱚᱣᱟ ᱫᱚ ᱪᱮᱫ ᱠᱟᱱᱟ? ᱜᱨᱤᱱ ᱦᱟᱣᱩᱥ ᱵᱟ ᱠᱟᱸᱪ ᱱᱤᱨᱢᱤᱛᱚ, ᱱᱚᱣᱟ ᱦᱩᱭᱩᱜ ᱠᱟᱱᱟ ᱠᱟᱸᱪᱮᱨ ᱵᱟ ᱯᱞᱟᱥᱴᱤᱠᱮᱨ ᱟᱵᱚᱨᱚᱱ ᱜᱷᱚᱨ᱾ ᱠᱟᱸᱪ ᱵᱟ ᱯᱞᱟᱥᱴᱤᱠ ᱫᱤᱭᱮ ᱱᱚᱣᱟ ᱚᱲᱟᱜ ᱠᱚ ᱛᱳᱭᱨᱤᱭᱟ, ᱵᱤᱵᱷᱤᱱᱱᱚ ᱨᱚᱠᱚᱢ ᱫᱟᱨᱮ ᱯᱟᱞᱟ ᱱᱚᱰᱮ ᱯᱚᱨᱤᱪᱚᱨᱡᱟ ᱡᱚᱱᱱᱮ᱾ ᱱᱚᱣᱟ ᱟᱞᱚ ᱫᱚ ᱪᱮᱫ ᱮ ᱠᱟᱹᱢᱤᱭᱟ? ᱱᱚᱣᱟ ᱜᱨᱤᱱ ᱦᱟᱣᱩᱥ ᱵᱟ ᱠᱟᱸᱪᱮᱨ ᱯᱞᱟᱥᱴᱤᱠᱮᱨ ᱡᱟᱦᱟᱸ ᱚᱲᱟᱜ ᱠᱟᱱᱟ, ᱱᱚᱣᱟ ᱫᱚ ᱪᱮᱫᱠᱟ ᱵᱷᱟᱵᱮ ᱠᱟᱹᱢᱤᱭᱟᱭ? ᱱᱚᱣᱟ ᱨᱮᱫᱚ ᱞᱟᱹᱭ ᱫᱟᱭ ᱡᱮ ᱟᱞᱚ ᱨᱮᱱᱟᱜ, ᱵᱮᱥᱤ ᱟᱞᱚ ᱵᱟᱝ ᱛᱟᱦᱮᱱᱟ, ᱯᱚᱨᱤᱵᱮᱥ ᱨᱮᱱᱟᱜ ᱡᱟᱦᱟᱸ ᱠᱚ, ᱚᱱᱟ ᱠᱚ ᱫᱟᱨᱮ ᱵᱟᱧᱪᱟᱣ ᱡᱚᱱᱱᱮ ᱵᱟ ᱵᱟᱲᱦᱟᱣ ᱡᱚᱱᱱᱮ ᱡᱟᱦᱟᱸ ᱩᱯᱚᱡᱩᱠᱛᱚ ᱯᱚᱨᱤᱢᱟᱱ ᱫᱚᱨᱠᱟᱨ, ᱚᱱᱠᱟ ᱵᱷᱟᱵᱮ ᱱᱚᱣᱟ ᱜᱨᱤᱱ ᱦᱟᱣᱩᱥ ᱚᱲᱟᱜ ᱴᱟ ᱠᱟᱹᱢᱤᱭᱟᱭ᱾ ᱟᱨ ᱱᱚᱣᱟ ᱜᱨᱤᱱ ᱦᱟᱣᱩᱥ ᱵᱟ ᱱᱚᱣᱟ ᱜᱮ ᱟᱵᱟᱨ ᱥᱚᱵᱩᱡ ᱜᱷᱚᱨ ᱵᱚᱱ ᱢᱮᱛᱟᱜ ᱠᱟᱱᱟ᱾ ᱱᱚᱰᱮ ᱞᱟᱹᱭ ᱫᱟᱭ, নিয়ন্ত্রণে রেখে গাছপালা বৃদ্ধি, উৎপাদন বাড়ানোর জন্য ব্যবহার করা হয়। শীতপ্রধান দেশে তাপমাত্রা বেশিরভাগ সময়ই শাকসবজি উৎপাদনে অনুকূল থাকে না। ᱞᱟᱹᱭ ᱫᱟᱭ ᱨᱟᱵᱟᱝ ᱫᱤᱥᱚᱢ ᱠᱚᱨᱮ ᱡᱟᱦᱟᱸ ᱨᱮ, ᱚᱸᱰᱮ ᱥᱟᱠᱥᱚᱵᱡᱤ ᱩᱛᱯᱟᱫᱚᱱ ᱡᱚᱱᱱᱮ ᱱᱚᱣᱟ ᱡᱩᱫᱤ ᱜᱨᱤᱱ ᱦᱟᱣᱩᱥ ᱮᱯᱷᱮᱠᱴ ᱨᱮᱱᱟᱜ ᱯᱚᱨᱤᱢᱟᱱᱴᱟ ᱟᱹᱰᱤ ᱡᱟᱹᱥᱛᱤᱜᱼᱟ, ᱚᱸᱰᱮ ᱞᱟᱹᱭ ᱫᱟ ᱚᱱᱟ ᱠᱚᱫᱚ ᱵᱟᱝ ᱵᱟᱧᱪᱟᱣ ᱛᱟᱦᱮᱱᱟ᱾ ᱚᱱᱟ ᱡᱚᱱᱱᱮ ᱱᱚᱣᱟ ᱜᱨᱤᱱ ᱦᱟᱣᱩᱥ ᱚᱲᱟᱜ ᱚᱨᱛᱷᱟᱛ ᱠᱟᱸᱪ ᱱᱤᱨᱢᱤᱛᱚ ᱥᱚᱵᱩᱡ ᱜᱷᱚᱨ ᱛᱳᱭᱨᱤ ᱠᱟᱛᱮ ᱚᱸᱰᱮ ᱚᱱᱟ ᱠᱤᱛᱛᱤᱢ ᱩᱯᱟᱭ ᱛᱮ ᱚᱸᱰᱮ ᱠᱚ ᱪᱤᱠᱟᱹᱭ ᱫᱟᱠᱚ, ᱥᱟᱠᱥᱚᱵᱡᱤ, ᱵᱤᱵᱷᱤᱱᱱᱚ ᱨᱚᱠᱚᱢ ᱯᱷᱩᱞ ᱯᱷᱚᱞ ᱠᱚ ᱪᱟᱥ ᱫᱟ᱾ ᱦᱚᱸᱜᱼᱚ ᱱᱚᱣᱟ ᱡᱟᱦᱟᱸ ᱠᱳᱪ ᱛᱳᱭᱨᱤ ᱚᱲᱟᱜ, ᱚᱱᱟᱜᱮ ᱦᱩᱭᱮᱱ ᱛᱟᱵᱚᱱᱟ ᱜᱨᱤᱱ ᱦᱟᱣᱩᱥ ᱵᱟ ᱠᱟᱸᱪ ᱱᱤᱨᱢᱤᱛᱚ ᱥᱚᱵᱩᱡ ᱜᱷᱚᱨ᱾ ᱛᱟᱨᱯᱚᱨ ᱟᱵᱚ ᱵᱚᱱ ᱧᱮᱞ ᱞᱮᱜᱮ, ᱦᱚᱸᱜᱼᱚᱭ ᱡᱮ ᱟᱵᱚᱣᱟᱜ ᱜᱞᱳᱵᱟᱞ ᱳᱣᱟᱨᱢᱤᱝ ᱵᱟ ᱵᱤᱥᱥᱚ ᱩᱥᱱᱟᱭᱚᱱ ᱦᱩᱭᱩᱜ ᱠᱟᱱ ᱛᱟᱵᱚᱱᱟ, ᱚᱱᱟ ᱯᱷᱚᱞᱮ ᱟᱵᱚᱣᱟᱜ ᱪᱮᱫ ᱦᱩᱭᱩᱜ ᱠᱟᱱ ᱛᱟᱵᱚᱱᱟ? ᱛᱟᱦᱞᱮ ᱟᱵᱚ ᱱᱚᱰᱮ ᱵᱚᱱ ᱧᱮᱞ ᱞᱮᱜᱮ, ᱡᱟᱦᱟᱸ ᱵᱤᱥᱥᱚ ᱩᱥᱱᱟᱭᱚᱱ, ᱱᱚᱰᱮ ᱵᱤᱜᱽᱜᱟᱱᱤ ᱠᱚᱠᱚ ᱞᱟᱹᱭ ᱫᱟ ᱡᱮ ᱜᱚᱵᱮᱥᱚᱱᱟᱨ ᱢᱟᱫᱽᱫᱷᱚᱢ ᱛᱮ ᱩᱱᱠᱩ ᱱᱚᱣᱟ ᱧᱮᱞ ᱠᱟᱫᱟ ᱠᱚ ᱡᱮ ᱦᱚᱸᱜᱼᱚᱭ ᱡᱟᱦᱟᱸ ᱟᱵᱚᱣᱟᱜ ᱱᱚᱣᱟ ᱥᱚᱛᱟᱵᱫᱤ ᱡᱟᱦᱟᱸ ᱪᱟᱞᱟᱜ ᱠᱟᱱ ᱛᱟᱵᱚᱱᱟ, ᱱᱚᱣᱟ ᱟᱵᱚᱣᱟᱜ ᱪᱟᱞᱟᱜ ᱠᱟᱱ ᱛᱟᱵᱚᱱᱟ ᱮᱠᱚᱵᱤᱝᱥᱚ ᱥᱚᱛᱟᱵᱫᱤ᱾ ᱱᱚᱣᱟ ᱥᱚᱛᱟᱵᱫᱤ ᱞᱟᱹᱭ ᱫᱟᱭ ᱯᱨᱤᱛᱷᱤᱵᱤᱨ ᱩষ্ণতা 2 থেকে 4 ডিগ্রি সেলসিয়াস বৃদ্ধি পাবে এবং চরম বিপর্যয়ের সৃষ্টি হবে। ᱱᱚᱣᱟ ᱵᱤᱥᱥᱚ ᱩᱥᱱᱟᱭᱚᱱ ᱵᱟ ᱜᱞᱳᱵᱟᱞ ᱳᱣᱟᱨᱢᱤᱝ ᱯᱷᱚᱞᱮ ᱡᱩᱫᱤ ᱟᱵᱚ ᱵᱟᱝᱵᱚᱱ ᱥᱚᱪᱮᱛᱚᱱᱚᱜᱼᱟ, ᱛᱟᱦᱞᱮ ᱱᱚᱝᱠᱟ ᱵᱷᱟᱵᱮ ᱛᱟᱯᱢᱟᱛᱨᱟ ᱡᱟᱹᱥᱛᱤ ᱪᱟᱞᱟᱜᱼᱟ᱾ ᱛᱟᱨᱯᱚᱨ ᱞᱟᱹᱭ ᱫᱟᱭ ᱡᱮ ᱵᱟᱭᱩᱨ ᱳᱡᱚᱱ, ᱵᱟᱭᱩ ᱨᱮᱱᱟᱜ ᱳᱡᱚᱱ ᱠᱚᱢᱚᱜᱼᱟ, ᱟᱨ ᱱᱚᱣᱟ ᱵᱟᱭᱩ ᱪᱤᱠᱟᱹᱜᱼᱟ, ᱪᱮᱛᱟᱱ ᱥᱮᱫ ᱨᱟᱠᱟᱵ ᱪᱟᱞᱟᱜᱼᱟ᱾ ᱚᱱᱟ ᱯᱷᱚᱞᱮ ᱪᱮᱫ ᱦᱩᱭᱩᱜᱼᱟ, ᱡᱮ ᱵᱮᱯᱚᱠ ᱯᱚᱨᱤᱢᱟᱱ ᱛᱮ ᱦᱚᱭ ᱫᱟᱜ ᱧᱮᱞᱚᱜᱼᱟ᱾ ᱛᱟᱨᱯᱚᱨ ᱱᱚᱰᱮ ᱵᱤᱵᱷᱤᱱᱱᱚ ᱨᱚᱠᱚᱢ ᱠᱤᱴ ᱯᱚᱛᱚᱝᱜᱚ, ᱩᱱᱠᱩ ᱠᱚ ᱜᱩᱡᱩᱜᱼᱟ᱾ ᱡᱮᱢᱚᱱ ᱟᱵᱚ ᱧᱮᱞᱟᱵᱚᱱ, ᱡᱮᱢᱚᱱ ᱦᱩᱲᱩ ᱠᱷᱮᱛ ᱠᱚᱨᱮ ᱟᱵᱚ ᱵᱚᱱ ᱧᱮᱞᱟ ᱠᱮᱸᱪᱳ ᱠᱚ, ᱩᱱᱠᱩ ᱡᱮᱢᱚᱱ ᱠᱚ ᱛᱟᱦᱮᱱᱟ, ᱵᱤᱵᱷᱤᱱᱱᱚ ᱨᱚᱠᱚᱢ ᱤᱭᱟᱹ ᱯᱷᱚᱞᱮ ᱩᱱᱠᱩ ᱦᱚᱸᱠᱚ ᱱᱚᱥᱴᱚᱜ ᱠᱟᱱᱟ᱾ ᱟᱵᱟᱨ ᱱᱮᱛᱟᱨ ᱫᱚ ᱚᱱᱮᱠ ᱥᱚᱢᱚᱭ ᱟᱵᱚ ᱵᱤᱵᱷᱤᱱᱱᱚ ᱨᱚᱠᱚᱢ ᱨᱟᱱ ᱮᱢ ᱫᱟᱵᱚᱱ, ᱡᱟᱛᱮ ᱵᱮᱥᱤ ᱯᱷᱚᱞ ᱩᱛᱯᱟᱫᱚᱱᱚᱜ ᱛᱟᱵᱚᱱ ᱢᱟ, ᱵᱮᱥᱤ ᱧᱟᱢ ᱢᱟᱵᱚᱱ᱾ ᱚᱱᱟ ᱡᱚᱱᱱᱚ ᱦᱚᱸ ᱪᱮᱫ ᱦᱩᱭᱩᱜ ᱠᱟᱱᱟ, ᱵᱤᱵᱷᱤᱱᱱᱚ ᱨᱚᱠᱚᱢ ᱨᱟᱥᱟᱭᱚᱱᱤᱠ ᱥᱟᱨ ᱵᱚᱱ ᱵᱮᱵᱚᱦᱟᱨ ᱫᱟ, ᱚᱱᱟ ᱡᱚᱱᱱᱚ ᱩᱱᱠᱩ ᱠᱚ ᱜᱩᱡᱩᱜ ᱠᱟᱱᱟ᱾ ᱛᱟᱨᱯᱚᱨᱮ ᱞᱟᱹᱭᱫᱟᱭ ᱡᱮ ᱱᱚᱣᱟ ᱵᱤᱥᱥᱚ ᱩᱥᱱᱟᱭᱚᱱ ᱡᱩᱫᱤ ᱵᱟᱹᱲᱛᱤᱜ ᱛᱟᱵᱚᱱᱟ, ᱛᱟᱦᱞᱮ ᱧᱮᱞᱟᱵᱚᱱ ᱡᱮ ᱢᱮᱨᱩ ᱚᱧᱪᱚᱞ ᱨᱮ ᱡᱟᱦᱟᱸ ᱟᱵᱚᱣᱟᱜ ᱵᱚᱨᱚᱯᱷ ᱠᱚ ᱢᱮᱱᱟᱜ ᱛᱟᱵᱚᱱᱟ, ᱢᱮᱨᱩ ᱚᱧᱪᱚᱞ ᱨᱮᱱᱟᱜ ᱵᱚᱨᱚᱯᱷ ᱜᱩᱞᱟᱜ ᱛᱟᱵᱚᱱᱟ᱾ ᱵᱤᱵᱷᱤᱱᱱᱚ ᱱᱤᱪᱩ ᱫᱮᱥᱮ ᱡᱚᱞᱮᱨ ᱛᱚᱞᱟᱭ ᱪᱚᱞᱮ ᱡᱟᱵᱮ᱾ ᱡᱟᱦᱟᱸ ᱠᱚ ᱥᱚᱢᱩᱫᱨᱚ ᱫᱷᱟᱨᱮ ᱨᱮ ᱡᱟᱦᱟᱸ ᱫᱤᱥᱚᱢ ᱠᱚ ᱢᱮᱱᱟᱜ ᱛᱟᱵᱚᱱᱟ, ᱚᱱᱟ ᱠᱚ ᱪᱮᱫ ᱦᱩᱭᱩᱜᱼᱟ? ᱡᱮ ᱥᱚᱢᱩᱫᱨᱚ ᱞᱟᱛᱟᱨ ᱨᱮ ᱵᱟ ᱚᱱᱛᱮ ᱫᱟᱜ ᱠᱚ ᱟᱹᱰᱤ ᱡᱟᱹᱥᱛᱤ ᱪᱟᱞᱟᱜᱼᱟ᱾ ᱟᱨ ᱛᱟᱨᱯᱚᱨ ᱞᱟᱹᱭᱫᱟᱭ ᱡᱮ ᱯᱷᱚᱞᱮ ᱞᱚᱵᱚᱱᱟᱠᱛᱚ ᱡᱚᱞ ᱵᱷূᱯᱨᱤᱥᱴᱷᱮ ᱪᱚᱞᱮ ᱟᱥᱵᱮ, ᱯᱷᱚᱞᱮ ᱩᱨᱵᱚᱨ ᱪᱟᱥ ᱡᱚᱢᱤ ᱚকেᱡᱚ ᱦᱚᱭᱮ ᱯᱚᱲᱵᱮ᱾ ᱥᱚᱢᱩᱫᱨᱚ ᱨᱮᱱᱟᱜ ᱫᱟᱜ ᱫᱚ ᱡᱟᱦᱟᱸ ᱟᱵᱚ ᱵᱚᱱ ᱵᱟᱰᱟᱭᱟ ᱡᱮ ᱵᱩᱞᱩᱝ ᱨᱮᱱᱟᱜ ᱯᱚᱨᱤᱢᱟᱱᱴᱟ ᱟᱹᱰᱤ ᱵᱮᱥᱤ ᱛᱟᱦᱮᱱᱟ᱾ ᱚᱱᱟ ᱠᱚ ᱫᱟᱜ ᱡᱩᱫᱤ ᱟᱵᱚᱣᱟᱜ ᱱᱚᱣᱟ ᱱᱚᱱᱛᱮ ᱦᱤᱡᱩᱜᱼᱟ, ᱛᱟᱦᱚᱞᱮ ᱪᱮᱫ ᱦᱩᱭᱩᱜᱼᱟ ᱡᱮ ᱪᱟᱥ ᱟᱵᱟᱫ ᱦᱚᱸ ᱴᱷᱤᱠ ᱴᱷᱟᱠ ᱵᱟᱝ ᱦᱩᱭᱩᱜ ᱛᱟᱵᱚᱱᱟ᱾ ᱛᱟᱨᱯᱚᱨᱮ ᱵᱤᱵᱷᱤᱱᱱᱚ ᱨᱚᱠᱚᱢ ᱜᱨᱤᱥᱥᱚᱠᱟᱞᱤᱱ ᱨᱳᱜᱽ, ᱱᱚᱜᱼᱚᱭ ᱡᱮ ᱜᱨᱤᱥᱥᱚᱠᱟᱞᱤᱱ ᱚᱨᱛᱷᱟᱛ ᱱᱮᱛᱟᱨ ᱫᱤᱱ ᱟᱵᱚᱣᱟᱜ ᱪᱮᱫ ᱦᱩᱭᱩᱜ ᱛᱟᱵᱚᱱᱟ ᱡᱮ ᱢᱮᱞᱮᱨᱤᱭᱟ, ᱰᱮᱝᱜᱩ, ᱵᱤᱵᱷᱤᱱᱱᱚ ᱨᱚᱠᱚᱢ ᱨᱳᱜᱽ ᱨᱮᱱᱟᱜ ᱯᱚᱨᱤᱢᱟᱱ ᱵᱨᱤᱫᱽᱫᱷᱤᱜᱼᱟ᱾ ᱛᱟᱨᱯᱚᱨᱮ ᱞᱟᱹᱭ ᱫᱟᱭ ᱡᱮ ᱵᱤᱥᱥᱚ ᱩᱥᱱᱟᱭᱚᱱ ᱵᱟᱲᱛᱮ ᱛᱷᱟᱠᱞᱮ ᱯᱨᱤᱛᱷᱤᱵᱤ ᱮᱠᱴᱟ ᱫᱤᱱ ᱯᱩᱨᱳᱯᱩᱨᱤ ᱵᱤᱱᱟᱥ ᱦᱚᱭᱮ ᱡᱟᱵᱮ᱾ ᱚᱱᱟ ᱵᱤᱥᱥᱚ ᱩᱥᱱᱟᱭᱚᱱ ᱡᱩᱫᱤ ᱵᱟᱲᱦᱟᱣ ᱪᱟᱞᱟᱜᱼᱟ ᱫᱤᱱ ᱫᱤᱱ, ᱢᱟᱱᱮ ᱟᱵᱚᱣᱟᱜ ᱱᱚᱣᱟ ᱵᱟᱭᱩᱢᱚᱱᱰᱚᱞ ᱨᱮᱱᱟᱜ ᱩᱥᱱᱚᱛᱟ ᱡᱩᱫᱤ ᱫᱤᱱ ᱫᱤᱱ ᱵᱟᱲᱦᱟᱣ ᱪᱟᱞᱟᱜᱼᱟ, ᱞᱟᱹᱭ ᱫᱟᱭ ᱱᱚᱣᱟ ᱟᱵᱚᱣᱟᱜ ᱯᱨᱤᱛᱷᱤᱵᱤ ᱯᱨᱤᱥᱴᱷᱚ ᱢᱤᱫ ᱫᱤᱱ ᱫᱚ ᱦᱚᱭᱛᱚ ᱫᱷᱚᱝᱥᱚ ᱫᱟᱲᱮᱭᱟᱜᱼᱟ᱾ ᱛᱟᱦᱚᱞᱮ ᱚᱱᱟ ᱠᱚ ᱡᱩᱫᱤ ᱟᱵᱚ ᱵᱚᱱᱫᱚ ᱵᱚᱱ ᱪᱚᱭᱟ, ᱚᱱᱟ ᱡᱚᱱᱱᱮ ᱟᱵᱚ ᱪᱮᱫ ᱵᱮᱵᱚᱥᱛᱷᱟ ᱦᱟᱛᱟᱣ ᱫᱚᱨᱠᱟᱨ ᱛᱟᱵᱚᱱ, ᱚᱱᱟᱜᱮ ᱟᱵᱚ ᱠᱟᱹᱴᱤᱡ ᱵᱚᱱ ᱧᱮᱞ ᱞᱮᱜᱮ᱾ ᱱᱚᱰᱮ ᱡᱮᱢᱚᱱ ᱞᱟᱹᱭᱫᱟᱭ ᱥᱴᱚᱯ ᱜᱞᱳᱵᱟᱞ ᱳᱣᱟᱨᱢᱤᱝ᱾ ᱟᱵᱚ ᱡᱩᱫᱤ ᱱᱚᱣᱟ ᱜᱞᱳᱵᱟᱞ ᱳᱣᱟᱨᱢᱤᱝ ᱡᱤᱱᱤᱥᱴᱟ ᱵᱚᱱᱫᱚ ᱵᱚᱱ ᱪᱚᱭᱟ, ᱛᱟᱦᱚᱞᱮ ᱟᱵᱚ ᱪᱮᱫ ᱠᱚᱨᱟᱣ ᱫᱚᱨᱠᱟᱨ ᱛᱟᱵᱚᱱ? ᱱᱚᱰᱮ ᱞᱟᱹᱭᱫᱟᱭ ᱡᱮ do not trees, ᱢᱟᱱᱮ ᱫᱟᱨᱮ ᱯᱟᱞᱟ ᱠᱚ ᱟᱵᱚᱣᱟᱜ ᱡᱮᱴᱩᱠᱩ ᱫᱚᱨᱠᱟᱨ ᱥᱮᱴᱩᱠᱩ ᱦᱚᱭᱛᱚ ᱟᱵᱚ ᱵᱚᱱ ᱢᱟᱜ ᱠᱮᱫᱟ, ᱠᱤᱱᱛᱩ ᱚᱱᱟ ᱵᱚᱫᱚᱞ ᱛᱮ ᱟᱵᱚ ᱟᱹᱰᱤ ᱵᱮᱥᱤ ᱯᱚᱨᱤᱢᱟᱱ, ᱦᱚᱭᱛᱚ ᱢᱤᱫᱴᱮᱱ ᱡᱩᱫᱤ ᱟᱵᱚ ᱵᱚᱲᱚ ᱫᱟᱨᱮ ᱵᱚᱱ ᱨᱚᱦᱚᱭᱟ, ᱛᱟᱦᱚᱞᱮ ᱥᱮ ᱠᱷᱮᱛᱨᱮ ᱟᱨᱚ ᱪᱷᱳᱴᱳ ᱫᱟᱨᱮ ᱟᱵᱚ 10ᱴᱤ ᱨᱚᱦᱚᱭ ᱞᱟᱜᱟᱣ ᱟᱵᱚᱱᱟ᱾ ᱱᱚᱜᱼᱚᱭ ᱱᱚᱰᱮ ᱡᱮᱢᱚᱱ ᱜᱳ ᱜᱨᱤᱱ, ᱢᱟᱱᱮ ᱟᱵᱚ ᱫᱟᱨᱮ ᱟᱨᱚ ᱨᱚᱦᱚᱭ ᱦᱩᱭᱩᱜ ᱛᱟᱵᱚᱱᱟ᱾ Do not burn. ᱛᱟᱨᱯᱚᱨᱮ ᱱᱚᱰᱮ ᱵᱤᱵᱷᱤᱱᱱᱚ ᱨᱚᱠᱚᱢ ᱡᱟᱭᱜᱟ ᱨᱮ ᱡᱮᱢᱚᱱ ᱦᱩᱲᱩ ᱠᱚᱵᱚᱱ ᱪᱟᱥ ᱞᱮᱠᱷᱟᱱ ᱚᱱᱟ ᱠᱚ ᱠᱷᱮᱛᱨᱮ ᱡᱮᱢᱚᱱ ᱚᱱᱟ ᱡᱟᱦᱟᱸ ᱠᱚ ᱪᱮᱫ ᱠᱚ ᱞᱟᱹᱭᱟ, ᱠᱩᱴᱤ ᱠᱚ ᱡᱟᱦᱟᱸ ᱠᱚᱵᱚᱱ ᱞᱟᱹᱭᱫᱟ, ᱵᱤᱵᱷᱤᱱᱱᱚ ᱨᱚᱠᱚᱢ, ᱵᱤᱵᱷᱤᱱᱱᱚ ᱡᱟᱭᱜᱟ ᱠᱚᱨᱮ ᱱᱮᱛᱟᱨ ᱧᱮᱞᱚᱜ ᱠᱟᱱᱟ ᱡᱮ ᱦᱩᱲᱩ ᱠᱚ ᱢᱮᱥᱤᱱ ᱢᱟᱫᱽᱫᱷᱚᱢ ᱛᱮ ᱤᱭᱟᱹ ᱠᱟᱛᱮ ᱚᱱᱟ ᱠᱚ ᱨᱟᱯᱟᱜ ᱦᱩᱭᱩᱜ ᱠᱟᱱᱟ᱾ ᱚᱱᱟ ᱯᱷᱚᱞᱮ ᱦᱚᱸ ᱪᱮᱫ ᱦᱩᱭᱩᱜ ᱠᱟᱱᱟ ᱡᱮ ᱟᱵᱚᱣᱟᱜ ᱵᱟᱭᱩᱢᱚᱱᱰᱚᱞ ᱨᱮᱱᱟᱜ ᱩᱥᱱᱚᱛᱟ ᱵᱨᱤᱫᱽᱫᱷᱤᱜ ᱠᱟᱱᱟ᱾ ᱵᱟ ᱵᱤᱵᱷᱤᱱᱱᱚ ᱨᱚᱠᱚᱢ ᱵᱚᱱᱟᱧᱪᱚᱞ ᱠᱚᱨᱮ, ᱡᱟᱦᱟᱸ ᱠᱚᱨᱮ ᱵᱤᱨ ᱜᱟᱡᱟᱲ ᱢᱮᱱᱟᱜ ᱛᱟᱵᱚᱱᱟ, ᱚᱱᱟ ᱠᱚᱨᱮ ᱦᱚᱸ ᱡᱩᱫᱤ ᱦᱚᱭᱛᱚ ᱡᱮᱠᱳᱱᱳ ᱠᱟᱨᱚᱱ ᱛᱮᱜᱮ ᱥᱮᱸᱜᱮᱞ ᱫᱷᱚᱨᱟᱣᱱᱟ, ᱚᱱᱟ ᱡᱚᱱᱱᱮ ᱦᱚᱸ ᱟᱵᱚ ᱵᱟᱭᱩᱢᱚᱱᱰᱚᱞ ᱨᱮᱱᱟᱜ ᱩᱥᱱᱚᱛᱟ ᱵᱨᱤᱫᱽᱫᱷᱤᱜ ᱠᱟᱱ ᱛᱟᱵᱚᱱᱟ᱾ ᱥᱮᱸᱜᱮᱞ ᱫᱷᱚᱨᱟᱣ ᱞᱮᱱᱠᱷᱟᱱ ᱪᱮᱫ ᱦᱩᱭᱩᱜᱼᱟ? ᱢᱟᱱᱮ ᱵᱟᱛᱟᱥ ᱨᱮ ᱠᱟᱨᱵᱚᱱᱰᱟᱭ ᱚᱠᱥᱟᱭᱤᱰ ᱨᱮᱱᱟᱜ ᱚᱱᱟ ᱛᱮᱦᱚᱸ ᱯᱚᱨᱤᱢᱟᱱ ᱵᱨᱤᱫᱽᱫᱷᱤᱜ ᱠᱟᱱᱟ᱾ ᱥᱮᱵᱷ ᱮᱱᱟᱨᱡᱤ, ᱢᱟᱱᱮ ᱟᱞᱚ ᱨᱮᱱᱟᱜ ᱯᱚᱨᱤᱢᱟᱱ, ᱱᱚᱣᱟ ᱠᱚᱦᱚᱸ ᱟᱵᱚ ᱢᱟᱱᱮ ᱡᱮᱴᱩᱠᱩ ᱟᱵᱚᱣᱟᱜ ᱫᱚᱨᱠᱟᱨ ᱥᱮᱨᱚᱠᱚᱢ ᱵᱷᱟᱵᱮ ᱵᱚᱱ ᱵᱮᱵᱚᱦᱟᱨᱟ᱾ ᱛᱟᱨᱯᱚᱨᱮ ᱥᱴᱚᱯ ᱯᱚᱞᱩᱥᱚᱱ, ᱱᱚᱰᱮ ᱱᱚᱜᱼᱚᱭ ᱡᱮ ᱡᱮᱢᱚᱱ ᱟᱵᱚᱣᱟᱜ ᱡᱚᱞᱚ ᱫᱩᱥᱚᱱ ᱢᱮᱱᱟᱜ ᱛᱟᱵᱚᱱᱟ, ᱵᱟᱭᱩ ᱫᱩᱥᱚᱱ ᱢᱮᱱᱟᱜ ᱛᱟᱵᱚᱱᱟ, ᱛᱟᱨᱯᱚᱨᱮ ᱟᱨᱚ ᱡᱮᱢᱚᱱ ᱢᱮᱱᱟᱜ ᱛᱟᱵᱚᱱᱟ ᱥᱚᱵᱫᱚ ᱫᱩᱥᱚᱱ ᱠᱚ ᱢᱮᱱᱟᱜ ᱛᱟᱵᱚᱱᱟ, ᱱᱚᱣᱟ ᱠᱚ ᱟᱵᱚ ᱡᱟᱛᱮ ᱠᱚᱢ ᱦᱩᱭᱩᱜ ᱢᱟ, ᱚᱱᱟ ᱠᱚ ᱥᱮ ᱟᱵᱚ ᱱᱚᱡᱚᱨ ᱫᱚᱦᱚᱭ ᱦᱩᱭᱩᱜ ᱛᱟᱵᱚᱱᱟ᱾ ᱛᱟᱨᱯᱚᱨᱮ ᱥᱮᱵᱷ ᱣᱟᱴᱟᱨ, ᱡᱮᱢᱚᱱ ᱟᱵᱚ ᱵᱚᱱ ᱧᱮᱞ ᱠᱟᱫᱟ ᱡᱮ ᱨᱟᱥᱛᱟ ᱜᱷᱟᱴ ᱠᱚᱨᱮ ᱡᱟᱦᱟᱸ ᱠᱚᱨᱮ ᱦᱚᱭᱛᱳ ᱴᱟᱭᱤᱢ ᱠᱚᱞ ᱫᱟᱜ ᱛᱟᱦᱮᱱᱟ, ᱦᱚᱭᱛᱳ ᱧᱮᱞ ᱜᱮᱭᱟᱵᱚᱱ ᱡᱮ ᱡᱟᱦᱟᱸ ᱴᱟᱭᱤᱢ ᱦᱚᱭᱛᱳ ᱫᱟᱜ ᱦᱤᱡᱩᱜ ᱨᱮᱱᱟᱜ ᱠᱟᱛᱷᱟ ᱵᱟ ᱦᱮᱡ ᱠᱟᱱᱟ, ᱦᱚᱭᱛᱳ ᱴᱮᱯᱴᱟ ᱴᱷᱤᱠ ᱴᱷᱟᱠ ᱡᱩᱫᱤ ᱵᱚᱱᱫᱚ ᱵᱟᱝ ᱛᱟᱦᱮᱱᱟ, ᱛᱚ ᱚᱸᱰᱮ ᱡᱮᱢᱚᱱ ᱫᱟᱜ ᱠᱚ ᱡᱚᱛᱷᱮᱥᱴᱚ ᱵᱷᱟᱵᱮ ᱧᱩᱨᱩᱜ ᱠᱟᱱᱛᱮ ᱫᱟᱜ ᱟᱹᱰᱤ ᱵᱮᱥᱤ ᱯᱚᱨᱤᱢᱟᱱ ᱛᱮ ᱱᱚᱥᱴᱚᱜ ᱠᱟᱱᱟ᱾ ᱱᱚᱣᱟ ᱠᱚᱦᱚᱸ ᱞᱟᱹᱭᱫᱟ ᱵᱟᱝ ᱠᱚᱨᱟᱣ ᱜᱟᱱᱚᱜᱼᱟ᱾ ᱟᱵᱚᱣᱟᱜ ᱡᱮᱴᱩᱠᱩ ᱫᱚᱨᱠᱟᱨ ᱥᱮᱴᱩᱠᱩ ᱟᱵᱚ ᱵᱮᱵᱚᱦᱟᱨᱟᱵᱚᱱ, ᱛᱟᱦᱚᱞᱮ ᱦᱚᱭᱛᱳ ᱟᱥᱛᱮ ᱟᱥᱛᱮ ᱟᱵᱚ ᱵᱚᱱ ᱧᱮᱞᱟ ᱡᱮ ᱟᱵᱚᱣᱟᱜ ᱵᱤᱥᱥᱚ ᱩᱥᱱᱟᱭᱚᱱ ᱨᱮᱱᱟᱜ ᱯᱨᱚᱵᱷᱟᱵᱽ, ᱡᱷᱚᱛᱚ ᱦᱚᱲ ᱜᱮ ᱟᱵᱚ ᱥᱚᱪᱮᱛᱚᱱᱚᱜ ᱦᱩᱭᱩᱜ ᱛᱟᱵᱚᱱᱟ, ᱛᱟᱦᱚᱞᱮ ᱟᱵᱚ ᱱᱚᱣᱟ ᱵᱤᱥᱥᱚ ᱩᱥᱱᱟᱭᱚᱱ ᱨᱮᱱᱟᱜ ᱯᱨᱚᱵᱷᱟᱵᱽ ᱠᱷᱚᱱ ᱦᱚᱭᱛᱳ ᱵᱟᱧᱪᱟᱣ ᱫᱟᱲᱮᱭᱟᱜᱼᱟ ᱵᱚᱱ᱾ ᱛᱟᱨᱯᱚᱨ ᱱᱚᱰᱮ ᱵᱟᱭᱩ ᱨᱮᱱᱟᱜ ᱩᱥᱱᱚᱛᱟ ᱟᱵᱚ ᱵᱚᱱ ᱧᱮᱞ ᱞᱮᱜᱮ᱾ ᱵᱟᱭᱩ ᱨᱮᱱᱟᱜ ᱩᱥᱱᱚᱛᱟ ᱚᱨᱛᱷᱟᱛ ᱮᱭᱟᱨ ᱴᱮᱢᱯᱟᱨᱮᱪᱟᱨ᱾ ᱵᱟᱭᱩ ᱨᱮᱱᱟᱜ ᱩᱥᱱᱚᱛᱟ ᱫᱚ ᱪᱮᱫ ᱠᱟᱱ ᱛᱟᱵᱚᱱᱟ? ᱵᱟᱭᱩ ᱨᱮᱱᱟᱜ ᱩᱥᱱᱚᱛᱟ ᱫᱚ ᱦᱩᱭᱩᱜ ᱠᱟᱱ ᱛᱟᱵᱚᱱᱟ ᱱᱚᱜᱼᱚᱭ ᱡᱮ ᱟᱵᱚ ᱵᱟᱭᱩ, ᱵᱮᱲᱟ ᱴᱷᱮᱱ ᱠᱷᱚᱱ ᱡᱟᱦᱟᱸ ᱟᱞᱚ ᱦᱮᱡ ᱠᱟᱛᱮ ᱟᱵᱚᱣᱟᱜ ᱯᱨᱤᱛᱷᱤᱵᱤ ᱯᱨᱤᱥᱴᱷᱚ ᱩᱛᱛᱚᱯᱛᱚᱜ ᱠᱟᱱ ᱛᱟᱵᱚᱱᱟ, ᱱᱚᱜᱼᱚᱭ ᱡᱮ ᱞᱚᱞᱚᱜ ᱠᱟᱱ ᱛᱟᱵᱚᱱᱟ, ᱚᱱᱟᱜᱮ ᱦᱩᱭᱩᱜ ᱠᱟᱱᱟ ᱵᱟᱭᱩ ᱨᱮᱱᱟᱜ ᱩᱥᱱᱚᱛᱟ ᱵᱟ ᱛᱟᱯᱢᱟᱛᱨᱟ᱾ ᱚᱱᱟ ᱜᱮᱵᱚᱱ ᱢᱮᱛᱟᱜ ᱠᱟᱱᱟ ᱵᱟᱭᱩᱨ ᱩᱥᱱᱚᱛᱟ ᱵᱟ ᱛᱟᱯᱢᱟᱛᱨᱟ᱾ বায়ুর উষ্ণ এবং শীতল অবস্থার তুলনামূলক পরিমাপকেই বায়ুর উষ্ণতা বলা হয়। ᱱᱚᱜᱼᱚᱭ ᱡᱮ ᱧᱮᱞ ᱫᱟᱵᱚᱱ ᱡᱮ ᱵᱟᱭᱩ ᱠᱚᱠᱷᱚᱱᱳ ᱴᱷᱟᱱᱰᱟ ᱛᱟᱦᱮᱱ ᱠᱟᱱᱟ, ᱠᱚᱠᱷᱚᱱᱳ ᱯᱨᱚᱛᱷᱚᱢ ᱫᱚ ᱴᱷᱟᱱᱰᱟ ᱛᱟᱦᱮᱱ ᱠᱟᱱᱟ᱾ ᱥᱟᱫᱷᱟᱨᱚᱱᱚᱛᱚ ᱟᱵᱚ ᱧᱮᱞᱟᱵᱚᱱ ᱡᱮ ᱧᱤᱫᱟᱹ ᱴᱟᱭᱤᱢᱴᱟ ᱟᱵᱚᱣᱟᱜ ᱵᱟᱭᱩ ᱟᱹᱰᱤᱴᱟ ᱴᱷᱟᱱᱰᱟ ᱛᱟᱦᱮᱱ ᱠᱟᱱᱟ ᱟᱨ ᱫᱤᱱᱚᱢᱟᱱ ᱫᱚ ᱵᱮᱲᱟᱣᱟᱜ ᱟᱞᱚᱛᱮ ᱞᱚᱞᱚ ᱛᱟᱦᱮᱱ ᱠᱟᱱᱟ᱾ ᱞᱟᱹᱭᱫᱟᱭ সূর্য কিরণ হলো বায়ুমণ্ডলের উষ্ণতার প্রধান উৎস। ᱛᱟᱦᱞᱮ ᱟᱵᱚᱣᱟᱜ ᱵᱟᱭᱩᱢᱚᱱᱰᱚᱞ ᱞᱚᱞᱚᱜ ᱠᱟᱱᱟ ᱪᱮᱫ ᱛᱮ? ᱮᱠᱢᱟᱛᱨᱚ ᱵᱮᱲᱟᱣᱟᱜ ᱟᱞᱚ ᱛᱮᱜᱮ᱾ সূর্যের তাপ গ্রহণ এবং তার প্রতিফলন ঘটিয়ে বায়ু উষ্ণ বা শীতল হয়ে ওঠে। বায়ুর উষ্ণতা সর্বাধিক হয় নিরক্ষীয় অঞ্চলে, সর্বনিম্ন হয় মেরু অঞ্চলে। ᱞᱟᱹᱭᱫᱟᱭ ᱡᱮ ᱱᱚᱜᱼᱚᱭ ᱡᱮ ᱟᱵᱚ ᱵᱟᱭᱩᱢᱚᱱᱰᱚᱞ ᱥᱩᱨᱡᱚᱣᱟᱜ ᱟᱞᱚ ᱛᱮ, ᱚᱨᱛᱷᱟᱛ ᱵᱤᱨᱟᱣᱟᱜ ᱟᱞᱚ ᱛᱮ ᱥᱤᱛᱩᱝ ᱮ ᱧᱟᱢ ᱫᱟᱭ, ᱞᱚᱞᱚᱜ ᱠᱟᱱᱟ, ᱡᱷᱚᱛᱚ ᱠᱷᱚᱱ ᱚᱠᱟᱨᱮ, ᱢᱟᱱᱮ ᱩᱥᱱᱚᱛᱟ ᱵᱟ ᱛᱟᱯᱢᱟᱛᱨᱟᱴᱟ ᱡᱷᱚᱛᱚ ᱠᱷᱚᱱ ᱵᱮᱥᱤ ᱛᱟᱦᱮᱱ ᱠᱟᱱᱟ ᱱᱤᱨᱚᱠᱠᱷᱤᱭᱚ ᱚᱧᱪᱚᱞ ᱨᱮ, ᱟᱨ ᱡᱷᱚᱛᱚ ᱠᱷᱚᱱ ᱠᱚᱢ ᱛᱟᱦᱮᱱ ᱠᱟᱱᱟ ᱢᱮᱨᱩ ᱚᱧᱪᱚᱞ᱾ ᱡᱩᱫᱤ ᱟᱵᱚ ᱵᱚᱱ ᱞᱟᱹᱭᱟ, ᱛᱟᱦᱞᱮ ᱱᱤᱨᱚᱠᱠᱷᱤᱭᱚ ᱚᱧᱪᱚᱞ ᱫᱚ ᱚᱠᱟᱴᱟᱜ ᱠᱟᱱᱟ? ᱧᱟᱢᱮᱫ ᱛᱟᱵᱚᱱᱟ ᱯᱮ ᱡᱷᱚᱛᱚ ᱦᱚᱲ? ᱦᱳᱭ, ᱢᱮᱢ᱾ ᱧᱮᱞ ᱧᱟᱢᱚᱜ ᱠᱟᱱᱟ, ᱢᱮᱢ᱾ ᱦᱳᱭ, ᱦᱚᱸᱜᱼᱚ ᱱᱚᱣᱟ ᱡᱮᱢᱚᱱ ᱡᱩᱫᱤ ᱟᱵᱚ ᱯᱨᱤᱛᱷᱤᱵᱤ ᱯᱤᱥᱴᱚ ᱦᱩᱭᱩᱜ ᱛᱟᱵᱚᱱᱟᱭ, ᱦᱚᱸᱜᱼᱚᱭ ᱦᱩᱭᱮᱱ ᱛᱟᱵᱚᱱᱟ ᱟᱵᱚᱣᱟᱜ ᱱᱤᱨᱚᱠᱠᱷᱚ ᱨᱮᱠᱷᱟ᱾ ᱱᱚᱰᱮ ᱟᱵᱚ ᱵᱚᱱ ᱧᱮᱞ ᱞᱮᱫᱟ, ᱱᱚᱣᱟ ᱦᱩᱭᱮᱱ ᱛᱟᱵᱚᱱᱟ ᱟᱵᱚᱣᱟᱜ ᱱᱤᱨᱚᱠᱠᱷᱚ ᱨᱮᱠᱷᱟ, ᱱᱚᱱᱛᱮ ᱛᱟᱦᱮᱸᱭᱮᱱᱟ ᱠᱚᱨᱠᱚᱴ ᱠᱨᱟᱱᱛᱤ ᱨᱮᱠᱷᱟ, ᱱᱚᱱᱛᱮ ᱢᱚᱠᱚᱨ ᱠᱨᱟᱱᱛᱤ ᱨᱮᱠᱷᱟ, ᱟᱨ ᱦᱚᱸᱜᱼᱚ ᱱᱚᱣᱟ ᱡᱟᱦᱟᱸ ᱱᱚᱱᱛᱮ ᱦᱚᱸᱜᱼᱚ ᱱᱚᱣᱟ ᱚᱝᱥᱚᱴᱟ, ᱱᱚᱣᱟ ᱫᱚ ᱢᱮᱨᱩ ᱚᱧᱪᱚᱞ ᱦᱩᱭᱮᱱ ᱛᱟᱵᱚᱱᱟ ᱩᱛᱛᱚᱨ ᱜᱳᱞᱟᱨᱫᱷᱚ ᱨᱮᱱᱟᱜ, ᱟᱨ ᱱᱚᱱᱛᱮ ᱦᱚᱸ ᱱᱚᱣᱟ ᱚᱧᱪᱚᱞ, ᱱᱚᱱᱛᱮ ᱫᱚᱠᱠᱷᱤᱱ ᱜᱳᱞᱟᱨᱫᱷᱚ ᱨᱮᱱᱟᱜ ᱢᱮᱨᱩ ᱚᱧᱪᱚᱞ᱾ ᱞᱟᱹᱭᱫᱟᱭ ᱡᱮ ᱱᱚᱣᱟ ᱢᱮᱨᱩ ᱚᱧᱪᱚᱞ ᱨᱮᱫᱚ ᱡᱷᱚᱛᱚ ᱠᱷᱚᱱ ᱛᱟᱯᱢᱟᱛᱨᱟ ᱠᱚᱢ ᱥᱮᱴᱮᱨᱚᱜᱼᱟ, ᱟᱨ ᱦᱚᱸᱜᱼᱚ ᱱᱚᱣᱟ ᱱᱤᱨᱚᱠᱠᱷᱤᱭᱚ ᱚᱧᱪᱚᱞ ᱵᱚᱨᱟᱵᱚᱨ ᱱᱚᱰᱮ ᱜᱮ ᱡᱷᱚᱛᱚ ᱠᱷᱚᱱ ᱵᱮᱥᱤ ᱥᱤᱛᱩᱝ, ᱚᱨᱛᱷᱟᱛ ᱵᱮᱥᱤ ᱛᱟᱯᱢᱟᱛᱨᱟ ᱛᱟᱦᱮᱱ ᱛᱟᱵᱚᱱᱟ᱾ ᱱᱚᱜᱼᱚᱭ ᱡᱮ ᱟᱵᱚ ᱯᱨᱤᱛᱷᱤᱵᱤ ᱯᱤᱥᱴᱚ ᱩᱛᱛᱚᱯᱛᱚᱜ ᱠᱟᱱ ᱛᱟᱵᱚᱱᱟ ᱵᱮᱲᱟᱣᱟᱜ ᱥᱤᱛᱩᱝ ᱛᱮ, ᱚᱱᱟ ᱟᱵᱟᱨ ᱚᱱᱟ ᱯᱚᱨᱤᱪᱚᱞᱚᱱ ᱯᱚᱫᱽᱫᱷᱚᱛᱤ, ᱚᱱᱟ ᱡᱮᱢᱚᱱ, ᱚᱱᱟ ᱡᱟᱦᱟᱸ ᱩᱛᱛᱚᱯᱛᱚᱜ ᱠᱟᱱ ᱛᱟᱵᱚᱱᱟ, ᱚᱱᱟ ᱟᱵᱚ ᱩᱛᱛᱚᱯᱛᱚᱜ ᱠᱟᱱ ᱛᱟᱵᱚᱱᱟ, ᱵᱤᱠᱤᱨᱚᱱ ᱯᱚᱫᱽᱫᱷᱚᱛᱤ ᱢᱮᱱᱟᱜ ᱛᱟᱵᱚᱱᱟ ᱟᱵᱚᱣᱟᱜ᱾ ᱵᱤᱠᱤᱨᱚᱱ ᱯᱚᱫᱽᱫᱷᱚᱛᱤ, ᱯᱚᱨᱤᱪᱚᱞᱚᱱ ᱯᱚᱫᱽᱫᱷᱚᱛᱤ᱾ ᱯᱚᱨᱤᱪᱚᱞᱚᱱ ᱯᱚᱫᱽᱫᱷᱚᱛᱤ, ᱦᱚᱸᱜᱼᱚᱭ ᱡᱮᱢᱚᱱ ᱟᱵᱚ ᱡᱩᱫᱤ ᱢᱤᱫᱴᱮᱱ ᱠᱮᱴᱞᱤ ᱨᱮ ᱫᱟᱜ ᱵᱚᱱ ᱞᱚᱞᱚᱭᱟ, ᱛᱟᱦᱞᱮ ᱟᱵᱚ ᱪᱮᱫ ᱵᱚᱱ ᱧᱮᱞᱟ ᱡᱮ ᱯᱨᱚᱛᱷᱚᱢ ᱟᱵᱚ ᱡᱟᱦᱟᱸ ᱯᱟᱛᱨᱚ, ᱚᱨᱛᱷᱟᱛ ᱡᱟᱦᱟᱸ ᱠᱮᱴᱞᱤ ᱨᱮ ᱟᱵᱚ ᱫᱟᱜ ᱵᱚᱱ ᱞᱚᱞᱚᱭᱮᱫᱟ, ᱚᱱᱟ ᱫᱟᱜ ᱡᱮᱢᱚᱱ ᱯᱨᱚᱛᱷᱚᱢᱮ ᱚᱱᱟ ᱯᱟᱛᱨᱚᱴᱟ ᱵᱟ ᱚᱱᱟ ᱠᱮᱴᱞᱤᱴᱟ ᱟᱵᱚᱣᱟᱜ ᱞᱚᱞᱚᱜ ᱛᱟᱵᱚᱱᱟ᱾ ᱛᱟᱨᱯᱚᱨ ᱪᱮᱫ ᱦᱩᱭᱩᱜ ᱠᱟᱱᱟ? ᱚᱱᱟ ᱞᱚᱞᱚ ᱯᱚᱨ ᱫᱟᱜ ᱞᱚᱞᱚᱜ ᱠᱟᱱᱟ᱾ ᱫᱟᱜ ᱯᱨᱚᱛᱷᱚᱢᱮ ᱚᱠᱟ ᱴᱷᱮᱱᱟᱜ, ᱞᱟᱛᱟᱨ ᱨᱮᱱᱟᱜ ᱫᱟᱜᱴᱟ ᱞᱟᱦᱟ ᱞᱚᱞᱚᱜ ᱠᱟᱱ ᱛᱟᱵᱚᱱᱟ, ᱛᱟᱨᱯᱚᱨ ᱚᱱᱟ ᱪᱮᱛᱟᱱ ᱥᱮᱫ, ᱢᱟᱱᱮ ᱪᱮᱛᱟᱱ ᱨᱮᱱᱟᱜ ᱫᱟᱜ ᱠᱚ ᱞᱚᱞᱚᱜ ᱠᱟᱱᱟ᱾ ᱚᱱᱟ ᱞᱚᱞᱚᱭᱮᱱ ᱛᱟᱵᱚᱱᱟ, ᱚᱱᱟ ᱜᱮᱵᱚᱱ ᱟᱵᱚ ᱵᱚᱱ ᱢᱮᱛᱟᱜ ᱠᱟᱱᱟ ᱦᱚᱸᱜᱼᱚ ᱱᱟ ᱯᱚᱨᱤᱪᱚᱞᱚᱱ᱾ ᱚᱱᱟ ᱞᱚᱞᱚᱭᱮᱱ ᱛᱟᱵᱚᱱᱟ᱾ ᱫᱤᱭᱮ ᱛᱟᱨᱯᱚᱨ ᱟᱵᱚ ᱵᱚᱱ ᱧᱮᱞᱟ ᱡᱮ ᱫᱟᱜ ᱯᱨᱚᱛᱷᱚᱢ ᱞᱟᱛᱟᱨ ᱨᱮᱱᱟᱜ ᱫᱟᱜ ᱞᱚᱞᱚᱭᱮᱱᱟ, ᱪᱮᱛᱟᱱ ᱨᱮᱱᱟᱜ ᱫᱟᱜ ᱞᱚᱞᱚᱭᱮᱱᱟ, ᱛᱟᱨᱯᱚᱨ ᱟᱵᱚ ᱵᱚᱱ ᱧᱮᱞᱟ ᱡᱮ ᱯᱷᱩᱴᱠᱩᱨᱤ ᱯᱷᱩᱴᱠᱩᱨᱤ ᱴᱟᱭᱤᱯ ᱡᱮᱢᱚᱱ ᱪᱮᱛᱟᱱ ᱥᱮᱫ ᱠᱷᱚᱱ ᱞᱟᱛᱟᱨ ᱥᱮᱫ ᱦᱤᱡᱩᱜ ᱠᱟᱱᱟ, ᱢᱟᱱᱮ ᱪᱮᱛᱟᱱ ᱨᱮᱛᱚ ᱩᱱᱟᱹᱜᱴᱟ ᱮᱠᱷᱚᱱ ᱟᱹᱣᱨᱤ ᱞᱚᱞᱚᱜᱼᱟ, ᱚᱱᱟ ᱫᱟᱜ ᱠᱚ ᱪᱤᱠᱟᱹᱜ ᱠᱟᱱᱟ ᱡᱮ ᱞᱟᱛᱟᱨ ᱥᱮᱫ ᱦᱤᱡᱩᱜ ᱠᱟᱱᱟ, ᱞᱟᱛᱟᱨ ᱨᱮᱱᱟᱜ ᱫᱟᱜ ᱠᱚ ᱪᱮᱛᱟᱱ ᱥᱮᱫ ᱨᱟᱠᱟᱵᱚᱜ ᱠᱟᱱᱟ᱾ ᱦᱚᱸᱜᱼᱚᱭ ᱡᱮ ᱱᱚᱝᱠᱟ ᱵᱷᱟᱵᱮ ᱨᱟᱠᱟᱵ ᱪᱟᱞᱟᱜ ᱠᱟᱱᱟ, ᱱᱚᱝᱠᱟ ᱠᱟᱛᱮ ᱜᱮ ᱪᱮᱫ ᱦᱩᱭᱩᱜ ᱠᱟᱱᱟ ᱡᱮ ᱚᱱᱟ ᱠᱮᱴᱞᱤ ᱨᱮᱱᱟᱜ ᱫᱟᱜ ᱟᱵᱚ ᱵᱚᱱ ᱧᱮᱞ ᱮᱫᱟ ᱡᱮ ᱞᱚᱞᱚᱜ ᱠᱟᱱᱟ᱾ ᱚᱱᱠᱟᱜᱮ ᱟᱵᱚᱣᱟᱜ ᱯᱨᱤᱛᱷᱤᱵᱤ ᱯᱨᱤᱥᱴᱷᱚ ᱦᱚᱸ ᱵᱤᱨᱟᱴ ᱴᱷᱮᱱ ᱠᱷᱚᱱ ᱡᱚᱠᱷᱚᱱ ᱥᱤᱛᱩᱝᱴᱟ ᱦᱤᱡᱩᱜ ᱠᱟᱱᱟ, ᱯᱨᱚᱛᱷᱚᱢ ᱦᱮᱡ ᱠᱟᱛᱮ ᱪᱤᱠᱟᱹᱜ ᱠᱟᱱᱟ ᱡᱮ ᱯᱨᱤᱛᱷᱤᱵᱤ ᱯᱨᱤᱥᱴᱷᱚ ᱨᱮ ᱚᱱᱟ ᱥᱤᱛᱩᱝᱴᱟ ᱦᱤᱡᱩᱜ ᱠᱟᱱᱟ, ᱦᱮᱡ ᱠᱟᱛᱮ ᱞᱟᱦᱟ ᱯᱨᱤᱛᱷᱤᱵᱤ ᱯᱨᱤᱥᱴᱷᱚ ᱩᱛᱛᱚᱯᱛᱚᱭ ᱫᱟᱭ, ᱫᱤᱭᱮ ᱛᱟᱨᱯᱚᱨ ᱪᱮᱫ ᱦᱩᱭᱩᱜ ᱠᱟᱱᱟ, ᱯᱨᱤᱛᱷᱤᱵᱤ ᱯᱨᱤᱥᱴᱷᱚ ᱨᱮᱱᱟᱜ ᱞᱚᱞᱚ ᱵᱟᱭᱩ ᱚᱱᱟ ᱛᱟᱨᱯᱚᱨ ᱪᱮᱛᱟᱱ ᱥᱮᱫ ᱨᱟᱠᱟᱵᱚᱜ ᱠᱟᱱᱟ, ᱟᱨ ᱪᱮᱛᱟᱱ ᱥᱮᱫ ᱡᱟᱦᱟᱸ ᱴᱷᱟᱱᱰᱟ ᱵᱟᱭᱩ ᱢᱮᱱᱟᱜᱼᱟ ᱚᱱᱟ ᱠᱚ ᱪᱮᱫ ᱦᱩᱭᱩᱜ ᱠᱟᱱᱟ, ᱚᱱᱟ ᱴᱷᱟᱱᱰᱟ ᱵᱟᱭᱩ ᱚᱱᱟ ᱠᱚ ᱢᱟᱫᱽᱫᱷᱚᱢ ᱛᱮ ᱫᱤᱭᱮ ᱛᱟᱨᱯᱚᱨ ᱟᱵᱟᱨ ᱢᱟᱱᱮ ᱪᱮᱛᱟᱱ ᱞᱟᱛᱟᱨᱚᱜ ᱠᱟᱱᱟ, ᱪᱮᱛᱟᱱ ᱨᱮ ᱡᱟᱦᱟᱸ ᱴᱷᱟᱱᱰᱟ ᱵᱟᱭᱩ ᱢᱮᱱᱟᱜᱼᱟ ᱚᱱᱟ ᱞᱟᱛᱟᱨ ᱦᱤᱡᱩᱜ ᱠᱟᱱᱟ, ᱞᱟᱛᱟᱨ ᱨᱮ ᱡᱟᱦᱟᱸ ᱞᱚᱞᱚ ᱵᱟᱭᱩ ᱢᱮᱱᱟᱜ ᱛᱟᱵᱚᱱᱟ ᱚᱱᱟ ᱠᱚ ᱪᱮᱛᱟᱱ ᱪᱟᱞᱟᱜ ᱠᱟᱱᱟ᱾ ᱱᱚᱝᱠᱟ ᱠᱟᱛᱮ ᱟᱵᱚᱣᱟᱜ ᱯᱨᱤᱛᱷᱤᱵᱤ ᱯᱨᱤᱥᱴᱷᱚ ᱩᱛᱛᱚᱯᱛᱚᱜ ᱠᱟᱱᱟ᱾ ᱛᱟᱨᱯᱚᱨ ᱟᱨ ᱢᱤᱫᱴᱮᱱ ᱡᱮᱢᱚᱱ ᱢᱮᱱᱟᱜ ᱛᱟᱵᱚᱱᱟ ᱛᱟᱯᱤᱭᱚ ᱥᱳᱥᱚᱱ᱾ ᱛᱟᱯᱤᱭᱚ ᱥᱳᱥᱚᱱ ᱯᱚᱫᱽᱫᱷᱚᱛᱤ, ᱚᱱᱟ ᱨᱮᱫᱚ ᱪᱮᱫ ᱦᱩᱭᱩᱜ ᱠᱟᱱ ᱛᱟᱵᱚᱱᱟ? ᱛᱟᱯᱤᱭᱚ ᱥᱳᱥᱚᱱ ᱯᱚᱫᱽᱫᱷᱚᱛᱤ ᱨᱮ ᱦᱚᱸᱜᱼᱚᱭ ᱡᱮ ᱟᱵᱚᱣᱟᱜ ᱵᱟᱭᱩᱢᱚᱱᱰᱚᱞ ᱨᱮ ᱫᱷᱩᱞᱤᱠᱚণᱟ, ᱡᱚᱞᱤᱭᱚ ᱵᱟᱥᱯᱚ, ᱦᱚᱸᱜᱼᱚᱭ ᱡᱮ ᱠᱟᱨᱵᱚᱱ ᱰᱟᱭ ᱚᱠᱥᱟᱭᱤᱰ, ᱚᱱᱮ ᱡᱮ ᱟᱵᱚ ᱵᱚᱱ ᱞᱟᱹᱭ ᱠᱮᱫᱟ ᱡᱮ ᱵᱤᱥᱥᱚ ᱩଷ୍ণᱟᱭᱚᱱ ᱡᱟᱦᱟᱸ ᱦᱩᱭᱩᱜ ᱠᱟᱱ ᱛᱟᱵᱚᱱᱟ, ᱟᱵᱚ ᱪᱮᱫ ᱵᱚᱱ ᱞᱟᱹᱭ ᱠᱮᱫᱟ ᱡᱮ ᱵᱤᱥᱥᱚ ᱩଷ୍ণᱟᱭᱚᱱ ᱨᱮᱫᱚ ᱚᱱᱮ ᱡᱟᱦᱟᱸ ᱠᱟᱨᱵᱚᱱ ᱰᱟᱭ ᱚᱠᱥᱟᱭᱤᱰ, ᱡᱚᱞᱤᱭᱚ ᱵᱟᱥᱯᱚ, ᱱᱟᱭᱴᱨᱟᱥ ᱚᱠᱥᱟᱭᱤᱰ, ᱢᱤᱛᱷᱮᱱ ᱜᱮᱥ ᱠᱚ, ᱚᱱᱟ ᱠᱚᱫᱚ ᱪᱤᱠᱟᱹᱭ ᱫᱟᱭ? ᱵᱮᱥᱤ ᱯᱚᱨᱤᱢᱟᱱ ᱛᱮ ᱛᱟᱯ ᱫᱚᱦᱚᱭ ᱫᱟᱭ᱾ ᱟᱨ ᱢᱟᱱᱮ ᱚᱱᱮ ᱡᱮ ᱛᱟᱯ ᱵᱮᱥᱤ ᱠᱚᱨᱮ ᱥᱳᱥᱚᱱ ᱫᱟᱭ, ᱠᱤᱱᱛᱩ ᱪᱮᱛᱟᱱ ᱥᱮᱫ ᱚᱱᱟ ᱠᱚ ᱛᱟᱯ ᱛᱚ ᱵᱟᱭ ᱪᱟᱞᱟᱣ ᱫᱟᱲᱮᱭᱟᱜ ᱠᱟᱱᱟ᱾ ᱚᱱᱟ ᱡᱚᱱᱱᱮ ᱦᱚᱸ ᱪᱤᱠᱟᱹᱜ ᱠᱟᱱᱟ, ᱟᱵᱚᱣᱟᱜ ᱯᱨᱤᱛᱷᱤᱵᱤ ᱯᱨᱤᱥᱴᱷᱚ ᱟᱨᱚ ᱵᱮᱥᱤ ᱠᱟᱛᱮ ᱢᱟᱱᱮ ᱞᱚᱞᱚ ᱛᱟᱦᱮᱱ ᱠᱟᱱ ᱛᱟᱵᱚᱱᱟ᱾ ᱱᱚᱝᱠᱟ ᱵᱷᱟᱵᱮ ᱟᱵᱚᱣᱟᱜ ᱯᱨᱤᱛᱷᱤᱵᱤ ᱯᱨᱤᱥᱴᱷᱚ ᱩᱛᱛᱚᱯᱛᱚᱜ ᱠᱟᱱ ᱛᱟᱵᱚᱱᱟ᱾ ᱛᱟᱨᱯᱚᱨ ᱟᱵᱚ ᱱᱤᱛᱚᱜ ᱵᱚᱱ ᱧᱮᱞ ᱞᱮᱜᱮ ᱟᱵᱚᱦᱟᱣᱟ ᱟᱵᱚᱦᱟᱣᱟ ᱫᱚ ᱪᱮᱫ ᱠᱟᱱ ᱛᱟᱵᱚᱱᱟ, ᱚᱱᱟ ᱟᱵᱚ ᱱᱤᱛᱚᱜ ᱵᱚᱱ ᱧᱮᱞᱟ᱾ ᱟᱵᱚ ᱵᱚᱱ ᱧᱮᱞ ᱞᱮᱜᱮ ᱱᱤᱛᱚᱜ ᱫᱚ ᱟᱵᱚᱦᱟᱣᱟ᱾ ᱛᱟᱦᱞᱮ ᱟᱵᱚᱦᱟᱣᱟ ᱫᱚ ᱪᱮᱫ ᱠᱟᱱ ᱛᱟᱵᱚᱱᱟ? ᱟᱵᱚᱦᱟᱣᱟ ᱫᱚ ᱤᱝᱞᱤᱥ ᱛᱮᱵᱚᱱ ᱢᱮᱛᱟᱜ ᱠᱟᱱᱟ ᱟᱵᱚ ওয়েদার। ᱞᱟᱹᱭᱫᱟᱭ যে আবহাওয়া হলো কোনো স্থানের স্বল্প সময়ের বায়ুমণ্ডলীয় অবস্থা, যেমন আজকের তাপমাত্রা বা বৃষ্টিপাত। ᱛᱟᱦᱞᱮ ᱟᱵᱚᱦᱟᱣᱟ ᱫᱚ ᱪᱮᱫ ᱠᱟᱱ ᱛᱟᱵᱚᱱᱟ? ᱛᱮᱦᱮᱧᱟᱜ ᱠᱳᱱᱳ ᱡᱟᱭᱜᱟ ᱨᱮᱱᱟᱜ ᱜᱮ, ᱢᱟᱱᱮ ᱛᱮᱦᱮᱧᱟᱜ ᱟᱵᱚᱦᱟᱣᱟ ᱪᱮᱫ ᱞᱮᱠᱟ, ᱛᱮᱦᱮᱧ ᱫᱟᱜ ᱫᱟᱭ ᱥᱮ ᱵᱟᱝ, ᱛᱮᱦᱮᱧ ᱪᱮᱫ ᱞᱮᱠᱟ ᱥᱤᱛᱩᱝ ᱠᱟᱫᱟᱭ, ᱱᱚᱜᱼᱚ ᱱᱚᱣᱟ ᱠᱚᱜᱮ, ᱵᱟ ᱵᱟᱭᱩᱢᱚᱱᱰᱚᱞ ᱨᱮ ᱡᱚᱞᱤᱭᱚ ᱵᱟᱥᱯᱚ ᱨᱮᱱᱟᱜ ᱯᱚᱨᱤᱢᱟᱱ ᱠᱚ ᱪᱮᱫ ᱞᱮᱠᱟ ᱢᱮᱱᱟᱜ ᱛᱟᱵᱚᱱᱟ, ᱚᱱᱟ ᱜᱮ ᱦᱩᱭᱮᱱ ᱛᱟᱵᱚᱱᱟ ᱟᱵᱚᱦᱟᱣᱟ᱾ ᱟᱨ ᱡᱚᱞᱚᱵᱟᱭᱩ ᱫᱚ ᱦᱩᱭᱩᱜ ᱠᱟᱱ ᱛᱟᱵᱚᱱᱟ, ᱡᱚᱞᱚᱵᱟᱭᱩ ᱡᱟᱦᱟᱸ ᱤᱝᱞᱤᱥ ᱛᱮᱵᱚᱱ ᱢᱮᱛᱟᱜ ᱠᱟᱱᱟ ᱠᱞᱟᱭᱢᱮᱴ, ᱡᱚᱞᱚᱵᱟᱭᱩ ᱫᱚ ᱦᱩᱭᱩᱜ ᱠᱟᱱᱟ ᱚᱱᱟ ᱥᱛᱷᱟᱱ ᱨᱮᱱᱟᱜ ᱜᱮ, ᱢᱤᱫ ᱫᱤᱱ ᱨᱮᱱᱟᱜ ᱦᱚᱸ ᱵᱟᱝ, ᱵᱟᱨ ᱫᱤᱱ ᱨᱮᱱᱟᱜ ᱦᱚᱸ ᱵᱟᱝ, ᱡᱟᱦᱟᱸ ᱞᱟᱹᱭᱫᱟᱭ ᱡᱮ ᱮᱠᱤ ᱥᱛᱷᱟᱱᱮ ᱫᱤᱨᱜᱷᱚ ᱥᱚᱢᱚᱭ, ᱫᱤᱨᱜᱷᱚ ᱥᱚᱢᱚᱭ ᱛᱤᱱᱟᱹᱜ? ᱛᱟᱦᱞᱮ 30 ᱛᱷᱮᱠᱮ 35 ᱵᱚᱪᱷᱚᱨ ᱨᱮᱱᱟᱜ ᱡᱟᱦᱟᱸ ᱜᱚᱲ ᱟᱵᱚᱦᱟᱣᱟ, ᱡᱮ 30 ᱛᱷᱮᱠᱮ 35 ᱵᱚᱪᱷᱚᱨ ᱫᱷᱚᱨᱮ ᱚᱸᱰᱮᱱᱟᱜ ᱛᱟᱯᱢᱟᱛᱨᱟ ᱪᱮᱫ ᱞᱮᱠᱟ ᱢᱮᱱᱟᱜ ᱛᱟᱵᱚᱱᱟ ᱵᱟ ᱚᱸᱰᱮᱱᱟᱜ ᱫᱟᱜ ᱡᱟᱹᱲᱤ ᱨᱮᱱᱟᱜ ᱯᱚᱨᱤᱢᱟᱱ ᱠᱚ ᱪᱮᱫ ᱞᱮᱠᱟ ᱢᱮᱱᱟᱜᱼᱟ, ᱚᱱᱟ ᱠᱚ ᱡᱷᱚᱛᱚ ᱧᱮᱞ ᱠᱟᱛᱮ ᱚᱱᱟ ᱠᱚ ᱡᱷᱚᱛᱚ ᱠᱚ ᱧᱮᱞ ᱞᱮᱠᱷᱟᱱ ᱡᱟᱦᱟᱸ ᱧᱟᱢᱚᱜᱼᱟ, ᱚᱱᱟ ᱦᱩᱭᱩᱜ ᱠᱟᱱ ᱛᱟᱵᱚᱱᱟ ᱟᱵᱚᱣᱟᱜ ᱡᱚᱞᱚᱵᱟᱭᱩ᱾ ᱟᱵᱚᱦᱟᱣᱟ ᱫᱚ ᱛᱮᱦᱮᱧ ᱢᱤᱫ ᱨᱚᱠᱚᱢ ᱛᱟᱦᱮᱸ ᱫᱟᱲᱮᱭᱟᱜᱼᱟ, ᱜᱟᱯᱟ ᱢᱤᱫ ᱨᱚᱠᱚᱢ ᱛᱟᱦᱮᱸ ᱫᱟᱲᱮᱭᱟᱜᱼᱟ᱾ ᱟᱵᱚᱦᱟᱣᱟ ᱫᱚ ᱢᱟᱱᱮ ᱱᱤᱛᱛᱚ ᱫᱤᱱ ᱜᱮ ᱯᱚᱨᱤᱵᱚᱨᱛᱚᱱ ᱫᱟᱲᱮᱭᱟᱜᱼᱟ᱾ ᱛᱮᱦᱮᱧ ᱦᱚᱭᱛᱳ ᱡᱮᱢᱚᱱ ᱱᱚᱜᱼᱚᱭ ᱟᱵᱚ ᱵᱚᱱ ᱧᱮᱞ ᱮᱫᱟ ᱡᱮ ᱛᱮᱦᱮᱧ ᱫᱚ ᱜᱚᱴᱟ ᱡᱟᱭᱜᱟ ᱜᱮ ᱫᱟᱜ ᱡᱟᱹᱲᱤ ᱴᱩᱠᱴᱟᱠ ᱦᱩᱭᱩᱜ ᱠᱟᱱᱟ, ᱚᱱᱠᱟ ᱡᱮᱢᱚᱱ ᱜᱟᱯᱟ ᱫᱚ ᱥᱤᱛᱩᱝ ᱫᱟᱲᱮᱭᱟᱜᱼᱟ, ᱜᱟᱯᱟ ᱫᱚ ᱫᱟᱜ ᱵᱟᱝ ᱦᱚᱸ ᱦᱩᱭ ᱫᱟᱲᱮᱭᱟᱜᱼᱟ, ᱚᱱᱠᱟ᱾ ᱟᱨ ᱠᱤᱱᱛᱩ ᱟᱵᱚᱦᱟᱣᱟ ᱠᱷᱮᱛᱨᱮ ᱫᱚ ᱞᱟᱹᱭ ᱫᱟᱭ ᱡᱮ ᱢᱤᱫ ᱫᱤᱱ ᱵᱟᱨ ᱫᱤᱱᱟᱜ ᱫᱚ ᱵᱟᱝ, ᱚᱱᱟ ᱫᱚ 30 ᱛᱷᱮᱠᱮ 35 ᱵᱚᱪᱷᱚᱨ ᱨᱮᱱᱟᱜ ᱚᱱᱟ ᱧᱮᱞᱟᱠᱚ ᱡᱮ ᱪᱮᱫ ᱞᱮᱠᱟ ᱱᱚᱰᱮ ᱟᱵᱚᱦᱟᱣᱟ ᱵᱟ ᱨᱤᱛᱩ ᱯᱚᱨᱤᱵᱚᱨᱛᱚᱱ ᱠᱚ ᱪᱮᱫ ᱞᱮᱠᱟ ᱦᱩᱭ ᱠᱟᱱᱟ, ᱚᱱᱟ ᱠᱚ ᱡᱷᱚᱛᱚ ᱧᱮᱞ ᱠᱟᱛᱮ ᱱᱚᱣᱟ ᱡᱚᱞᱚᱵᱟᱭᱩ ᱫᱚ ᱵᱤᱪᱟᱨ ᱜᱟᱱᱚᱜᱼᱟ᱾ ᱫᱤᱭᱮ ᱛᱟᱨᱯᱚᱨ ᱥᱤᱫᱽᱫᱷᱟᱱᱛᱚᱭᱟᱠᱚ ᱡᱮ ᱱᱚᱰᱮᱱᱟᱜ ᱡᱚᱞᱚᱵᱟᱭᱩ ᱫᱚ ᱱᱚᱝᱠᱟᱱ ᱜᱮᱭᱟ᱾ ᱞᱟᱹᱭᱫᱟᱹᱧ ᱡᱮ ᱟᱵᱚᱦᱟᱣᱟ ᱨᱮᱱᱟᱜ ᱩᱯᱟᱫᱟᱱ, ᱟᱵᱚᱦᱟᱣᱟ ᱨᱮᱱᱟᱜ ᱩᱯᱟᱫᱟᱱ ᱠᱚᱫᱚ ᱛᱟᱦᱚᱞᱮ ᱚᱠᱟ ᱠᱟᱱᱟ? ᱛᱟᱯᱢᱟᱛᱨᱟ, ᱵᱟᱭᱩᱨ ᱪᱟᱯ, ᱛᱟᱯᱢᱟᱛᱨᱟ ᱢᱟᱱᱮ ᱱᱚᱰᱮ ᱥᱤᱛᱩᱝᱴᱟ ᱪᱮᱫ ᱞᱮᱠᱟ ᱢᱮᱱᱟᱜᱼᱟ ᱚᱱᱟ ᱠᱚ, ᱛᱟᱨᱯᱚᱨᱮ ᱛᱟᱯᱢᱟᱛᱨᱟ ᱦᱩᱭᱱᱟ, ᱵᱟᱭᱩᱨ ᱪᱟᱯ, ᱵᱟᱭᱩ ᱨᱮᱱᱟᱜ ᱪᱟᱯ ᱚᱸᱰᱮ ᱪᱮᱫ ᱞᱮᱠᱟ, ᱛᱟᱨᱯᱚᱨ ᱢᱮᱱᱟᱜᱼᱟ ᱢᱮঘ, ᱚᱸᱰᱮᱱᱟᱜ ᱨᱤᱢᱤᱞ ᱪᱮᱫ ᱞᱮᱠᱟ, ᱛᱟᱨᱯᱚᱨᱮ ᱵᱟᱛᱟᱥ, ᱟᱨᱫᱨᱚᱛᱟ, ᱵᱤᱥᱴᱤᱯᱟᱛ, ᱟᱞᱚ, ᱟᱨ ᱡᱚᱞᱚᱵᱟᱭᱩ ᱨᱮᱱᱟᱜ ᱩᱯᱟᱫᱟᱱ ᱦᱩᱭᱩᱜ ᱠᱟᱱ ᱛᱟᱵᱚᱱᱟ ᱜᱚᱲ ᱛᱟᱯᱢᱟᱛᱨᱟ, ᱵᱟᱨᱥᱤᱠ ᱵᱤᱥᱴᱤᱯᱟᱛ, ᱨᱤᱛᱩᱜᱚᱛᱚ ᱯᱚᱨᱤᱵᱚᱨᱛᱚᱱ, ᱢᱟᱱᱮ 30 ᱛᱷᱮᱠᱮ 35 ᱵᱚᱪᱷᱚᱨ ᱫᱷᱚᱨᱮ ᱡᱟᱦᱟᱸ ᱠᱚ ᱢᱟᱱᱮ ᱫᱟᱜ ᱡᱟᱹᱲᱤ ᱦᱩᱭ ᱠᱟᱱᱟ, ᱛᱟᱨᱯᱚᱨᱮ ᱚᱸᱰᱮᱱᱟᱜ ᱥᱤᱛᱩᱝ ᱠᱚ ᱪᱮᱫ ᱞᱮᱠᱟ ᱛᱟᱦᱮᱸ ᱠᱟᱱᱟ, ᱨᱤᱛᱩ ᱯᱚᱨᱤᱵᱚᱨᱛᱚᱱ ᱪᱮᱫ ᱞᱮᱠᱟ ᱦᱩᱭ ᱠᱟᱱᱟ, ᱚᱱᱟ ᱠᱚ ᱥᱟᱫᱷᱟᱨᱚᱱᱚᱛᱚ ᱧᱮᱞ ᱠᱟᱛᱮ ᱚᱱᱟ ᱵᱤᱪᱟᱨᱟᱠᱚ᱾ ᱛᱟᱨᱯᱚᱨ ᱥᱩᱨᱡᱚ ᱨᱚᱥᱥᱤᱨ ᱛᱟᱯᱤᱭᱚ ᱯᱷᱚᱞ ᱵᱟ ᱤᱱᱥᱳᱞᱮᱥᱚᱱ, ᱱᱚᱣᱟ ᱵᱚᱱ ᱧᱮᱞ ᱞᱮᱜᱮ, ᱱᱚᱣᱟ ᱫᱚ ᱪᱮᱫ ᱠᱟᱱᱟ? ᱞᱟᱹᱭ ᱫᱟᱭ ᱡᱮ ᱥᱩᱨᱡᱮᱨ ᱵᱚᱦᱤᱯᱤᱥᱴᱷᱮᱨ ᱩষ্ণতা ᱯᱨᱟᱭ 6000 ᱰᱤᱜᱽᱨᱤ ᱥᱮᱞᱥᱤᱭᱟᱥ᱾ ᱛᱟᱦᱞᱮ ᱱᱚᱰᱮ ᱢᱮᱱᱫᱟᱭ ᱡᱮ ᱵᱤᱨᱟᱣᱟᱜ ᱵᱟᱭᱨᱮ ᱨᱮᱱᱟᱜ ᱩଷ୍ণতা ᱛᱤᱱᱟᱹᱜ ᱛᱟᱭ? 6000 ᱰᱤᱜᱽᱨᱤ ᱥᱮᱞᱥᱤᱭᱟᱥ᱾ ᱟᱨ ᱠᱮᱱᱫᱨᱚ ᱚᱨᱛᱷᱟᱛ ᱥᱩᱨᱡᱚᱣᱟᱜ ᱵᱷᱤᱛᱨᱤ ᱨᱮ ᱚᱸᱰᱮᱱᱟᱜ ᱛᱟᱯᱢᱟᱛᱨᱟ ᱛᱤᱱᱟᱹᱜ ᱛᱟᱭ? 1.5 ᱠᱳᱴᱤ ᱰᱤᱜᱽᱨᱤ ᱥᱮᱞᱥᱤᱭᱟᱥ᱾ ᱛᱟᱨᱯᱚᱨ ᱢᱮᱱᱫᱟᱭ ᱥᱩᱨᱡᱚ ᱛᱷᱮᱠᱮ, ᱢᱟᱱᱮ ᱵᱤᱨᱟ ᱴᱷᱮᱱ ᱠᱷᱚᱱ ᱟᱵᱚᱣᱟᱜ ᱱᱚᱣᱟ ᱯᱨᱤᱛᱷᱤᱵᱤ ᱯᱤᱥᱴᱷᱚ ᱨᱮ ᱟᱞᱚ ᱦᱤᱡᱩᱜ ᱛᱮ ᱛᱤᱱᱟᱹᱜ ᱴᱟᱭᱤᱢ ᱞᱟᱜᱟᱜ ᱠᱟᱱᱟ? ᱡᱮ ᱥᱩᱨᱡᱚ ᱠᱷᱚᱱ ᱯᱨᱤᱛᱷᱤᱵᱤ ᱯᱤᱥᱴᱷᱚ ᱨᱮ ᱟᱞᱚ ᱦᱤᱡᱩᱜ ᱛᱮ ᱴᱟᱭᱤᱢ ᱞᱟᱜᱟᱜ ᱠᱟᱱᱟ 8 ᱢᱤᱱᱤᱴ 20 ᱥᱮᱠᱮᱱᱰ᱾ ᱥᱩᱨᱡᱚ ᱯᱤᱥᱴᱷᱚ ᱠᱷᱚᱱ ᱡᱟᱦᱟᱸ ᱛᱟᱯ ᱥᱚᱠᱛᱤ ᱟᱵᱚᱣᱟᱜ ᱯᱨᱤᱛᱷᱤᱵᱤ ᱯᱤᱥᱴᱷᱚ ᱨᱮ ᱦᱤᱡᱩᱜ ᱠᱟᱱᱟ, ᱚᱱᱟ ᱡᱩᱫᱤ ᱧᱮᱞ ᱦᱩᱭᱩᱜᱼᱟ, ᱟᱵᱚ ᱵᱚᱱ ᱧᱮᱞᱟ ᱡᱮ ᱵᱤᱨᱟ ᱴᱷᱮᱱ ᱠᱷᱚᱱ ᱡᱩᱫᱤ ᱟᱵᱚ ᱡᱩᱫᱤ ᱵᱚᱱ ᱧᱮᱞᱟ ᱡᱮ ᱵᱤᱨᱟ ᱴᱷᱮᱱ ᱠᱷᱚᱱ ᱡᱟᱦᱟᱸ ᱛᱟᱯ ᱟᱵᱚ ᱴᱷᱮᱱ ᱦᱤᱡᱩᱜ ᱠᱟᱱᱟ, ᱚᱱᱟ ᱡᱩᱫᱤ 200 ᱠᱳᱴᱤ ᱵᱷᱟᱜᱽ ᱦᱩᱭᱩᱜᱼᱟ ᱵᱤᱨᱟᱣᱟᱜ ᱟᱞᱚ, ᱛᱟᱦᱚᱞᱮ ᱚᱱᱟ ᱨᱮᱱᱟᱜ ᱮᱠ ᱵᱷᱟᱜᱽ ᱢᱟᱛᱨᱚ ᱟᱵᱚᱣᱟᱜ ᱯᱨᱤᱛᱷᱤᱵᱤ ᱯᱤᱥᱴᱷᱚ ᱨᱮ ᱠᱷᱩᱫᱨᱚ ᱛᱚᱨᱚᱝᱜᱚ ᱨᱩᱯᱮ ᱟᱞᱳᱠ ᱛᱚᱨᱚᱝᱜᱚ ᱜᱚᱛᱤᱵᱮᱜᱽ ᱛᱮ ᱟᱵᱚᱣᱟᱜ ᱯᱨᱤᱛᱷᱤᱵᱤ ᱯᱤᱥᱴᱷᱚ ᱨᱮ ᱦᱤᱡᱩᱜ ᱠᱟᱱᱟ᱾ ᱟᱞᱳᱠ ᱛᱚᱨᱚᱝᱜᱚ ᱨᱮᱱᱟᱜ ᱜᱚᱛᱤᱵᱮᱜᱽ ᱦᱩᱭᱩᱜ ᱠᱟᱱᱟ ᱟᱞᱳᱠ ᱛᱚᱨᱚᱝᱜᱚ ᱨᱮᱱᱟᱜ ᱜᱚᱛᱤᱵᱮᱜᱽ ᱦᱩᱭᱩᱜ ᱠᱟᱱᱟ ᱯᱨᱚᱛᱤ ᱥᱮᱠᱮᱱᱰ ᱨᱮ 2,97,000 ᱠᱤᱢᱤ᱾ সূর্য থেকে পৃথিবীতে আগত এই তাপ শক্তিকে সূর্যরশ্মির তাপীয় ফল বা ইনসোলেশন বলা হয়। ᱱᱚᱜᱼᱚᱭ ᱡᱮ ᱥᱩᱨᱡᱚ ᱴᱷᱮᱱ ᱠᱷᱚᱱ, ᱵᱮᱲᱟ ᱴᱷᱮᱱ ᱠᱷᱚᱱ ᱟᱞᱚ ᱟᱵᱚᱣᱟᱜ ᱯᱨᱤᱛᱷᱤᱵᱤ ᱯᱨᱤᱥᱴᱷᱚ ᱨᱮ ᱦᱮᱡ ᱠᱟᱛᱮ ᱯᱳᱸᱪᱷᱟᱜ ᱠᱟᱱᱟ, ᱱᱚᱣᱟ ᱜᱮ ᱟᱵᱚ ᱵᱚᱱ ᱢᱮᱛᱟᱜ ᱠᱟᱱᱟ ᱛᱟᱯᱤᱭᱚ ᱯᱷᱚᱞ ᱵᱟ ᱤᱱᱥᱳᱞᱮᱥᱚᱱ᱾ ᱟᱨ ᱮᱭ ᱛᱟᱯ ᱥᱚᱠᱛᱤ ᱯᱨᱤᱛᱷᱤᱵᱤᱨ ᱵᱟᱭᱩᱢᱚᱱᱰᱚᱞᱠᱮ ᱩᱛᱛᱚᱯᱛᱚ ᱠᱚᱨᱮ᱾ ᱛᱟᱦᱞᱮ ᱱᱚᱜᱼᱚᱭ ᱡᱮ ᱛᱟᱯ ᱦᱤᱡᱩᱜ ᱠᱟᱱᱟ ᱵᱟ ᱵᱮᱲᱟᱣᱟᱜ ᱟᱞᱚ ᱦᱤᱡᱩᱜ ᱠᱟᱱᱟ ᱟᱵᱚ ᱴᱷᱮᱱ, ᱱᱚᱝᱠᱟ ᱵᱷᱟᱵᱮ ᱜᱮ ᱟᱵᱚᱣᱟᱜ ᱱᱚᱣᱟ ᱵᱟᱭᱩᱢᱚᱱᱰᱚᱞ ᱩᱛᱛᱚᱯᱛᱚᱜ ᱠᱟᱱ ᱛᱟᱵᱚᱱᱟ᱾ ᱱᱤᱱᱟᱹᱜ ᱴᱟ ᱡᱩᱫᱤ ᱡᱟᱦᱟᱸᱭ ᱵᱟᱝᱯᱮ ᱵᱩᱡᱽ ᱫᱟᱲᱮ ᱠᱟᱭᱫᱟ ᱛᱟᱵᱚᱱᱟ, ᱛᱟᱦᱞᱮ ᱠᱟᱹᱴᱤᱡ ᱞᱟᱹᱭ ᱛᱟᱵᱚᱱᱟ ᱯᱮ᱾ ᱪᱚᱞᱚ ᱛᱟᱦᱞᱮ ᱴᱷᱤᱠ ᱜᱮᱭᱟ, ᱱᱮᱠᱥᱴ ᱯᱟᱨᱴ ᱟᱵᱚ ᱵᱚᱱ ᱧᱮᱞ ᱞᱮᱜᱮ᱾ ᱤᱱᱥᱩᱞᱮᱥᱚᱱ ᱵᱚᱱᱴᱚᱱ, ᱱᱚᱣᱟ ᱫᱚ ᱛᱟᱦᱞᱮ ᱪᱮᱫ ᱠᱟᱱᱟ, ᱟᱵᱚ ᱵᱚᱱ ᱧᱮᱞ ᱞᱮᱜᱮ᱾ ᱢᱮᱱᱫᱟᱭ ᱡᱮ ᱵᱮᱲᱟ ᱴᱷᱮᱱ ᱠᱷᱚᱱ ᱯᱨᱤᱛᱷᱤᱵᱤ ᱯᱨᱤᱥᱴᱷᱚ ᱨᱮ, ᱟᱵᱚᱣᱟᱜ ᱯᱨᱤᱛᱷᱤᱵᱤ ᱯᱨᱤᱥᱴᱷᱚ ᱨᱮ ᱡᱟᱦᱟᱸ ᱟᱞᱚ ᱦᱮᱡ ᱠᱟᱛᱮ ᱯᱳᱸᱪᱷᱟᱜ ᱠᱟᱱᱟ, ᱚᱱᱟ ᱨᱮᱱᱟᱜ 19 ᱵᱷᱟᱜᱽ ᱫᱚ ᱪᱤᱠᱟᱹᱭᱫᱟᱭ ᱡᱮ ᱵᱟᱭᱩᱢᱚᱱᱰᱚᱞ ᱯᱨᱚᱛᱛᱚᱠ ᱥᱚᱨᱟᱥᱚᱨᱤ ᱥᱩᱥᱟᱹᱣ ᱦᱟᱛᱟᱣ ᱫᱟᱭ, ᱚᱨᱛᱷᱟᱛ ᱥᱳᱥᱚᱱ ᱫᱟᱭ᱾ ᱟᱨ ᱵᱟᱠᱤ ᱥᱚᱛᱠᱚᱨᱟ 47 ᱵᱷᱟᱜᱽ ᱫᱚ ᱪᱮᱫ ᱦᱩᱭᱩᱜ ᱠᱟᱱᱟ ᱡᱮ ᱟᱵᱚᱣᱟᱜ ᱯᱨᱤᱛᱷᱤᱵᱤ ᱯᱨᱤᱥᱴᱷᱚ ᱨᱮ ᱦᱤᱡᱩᱜ ᱠᱟᱱᱟ᱾ ᱱᱚᱜᱼᱚᱭ ᱡᱮᱢᱚᱱ ᱟᱵᱚᱣᱟᱜ ᱯᱨᱤᱛᱷᱤᱵᱤ ᱯᱨᱤᱥᱴᱷᱚ, ᱱᱚᱣᱟ ᱯᱨᱤᱛᱷᱤᱵᱤ ᱯᱨᱤᱥᱴᱷᱚ ᱨᱮ ᱵᱮᱲᱟ ᱴᱷᱮᱱ, ᱱᱚᱜᱼᱚᱭ ᱛᱚ ᱵᱮᱲᱟ ᱴᱷᱮᱱ ᱠᱷᱚᱱ ᱡᱟᱦᱟᱸ ᱟᱞᱚ ᱦᱤᱡᱩᱜ ᱠᱟᱱᱟ, ᱞᱟᱹᱭ ᱫᱟᱭ ᱡᱮ ᱵᱟᱭᱩᱢᱚᱱᱰᱚᱞ ᱫᱚ 19%, ᱵᱟᱭᱩᱢᱚᱱᱰᱚᱞ ᱫᱚ ᱪᱤᱠᱟᱹᱭ ᱫᱟᱭ ᱡᱮ 19% ᱚᱱᱟ ᱛᱟᱯ, ᱡᱟᱦᱟᱸ 100 ᱵᱷᱟᱜᱽ ᱡᱩᱫᱤ ᱵᱚᱱ ᱥᱟᱵᱟ, ᱩᱱᱤ ᱵᱮᱲᱟ ᱴᱷᱮᱱ ᱠᱷᱚᱱ ᱟᱞᱚ ᱦᱤᱡᱩᱜ ᱠᱟᱱᱟ, ᱛᱟᱦᱞᱮ ᱟᱵᱚ ᱵᱚᱱ ᱧᱮᱞᱟ ᱡᱮ 100 ᱵᱷᱟᱜᱽ ᱨᱮᱱᱟᱜ 19 ᱵᱷᱟᱜᱽ ᱫᱚ ᱵᱟᱭᱩᱢᱚᱱᱰᱚᱞ ᱥᱚᱨᱟᱥᱚᱨᱤ ᱥᱳᱥᱚᱱ ᱦᱟᱛᱟᱣ ᱫᱟᱭ, ᱡᱮ ᱵᱟᱭᱩᱢᱚᱱᱰᱚᱞ ᱵᱷᱮᱫ ᱠᱟᱛᱮ ᱟᱵᱚᱣᱟᱜ ᱯᱨᱤᱛᱷᱤᱵᱤ ᱯᱨᱤᱥᱴᱷᱚ ᱨᱮ ᱦᱤᱡᱩᱜ ᱠᱟᱱᱟ, 19% ᱫᱚ ᱵᱟᱭᱩᱢᱚᱱᱰᱚᱞ ᱟᱡ ᱱᱤᱡᱮ ᱦᱟᱛᱟᱣ ᱫᱟᱭ, ᱟᱨ ᱵᱟᱠᱤ 47% ᱪᱤᱠᱟᱹᱜ ᱠᱟᱱᱟ, ᱟᱵᱚᱣᱟᱜ ᱯᱨᱤᱛᱷᱤᱵᱤ ᱯᱨᱤᱥᱴᱷᱚ ᱨᱮ ᱦᱮᱡ ᱠᱟᱛᱮ ᱯᱨᱤᱛᱷᱤᱵᱤ ᱯᱨᱤᱥᱴᱷᱚ ᱩᱛᱛᱚᱯᱛᱚᱭ ᱫᱟᱭ᱾ ᱞᱟᱹᱭ ᱫᱟᱭ ᱥᱩᱨᱡᱚ ᱛᱷᱮᱠᱮ ᱯᱨᱤᱛᱷᱤᱵᱤᱛᱮ ᱟᱜᱚᱛᱚ ᱛᱟᱯ ᱥᱚᱠᱛᱤᱨ ᱥᱚᱛᱠᱚᱨᱟ, ᱛᱟᱦᱞᱮ ᱱᱚᱜᱼᱚᱭ ᱦᱩᱭᱮᱱ ᱛᱟᱵᱚᱱᱟ ᱵᱮᱲᱟ ᱴᱷᱮᱱ ᱠᱷᱚᱱ ᱟᱞᱚ ᱦᱤᱡᱩᱜ ᱠᱟᱱᱟ, ᱡᱟᱦᱟᱸ 19 ᱵᱷᱟᱜᱽ ᱚᱱᱟ ᱯᱨᱤᱛᱷᱤᱵᱤ ᱯᱨᱤᱥᱴᱷᱚ ᱵᱟᱭᱩᱢᱚᱱᱰᱚᱞ ᱥᱳᱥᱚᱱ ᱦᱟᱛᱟᱣ ᱫᱟᱭ, ᱟᱨ ᱵᱟᱠᱤ 47% ᱦᱤᱡᱩᱜ ᱠᱟᱱᱟ ᱟᱵᱚᱣᱟᱜ ᱯᱨᱤᱛᱷᱤᱵᱤ ᱯᱨᱤᱥᱴᱷᱚ ᱨᱮ᱾ ᱫᱤᱭᱮ ᱛᱟᱦᱞᱮ ᱚᱱᱟ ᱠᱤᱱ ᱵᱟᱨᱭᱟ ᱢᱤᱞᱮ ᱦᱩᱭᱮᱱ ᱛᱟᱵᱚᱱᱟ ᱟᱵᱚᱣᱟᱜ 66 ᱵᱷᱟᱜᱽ᱾ ᱛᱟᱦᱞᱮ ᱵᱟᱭᱩᱢᱚᱱᱰᱚᱞ ᱩᱛᱛᱚᱯᱛᱚ ᱡᱚᱱᱱᱮ 66 ᱵᱷᱟᱜᱽ ᱚᱱᱟ ᱦᱩᱭᱮᱱ ᱛᱟᱵᱚᱱᱟ᱾ ᱱᱚᱣᱟ ᱜᱮᱠᱚ ᱢᱮᱱᱫᱟ ᱠᱟᱨᱡᱚᱠᱚᱨᱤ ᱥᱳᱣᱨᱚ ᱵᱤᱠᱤᱨᱚᱱ᱾ ᱛᱟᱨᱯᱚᱨᱮ ᱞᱟᱹᱭ ᱫᱟᱭ ᱡᱮ ᱦᱚᱸᱜᱼᱚ ᱱᱚᱣᱟ ᱡᱟᱦᱟᱸ ᱤᱱᱥᱩᱞᱮᱥᱚᱱ ᱟᱵᱚ ᱵᱚᱱ ᱢᱮᱱᱫᱟ, ᱚᱱᱟ ᱨᱮᱱᱟᱜ ᱵᱟᱠᱤ ᱮᱠᱷᱚᱱᱳ ᱟᱵᱚ ᱢᱮᱱᱟᱜ ᱛᱟᱵᱚᱱᱟ 34 ᱵᱷᱟᱜᱽ᱾ ᱚᱱᱟ 34 ᱵᱷᱟᱜᱽ ᱟᱵᱚ ᱵᱚᱱ ᱧᱮᱞ ᱞᱮᱜᱮ ᱮᱨᱯᱚᱨ᱾ ᱞᱟᱹᱭᱫᱟᱭ ᱡᱮ ᱤᱱᱥᱩᱞᱮᱥᱚᱱᱮᱨ ᱚᱵᱚᱥᱤᱥᱴᱟᱝᱥᱚ ᱚᱨᱛᱷ, ᱱᱚᱜᱼᱚᱭ ᱡᱮ ᱱᱚᱣᱟ ᱤᱱᱥᱩᱞᱮᱥᱚᱱ ᱦᱩᱭᱩᱜ ᱠᱟᱱᱟ, ᱱᱚᱜᱼᱚᱭ ᱡᱮ ᱛᱟᱯ ᱯᱨᱤᱛᱷᱤᱵᱤ ᱯᱨᱤᱥᱴᱷᱚ ᱨᱮ ᱦᱤᱡᱩᱜ ᱠᱟᱱᱟ, ᱯᱨᱚᱛᱷᱚᱢᱮ ᱵᱟᱭᱩᱢᱚᱱᱰᱚᱞ ᱩᱛᱛᱚᱯᱛᱚᱜ ᱠᱟᱱᱟ 19%, ᱟᱨ ᱵᱟᱭᱩᱢᱚᱱᱰᱚᱞ ᱩᱛᱛᱚᱯᱛᱚ ᱠᱟᱛᱮ ᱯᱨᱤᱛᱷᱤᱵᱤ ᱯᱨᱤᱥᱴᱷᱚ ᱨᱮ ᱦᱮᱡ ᱠᱟᱛᱮ ᱥᱮᱴᱮᱨᱚᱜ ᱠᱟᱱᱟ, ᱚᱱᱟ ᱫᱚ 47%, ᱡᱟᱦᱟᱸ ᱯᱨᱤᱛᱷᱤᱵᱤ ᱯᱨᱤᱥᱴᱷᱚ ᱩᱛᱛᱚᱯᱛᱚᱭᱮᱫᱟᱭ᱾ ᱛᱟᱨᱯᱚᱨᱮ ᱟᱵᱚᱣᱟᱜ ᱵᱟᱹᱠᱤ ᱛᱟᱦᱮᱱ ᱠᱟᱱᱟ 66, 100% ᱠᱷᱚᱱ ᱛᱟᱦᱞᱮ 66% ᱫᱚ ᱦᱩᱭᱱᱟ, ᱛᱟᱦᱞᱮ ᱵᱟᱹᱠᱤ ᱢᱮᱱᱟᱜ ᱛᱟᱵᱚᱱᱟ ᱟᱵᱚᱣᱟᱜ 34%᱾ ᱛᱟᱦᱞᱮ ᱱᱚᱣᱟ 34% ᱛᱟᱯ ᱥᱚᱠᱛᱤ ᱫᱚ ᱪᱤᱠᱟᱹᱭᱮᱫᱟᱭ? ᱱᱚᱣᱟ 34% ᱥᱳᱨᱚ ᱥᱚᱠᱛᱤ ᱡᱟᱦᱟᱸ, ᱱᱚᱣᱟ ᱠᱚᱫᱚ ᱟᱵᱟᱨ ᱵᱤᱨᱟᱴ ᱴᱷᱮᱱ ᱚᱨᱛᱷᱟᱛ ᱢᱚᱦᱟᱥᱩᱱᱱᱚ ᱨᱮ ᱱᱚᱣᱟ ᱟᱵᱟᱨ ᱨᱩᱣᱟᱹᱲ ᱪᱟᱞᱟᱜ ᱠᱟᱱᱟ᱾ ᱛᱟᱨ ᱢᱚᱫᱽᱫᱷᱮ ᱞᱟᱹᱭᱫᱟᱭ ᱡᱮ 25 ᱵᱷᱟᱜᱽ ᱫᱚ ᱨᱤᱢᱤᱞ ᱴᱷᱮᱱ ᱠᱷᱚᱱ, ᱛᱟᱨᱯᱚᱨᱮ 7 ᱵᱷᱟᱜᱽ ᱫᱚ ᱵᱟᱭᱩᱢᱚᱱᱰᱚᱞ ᱠᱷᱚᱱ ᱨᱩᱣᱟᱹᱲ ᱪᱟᱞᱟᱜ ᱠᱟᱱᱟ, ᱟᱨ 2 ᱵᱷᱟᱜᱽ ᱯᱨᱤᱛᱷᱤᱵᱤ ᱯᱨᱤᱥᱴᱷᱚ ᱠᱷᱚᱱ ᱨᱩᱣᱟᱹᱲ ᱪᱟᱞᱟᱜ ᱠᱟᱱᱟ᱾ ᱱᱚᱜᱼᱚᱭ ᱡᱮ বিচ্ছুরিত হয়ে মহাশূন্যে ফিরে যায়, এই 34 ভাগ সূর্য শক্তি পৃথিবীর বায়ুমণ্ডলকে উত্তপ্ত করতে পারে না। ᱞᱟᱹᱭᱫᱟᱭ ᱡᱮ ᱱᱚᱜᱼᱚᱭ 100% ᱡᱩᱫᱤ ᱵᱚᱱ ᱥᱟᱵᱟ, 19% ᱟᱨ 47%, ᱱᱚᱣᱟ ᱠᱤᱱ ᱵᱟᱨᱭᱟ ᱢᱤᱞᱮ ᱦᱩᱭᱮᱱ ᱛᱟᱵᱚᱱᱟ 66%᱾ ᱱᱚᱣᱟ ᱫᱚ ᱟᱵᱚᱣᱟᱜ ᱵᱟᱭᱩᱢᱚᱱᱰᱚᱞ ᱟᱨ ᱵᱷᱩᱯᱤᱥᱴᱷᱚ ᱱᱚᱣᱟ ᱩᱛᱛᱚᱯᱛᱚᱭᱮᱫᱟᱭ, ᱟᱨ ᱵᱟᱹᱠᱤ ᱡᱟᱦᱟᱸ 34% ᱦᱤᱡᱩᱜ ᱠᱟᱱ ᱨᱮᱦᱚᱸ, ᱚᱱᱟ ᱫᱚ ᱠᱤᱱᱛᱩ ᱟᱵᱚᱣᱟᱜ ᱱᱚᱣᱟ ᱯᱨᱤᱛᱷᱤᱵᱤ ᱯᱨᱤᱥᱴᱷᱚ ᱵᱟᱭ ᱩᱛᱛᱚᱯᱛᱚ ᱫᱟᱲᱮᱭᱟᱜ ᱠᱟᱱᱟ᱾ ᱩᱱᱤ ᱫᱚ ᱟᱵᱟᱨ ᱪᱮᱫ ᱦᱩᱭᱩᱜ ᱠᱟᱱᱟ? ᱯᱨᱤᱛᱷᱤᱵᱤ ᱯᱨᱤᱥᱴᱷᱚ ᱠᱷᱚᱱ ᱨᱩᱣᱟᱹᱲ ᱪᱟᱞᱟᱜ ᱠᱟᱱᱟᱭ᱾ ᱯᱨᱤᱛᱷᱤᱵᱤ ᱯᱨᱤᱥᱴᱷᱚ ᱠᱷᱚᱱ ᱩᱱᱤ ᱫᱚ ᱨᱩᱣᱟᱹᱲ ᱪᱟᱞᱟᱜ ᱠᱟᱱᱟᱭ᱾ ᱦᱚᱸᱜᱼᱚᱭ ᱡᱮ ᱨᱩᱣᱟᱹᱲ ᱪᱟᱞᱟᱜ ᱠᱟᱱᱟᱭ, ᱚᱱᱟ ᱜᱮᱵᱚᱱ ᱢᱮᱛᱟᱜ ᱠᱟᱱᱟ ᱯᱨᱤᱛᱷᱤᱵᱤ ᱨᱮᱱᱟᱜ ᱮᱞᱵᱮᱰᱳ᱾ ᱯᱨᱤᱛᱷᱤᱵᱤ ᱛᱷᱮᱠᱮ পৃথিবীর বায়ুমণ্ডলকে ᱞᱟᱹᱭᱫᱟᱭ ᱡᱮ উত্তপ্ত করতে পারে না, একে পৃথিবীর অ্যালবেডো বলা হয়। পৃথিবী থেকে সূর্যরশ্মির প্রত্যাবর্তনের প্রাকৃতিক ঘটনাকে অ্যালবেডো, ᱚᱨᱛᱷᱟᱛ ᱯᱨᱤᱛᱷᱤᱵᱤᱨ ᱜᱚᱲ ᱮᱞᱵᱮᱰᱳ ᱛᱤᱱᱟᱹᱜ ᱦᱩᱭᱮᱱ ᱛᱟᱵᱚᱱᱟ ᱛᱟᱦᱞᱮ? ᱡᱟᱦᱟᱸ ᱯᱨᱤᱛᱷᱤᱵᱤ ᱯᱨᱤᱥᱴᱷᱚ ᱢᱟᱱᱮ ᱵᱟᱝ ᱩᱛᱛᱚᱯᱛᱚᱜ ᱠᱟᱱᱟ, ᱢᱚᱦᱟᱥᱩᱱᱱᱚ ᱛᱮ ᱟᱵᱟᱨ ᱨᱩᱣᱟᱹᱲ ᱪᱟᱞᱟᱜ ᱠᱟᱱ ᱛᱟᱵᱚᱱᱟ, ᱚᱱᱟ ᱫᱚ ᱦᱩᱭᱮᱱ ᱛᱟᱵᱚᱱᱟ 34%᱾ ᱱᱚᱜᱼᱚᱭ ᱡᱮ ᱵᱤᱨᱟᱴ ᱴᱷᱮᱱ ᱠᱷᱚᱱ ᱱᱚᱜᱼᱚᱭ ᱦᱤᱡᱩᱜ ᱠᱟᱱᱟ, ᱴᱷᱤᱠ ᱜᱮᱭᱟ, ᱦᱮᱡ ᱠᱟᱛᱮ ᱵᱷᱩᱯᱤᱥᱴᱷᱚ ᱠᱷᱚᱱ ᱫᱚ 2% ᱪᱟᱞᱟᱜ ᱠᱟᱱ ᱛᱟᱵᱚᱱᱟ, ᱵᱷᱩᱯᱤᱥᱴᱷᱚ ᱠᱷᱚᱱ 2% ᱨᱩᱣᱟᱹᱲ ᱪᱟᱞᱟᱜ ᱠᱟᱱ ᱛᱟᱵᱚᱱᱟ᱾ ᱛᱟᱨᱯᱚᱨᱮ ᱨᱤᱢᱤᱞ ᱨᱮ ᱡᱟᱦᱟᱸ ᱠᱚ ᱦᱤᱡᱩᱜ ᱠᱟᱱᱟ, ᱚᱱᱟ ᱠᱚ ᱢᱚᱫᱽᱫᱷᱮ ᱚᱸᱰᱮ ᱠᱷᱚᱱ ᱟᱵᱚ 25% ᱟᱵᱟᱨ ᱢᱚᱦᱟᱥᱩᱱᱱᱚ ᱨᱮᱜᱮ ᱨᱩᱣᱟᱹᱲ ᱪᱟᱞᱟᱜ ᱠᱟᱱ ᱛᱟᱵᱚᱱᱟ᱾ ᱟᱨ ᱛᱟᱨᱯᱚᱨᱮ ᱵᱟᱭᱩᱢᱚᱱᱰᱚᱞ ᱠᱷᱚᱱ ᱚᱱᱟ 7%, ᱚᱱᱟ ᱫᱚ ᱚᱱᱟ ᱨᱩᱣᱟᱹᱲ ᱪᱟᱞᱟᱜ ᱠᱟᱱ ᱛᱟᱵᱚᱱᱟ ᱢᱚᱦᱟᱥᱩᱱᱱᱚ ᱨᱮ᱾ ᱱᱚᱣᱟ ᱜᱮᱵᱚᱱ ᱢᱮᱛᱟᱜ ᱠᱟᱱᱟ ᱤᱱᱥᱩᱞᱮᱥᱚᱱ ᱵᱚᱱᱴᱚᱱ᱾ ᱛᱟᱨᱯᱚᱨᱮ ᱟᱵᱚ ᱱᱤᱛᱚᱜ ᱵᱚᱱ ᱧᱮᱞ ᱞᱮᱜᱮ ᱵᱟᱭᱩᱨ ᱪᱟᱯ᱾ ᱵᱟᱭᱩᱨ ᱪᱟᱯ ᱵᱟ ᱮᱴᱢᱚᱥᱯᱷᱮᱨᱤᱠ ᱯᱨᱮᱥᱟᱨ, ᱱᱚᱣᱟ ᱫᱚ ᱪᱮᱫ ᱠᱟᱱ ᱛᱟᱵᱚᱱᱟ? ᱯᱨᱤᱛᱷᱤᱵᱤᱨ ᱢᱚᱫᱽᱫᱷᱟᱠᱚᱨᱥᱚᱱ ᱥᱚᱠᱛᱤ, ᱞᱟᱹᱭᱫᱟᱭ ᱡᱮ ᱟᱵᱚᱣᱟᱜ ᱱᱚᱣᱟ ᱯᱨᱤᱛᱷᱤᱵᱤ ᱨᱮ ᱡᱟᱦᱟᱸ ᱢᱚᱫᱽᱫᱷᱟᱠᱚᱨᱥᱚᱱ ᱥᱚᱠᱛᱤ ᱢᱮᱱᱟᱜᱼᱟ, ᱚᱱᱱᱟᱱᱱᱚ ᱯᱚᱫᱟᱨᱛᱷᱚ ᱠᱚ ᱡᱮᱢᱚᱱᱮ ᱟᱠᱚᱨᱥᱚᱱᱮᱫ ᱠᱚᱣᱟ ᱱᱤᱡᱮᱨᱟᱜ ᱠᱮᱱᱫᱨᱚ ᱥᱮᱫ, ᱚᱱᱠᱟᱜᱮ ᱯᱨᱤᱛᱷᱤᱵᱤ ᱨᱮᱱᱟᱜ ᱡᱟᱵᱚᱛᱤᱭᱚ ᱦᱚᱸᱜᱼᱚᱭ ᱡᱮ ᱵᱟᱭᱩᱢᱚᱱᱰᱚᱞ ᱢᱮᱱᱟᱜ ᱛᱟᱵᱚᱱᱟ, ᱱᱚᱣᱟ ᱵᱟᱭᱩᱢᱚᱱᱰᱚᱞ ᱨᱮ ᱡᱟᱦᱟᱸ ᱵᱟᱭᱩ ᱠᱚ ᱢᱮᱱᱟᱜᱼᱟ, ᱩᱱᱠᱩᱣᱟᱜ ᱦᱚᱸ ᱱᱤᱡᱚᱥᱥᱚ ᱳᱡᱚᱱ ᱢᱮᱱᱟᱜ ᱛᱟᱠᱚᱣᱟ᱾ ᱱᱤᱡᱚᱥᱥᱚ ᱳᱡᱚᱱ ᱢᱮᱱᱟᱜ ᱛᱟᱠᱚᱣᱟ, ᱱᱤᱡᱚᱥᱥᱚ ᱟᱭᱚᱛᱚᱱ ᱢᱮᱱᱟᱜ ᱛᱟᱠᱚᱣᱟ᱾ ᱛᱟᱨᱯᱚᱨ ᱞᱟᱹᱭᱫᱟᱭ ᱡᱮ ᱵᱟᱭᱩ ᱨᱮᱱᱟᱜ ᱡᱟᱦᱟᱸ ᱯᱨᱚᱡᱩᱠᱛᱚ ᱵᱚᱞ ᱥᱚᱠᱛᱤ ᱯᱚᱨᱤᱢᱟᱯ ᱜᱮ ᱵᱟᱭᱩᱨ ᱪᱟᱯ ᱵᱚᱞᱮ᱾ ᱦᱚᱸᱜᱼᱚᱭ ᱡᱮ ᱱᱤᱡᱚᱥᱥᱚ ᱩᱱᱤᱭᱟᱜ ᱵᱟᱭᱩᱣᱟᱜ ᱱᱤᱡᱚᱥᱥᱚ ᱳᱡᱚᱱ ᱢᱮᱱᱟᱜᱼᱟ, ᱟᱭᱚᱛᱚᱱ ᱢᱮᱱᱟᱜ ᱛᱟᱭᱟ, ᱟᱭᱚᱛᱚᱱ ᱚᱧᱪᱚᱞᱮᱨ ᱩᱯᱚᱨ ᱯᱨᱚᱡᱩᱠᱛᱚ ᱵᱚᱞ ᱢᱮᱱᱟᱜ ᱛᱟᱭᱟ ᱵᱟ ᱥᱚᱠᱛᱤ ᱢᱮᱱᱟᱜ ᱛᱟᱭᱟ, ᱚᱱᱟᱜᱮ ᱠᱚ ᱢᱮᱛᱟᱜ ᱠᱟᱱᱟ ᱵᱟᱭᱩᱨ ᱪᱟᱯ᱾ ᱵᱟᱭᱩᱨ ᱪᱟᱯ ᱪᱟᱨᱫᱤᱠ ᱛᱷᱮᱠᱮ ᱫᱮᱭ, ᱢᱟᱱᱮ ᱪᱟᱨᱤᱫᱤᱠ, ᱚᱨᱛᱷᱟৎ ᱪᱮᱛᱟᱱ ᱞᱟᱛᱟᱨ, ᱢᱟᱱᱮ ᱪᱟᱨᱤᱯᱟᱥᱮ ᱡᱷᱚᱛᱚ ᱠᱷᱚᱱ ᱜᱮ ᱵᱟᱭᱩ ᱪᱟᱯ ᱮᱢᱟᱭ, ᱛᱟᱭ ᱥᱟᱫᱷᱟᱨᱚᱱᱛᱚ ᱵᱟᱭᱩᱨ ᱪᱟᱯ ᱚᱱᱩᱵᱷᱩᱛᱚ ᱦᱚᱭ ᱱᱟ᱾ ᱳᱭ ᱡᱚᱱᱱᱮ ᱟᱵᱚ ᱵᱟᱝᱵᱚᱱ ᱵᱩᱡᱽ ᱫᱟᱲᱮᱭᱟᱜ ᱠᱟᱱᱟ ᱡᱮ ᱱᱚᱣᱟ ᱯᱨᱤᱛᱷᱤᱵᱤ ᱯᱨᱤᱥᱴᱷᱚ ᱨᱮ ᱵᱟᱭᱩ ᱢᱮᱱᱟᱜᱼᱟ ᱥᱮ ᱵᱟᱹᱱᱩᱜᱼᱟ᱾ ᱡᱚᱠᱷᱚᱱ ᱦᱚᱭᱛᱳ ᱫᱟᱨᱮ ᱠᱚ ᱞᱟᱲᱟᱜ ᱠᱟᱱᱟ ᱵᱟ ᱦᱚᱭ ᱫᱟᱭ, ᱛᱚᱠᱷᱚᱱ ᱟᱵᱚ ᱵᱚᱱ ᱵᱩᱡᱷᱟᱹᱣ ᱫᱟ ᱡᱮ ᱦᱚᱭ ᱨᱮᱱᱟᱜ ᱩᱯᱚᱥᱛᱷᱤᱛᱤ ᱢᱮᱱᱟᱜ ᱛᱟᱵᱚᱱᱟ᱾ ভূপৃষ্ঠ থেকে যত উপরে ওঠা যায়, বায়ুর স্তর পাতলা হতে থাকে বলে বায়ুর চাপও কমে যায়। ᱞᱟᱹᱭ ᱡᱮ ᱱᱚᱣᱟ ᱯᱨᱤᱛᱷᱤᱵᱤ ᱯᱨᱤᱥᱴᱷᱚ ᱠᱷᱚᱱ ᱡᱚᱛᱚ ᱟᱵᱚ ᱪᱮᱛᱟᱱ ᱥᱮᱫ ᱵᱚᱱ ᱪᱟᱞᱟᱜ ᱠᱟᱱᱟ, ᱛᱚᱛᱚ ᱵᱟᱭᱩ ᱨᱮᱱᱟᱜ ᱪᱟᱯ ᱠᱚᱢᱚᱜ ᱠᱟᱱᱟ᱾ ফলে ভূপৃষ্ঠের বিভিন্ন স্থানে বায়ুচাপের মধ্যেও পার্থক্য ঘটে। ᱵᱷᱩᱯᱨᱤᱥᱴᱷᱚ ᱨᱮᱱᱟᱜ ᱵᱤᱵᱷᱤᱱᱱᱚ ᱥᱛᱷᱟᱱ ᱨᱮ, ᱢᱟᱱᱮ ᱡᱷᱚᱛᱚ ᱡᱟᱭᱜᱟ ᱨᱮ ᱵᱟᱭᱩ ᱨᱮᱱᱟᱜ ᱪᱟᱯ ᱟᱵᱚᱣᱟᱜ ᱵᱟᱝ ᱥᱚᱢᱟᱱᱚᱜ ᱠᱟᱱᱟ᱾ সমুদ্র তলে অবস্থিত ভূপৃষ্ঠ সংলগ্ন বায়ুর চাপ সব থেকে বেশি থাকে। ᱞᱟᱹᱭ ᱫᱟᱭ ᱡᱮ ᱥᱚᱢᱩᱫᱨᱚ ᱥᱚᱢᱚᱛᱚᱞ ᱨᱮ ᱵᱷᱩᱯᱨᱤᱥᱴᱷᱚ ᱥᱚᱝᱞᱚᱜᱽᱱᱚ, ᱱᱚᱣᱟ ᱞᱟᱹᱭ ᱫᱟᱭ ᱯᱨᱤᱛᱷᱤᱵᱤ ᱯᱨᱤᱥᱴᱷᱚ, ᱵᱷᱩᱯᱨᱤᱥᱴᱷᱚ ᱥᱚᱝᱞᱚᱜᱽᱱᱚ ᱡᱟᱦᱟᱸ ᱥᱚᱢᱩᱫᱨᱚ ᱥᱚᱢᱚᱛᱚᱞ ᱢᱮᱱᱟᱜᱼᱟ, ᱚᱸᱰᱮ ᱡᱷᱚᱛᱚ ᱠᱷᱚᱱ ᱵᱟᱭᱩ ᱨᱮᱱᱟᱜ ᱪᱟᱯ ᱵᱮᱥᱤ ᱛᱟᱦᱮᱱᱟ᱾ ᱵᱤᱜᱽᱜᱟᱱᱤ ᱠᱚᱠᱚ ᱢᱮᱱᱫᱟ ᱡᱮ ᱥᱚᱢᱩᱫᱨᱚ ᱯᱨᱤᱥᱴᱷᱚ ᱨᱮᱱᱟᱜ ᱯᱨᱚᱛᱤ 1 ᱵᱚᱨᱜᱚ ᱥᱮᱱᱴᱤᱢᱤᱴᱟᱨ ᱵᱟᱭᱩᱨ ᱪᱟᱯ ᱨᱮ 1 ᱠᱤᱞᱳᱜᱨᱟᱢ, ᱵᱟᱭᱩᱨ ᱪᱟᱯ ᱚᱸᱰᱮ 1 ᱠᱤᱞᱳᱜᱨᱟᱢ ᱳᱡᱚᱱ ᱨᱮᱱᱟᱜ ᱥᱚᱢᱟᱱ᱾ 45 ᱰᱤᱜᱽᱨᱤ ᱚᱠᱠᱷᱟᱝᱥᱚ ᱨᱮ ᱥᱚᱢᱩᱫᱨᱚ ᱥᱚᱢᱚᱛᱚᱞ ᱨᱮ ᱢᱮᱱᱫᱟᱭ, সমুদ্র সমতল রে 76 সেন্টিমিটার উচ্চতা বিশিষ্ট পারদস্তম্ভ যে চাপ দেয়, তাকে বায়ুর প্রমাণ চাপ বলে। ᱛᱟᱦᱞᱮ ᱯᱨᱚᱢᱟᱱ ᱪᱟᱯ ᱫᱚ ᱚᱠᱟ ᱵᱚᱱ ᱢᱮᱛᱟᱜ ᱠᱟᱱᱟ? ᱡᱮ ᱯᱨᱤᱛᱷᱤᱵᱤ ᱯᱨᱤᱥᱴᱷᱚ ᱨᱮᱱᱟᱜ ᱥᱳᱨ ᱨᱮ ᱥᱚᱢᱩᱫᱨᱚ ᱥᱚᱢᱚᱛᱚᱞ ᱡᱟᱦᱟᱸ ᱢᱮᱱᱟᱜᱼᱟ, ᱚᱱᱟ 45 ᱰᱤᱜᱽᱨᱤ ᱚᱠᱠᱷᱟᱝᱥᱚ ᱨᱮ ᱥᱚᱢᱩᱫᱨᱚ ᱥᱚᱢᱚᱛᱚᱞ ᱨᱮ 76 ᱥᱮᱱᱴᱤᱢᱤᱴᱟᱨ ᱩᱪᱪᱚᱛᱟ ᱨᱮ ᱯᱟᱨᱚᱫ ᱥᱛᱚᱢᱵᱷᱚ ᱡᱟᱦᱟᱸ ᱪᱟᱯ ᱮ ᱮᱢᱟ, ᱚᱸᱰᱮ ᱚᱱᱟ ᱜᱮᱠᱚ ᱢᱮᱱᱫᱟ ᱵᱟᱭᱩ ᱨᱮᱱᱟᱜ ᱯᱨᱚᱢᱟᱱ ᱪᱟᱯ᱾ সাধারণভাবে সমুদ্রপৃষ্ঠে বায়ুর প্রমাণ চাপ হলো প্রতি বর্গ সেন্টিমিটারে 1013.25 মিলিবার। ᱚᱱᱮᱠ ᱥᱚᱢᱚᱭ ᱟᱵᱚᱣᱟᱜ ᱯᱚᱨᱤᱠᱠᱷᱟ ᱠᱚᱨᱮ ᱦᱤᱡᱩᱜ ᱜᱮᱭᱟ ᱡᱮ ᱵᱟᱭᱩᱢᱚᱱᱰᱚᱞ ᱨᱮ ᱵᱟᱭᱩ ᱨᱮᱱᱟᱜ ᱯᱨᱚᱢᱟᱱ ᱪᱟᱯ ᱛᱤᱱᱟᱹᱜ? ᱚᱱᱮᱠ ᱥᱚᱢᱚᱭ ᱟᱵᱚᱣᱟᱜ ᱛᱟᱦᱮᱱ ᱛᱟᱵᱚᱱᱟ ᱡᱮ ᱱᱚᱣᱟ 1013.25 ᱢᱤᱞᱤᱵᱟᱨ, ᱱᱚᱣᱟ ᱛᱮᱦᱚᱸ ᱩᱛᱛᱚᱨ ᱛᱟᱦᱮᱱ ᱜᱮᱭᱟ᱾ ᱟᱵᱟᱨ ᱦᱚᱸᱜᱼᱚ ᱱᱚᱣᱟ ᱛᱟᱦᱮᱱ ᱜᱮᱭᱟ 76 ᱥᱮᱢᱤ᱾ ᱡᱩᱫᱤ ᱢᱮᱱᱟᱭ ᱡᱮ ᱛᱤᱱᱟᱹᱜ ᱥᱮᱱᱴᱤᱢᱤᱴᱟᱨ ᱩᱪᱪᱚᱛᱟ ᱨᱮ, ᱛᱚᱠᱷᱚᱱ ᱫᱚ 76 ᱥᱮᱢᱤ ᱟᱵᱚ ᱢᱚᱱᱮ ᱫᱚᱦᱚᱭ ᱦᱩᱭᱩᱜ ᱛᱟᱵᱚᱱᱟ᱾ ᱟᱨ ᱡᱚᱠᱷᱚᱱ ᱢᱮᱱᱟᱭ ᱡᱮ ᱛᱤᱱᱟᱹᱜ ᱢᱤᱞᱤᱵᱟᱨ ᱱᱚᱣᱟ ᱛᱟᱦᱮᱱᱟ, ᱛᱚᱠᱷᱚᱱ ᱠᱷᱟᱱ ᱫᱚ 1013.25 ᱢᱤᱞᱤᱵᱟᱨ᱾ বর্তমানে পৃথিবীর সব দেশেই বায়ুর চাপ মিলিবার এককে পরিমাপ করা হয়। ᱞᱟᱹᱭᱫᱟᱭ ᱛᱟᱦᱞᱮ ᱵᱟᱭᱩ ᱨᱮᱱᱟᱜ ᱪᱟᱯ ᱫᱚ ᱚᱠᱟ ᱮᱠᱚᱠ ᱛᱮᱠᱚ ᱯᱚᱨᱤᱢᱟᱯ ᱜᱮᱭᱟ? ᱵᱟᱭᱩ ᱨᱮᱱᱟᱜ ᱪᱟᱯ ᱫᱚ ᱛᱟᱦᱞᱮ ᱢᱤᱞᱤᱵᱟᱨ ᱮᱠᱚᱠ ᱛᱮᱠᱚ ᱯᱚᱨᱤᱢᱟᱯ ᱜᱮᱭᱟ᱾ ᱵᱟᱭᱩ ᱨᱮᱱᱟᱜ ᱪᱟᱯ ᱢᱟᱯᱟ ᱨᱮᱱᱟᱜ ᱡᱚᱱᱛᱨᱚ ᱫᱚ ᱦᱩᱭᱮᱱ ᱛᱟᱵᱚᱱᱟ ᱵᱮᱨᱳᱢᱤᱴᱟᱨ᱾ ব্যারোমিটারে পারদস্তম্ভের উচ্চতা থেকে বায়ুর চাপ মাপা হয়। ᱪᱤᱠᱟᱹᱛᱮᱠᱚ ᱵᱩᱡᱟ ᱡᱮ, ᱢᱟᱱᱮ ᱵᱮᱨᱳᱢᱤᱴᱟᱨ ᱢᱚᱫᱽᱫᱷᱮ ᱡᱟᱦᱟᱸ ᱯᱟᱨᱚᱫ ᱛᱟᱦᱮᱱᱟ, ᱚᱱᱟ ᱛᱤᱱᱟᱹᱜᱴᱟ ᱨᱟᱠᱟᱵ ᱪᱟᱞᱟᱣ ᱠᱟᱱᱟ, ᱚᱱᱟ ᱨᱮᱱᱟᱜ ᱯᱚᱨᱤᱢᱟᱱᱴᱟ ᱧᱮᱞ ᱠᱟᱛᱮ ᱵᱩᱡᱷᱟᱹᱣ ᱦᱟᱛᱟᱣ ᱜᱮᱭᱟ ᱠᱚ ᱡᱮ ᱵᱟᱭᱩ ᱨᱮᱱᱟᱜ ᱪᱟᱯ ᱱᱤᱱᱟᱹᱜ᱾ ᱛᱟᱦᱞᱮ ᱟᱵᱚ ᱱᱚᱰᱮ ᱧᱮᱞ ᱠᱮᱫᱟ ᱵᱚᱱ ᱡᱮ ᱡᱩᱫᱤ ᱢᱮᱱᱟᱭ ᱡᱮ ᱵᱟᱭᱩᱨ ᱯᱨᱚᱢᱟᱱ ᱪᱟᱯ ᱥᱮᱱᱴᱤᱢᱤᱴᱟᱨ ᱛᱮ ᱡᱩᱫᱤ ᱮᱢ ᱛᱟᱦᱮᱱᱟ, ᱛᱟᱦᱞᱮ ᱛᱟᱦᱮᱱ ᱛᱟᱵᱚᱱᱟ 76 ᱥᱮᱱᱴᱤᱢᱤᱴᱟᱨ, ᱟᱨ ᱢᱤᱞᱤᱵᱟᱨ ᱛᱮ ᱡᱩᱫᱤ ᱮᱢ ᱛᱟᱦᱮᱱᱟ, ᱛᱚᱠᱷᱚᱱ ᱫᱚ 1013.25 ᱢᱤᱞᱤᱵᱟᱨ᱾ ᱟᱨ ᱱᱚᱣᱟ ᱫᱚ ᱢᱤᱞᱤᱵᱟᱨ ᱮᱠᱚᱠ ᱛᱮᱠᱚ ᱯᱚᱨᱤᱢᱟᱯᱟ, ᱟᱨ ᱡᱚᱱᱛᱨᱚ ᱫᱚ ᱦᱩᱭᱮᱱ ᱛᱟᱵᱚᱱᱟ ᱵᱮᱨᱳᱢᱤᱴᱟᱨ᱾ ᱱᱤᱛᱚᱜ ᱫᱚ ᱟᱵᱚ ᱯᱟᱲᱦᱟᱣ ᱟᱵᱚᱱ ᱯᱨᱤᱛᱷᱤᱵᱤ ᱨᱮᱱᱟᱜ ᱪᱟᱯ ᱵᱚᱞᱚᱭ᱾ ᱦᱚᱸᱜᱼᱚᱭ ᱡᱮ ᱟᱵᱚ ᱞᱟᱹᱭ ᱠᱮᱫᱟ ᱵᱚᱱ ᱡᱮ ᱵᱟᱭᱩ ᱪᱟᱯ ᱮᱢᱟᱭ, ᱛᱟᱦᱞᱮ ᱚᱱᱟ ᱛᱤᱱᱟᱹᱜ ᱦᱟᱹᱴᱤᱧ ᱛᱮ ᱦᱟᱹᱴᱤᱧ ᱠᱟᱱ ᱛᱟᱵᱚᱱᱟ, ᱚᱱᱟ ᱵᱚᱱ ᱧᱮᱞᱟ᱾ ᱯᱨᱤᱛᱷᱤᱵᱤᱨ ᱪᱟᱯ ᱵᱚᱞᱚᱭ, pressure belt of the world. ᱱᱚᱰᱮ ᱞᱟᱹᱭ ᱫᱟᱭ ᱡᱮ পৃথিবীর বিভিন্ন অঞ্চলে বিভিন্ন কারণে তার চারিপাশের তুলনায় বায়ুর চাপ কোথাও কম, ᱚᱠᱟᱨᱮ ᱦᱚᱭᱛᱚ ᱠᱚᱢ ᱛᱟᱦᱮᱱᱟ, ᱚᱠᱟᱨᱮ ᱟᱵᱟᱨ ᱵᱮᱥᱤ ᱛᱟᱦᱮᱱᱟ᱾ কোথাও বায়ুর চাপ কম, তাকে নিম্নচাপ, আর কোথাও বায়ুর চাপ বেশি হলে তাকে উচ্চচাপ বলা হয়। ᱱᱚᱰᱮ ᱞᱟᱹᱭ ᱫᱟᱭ বায়ুচাপ বলয়গুলি স্থলভাগ ও জলভাগের মধ্যে উষ্ণতার তারতম্যে ছোট ছোট বায়ুচাপ কক্ষরূপে অবস্থান করে। পৃথিবীতে মোট সাতটি বায়ুচাপ বলয় আছে। ᱛᱟᱦᱞᱮ ᱱᱚᱣᱟ ᱟᱵᱚᱣᱟᱜ ᱯᱨᱤᱛᱷᱤᱵᱤ ᱯᱨᱤᱥᱴᱷᱚ ᱨᱮ ᱛᱤᱱᱟᱹᱜ ᱵᱟᱭᱩᱪᱟᱯ ᱵᱚᱞᱚᱭ ᱢᱮᱱᱟᱜᱼᱟ? ᱡᱮ ᱥᱟᱛᱴᱤ ᱢᱮᱱᱟᱜᱼᱟ᱾ ᱮᱭ ᱥᱟᱛᱴᱤ ᱵᱟᱭᱩᱪᱟᱯ, ᱛᱟᱦᱞᱮ ᱚᱱᱟ ᱠᱚ ᱵᱟᱭᱩᱪᱟᱯ ᱠᱚ ᱦᱩᱭᱩᱜ ᱠᱟᱱ ᱛᱟᱵᱚᱱᱟ ᱱᱤᱨᱚᱠᱠᱷᱤᱭᱚ ᱱᱤᱢᱱᱚᱪᱟᱯ ᱵᱚᱞᱚᱭ, ᱠᱚᱨᱠᱚᱴᱤᱭᱚ ᱩচ্চচাপ ᱵᱚᱞᱚᱭ, ᱢᱚᱠᱚᱨᱤᱭᱚ ᱩচ্চচাপ ᱵᱚᱞᱚᱭ, ᱥᱩᱢᱮᱨᱩ ᱵৃত্ত প্রদেশীয় নিম্নচাপ বলয়, ᱟᱨ ᱠᱩᱢᱮᱨᱩ ᱵᱤᱛᱛᱚ ᱯᱨᱚᱫᱮᱥᱤᱭᱚ ᱱᱤᱢᱱᱚᱪᱟᱯ ᱵᱚᱞᱚᱭ, ᱥᱩᱢᱮᱨᱩ ᱩচ্চচাপ ᱵᱚᱞᱚᱭ ᱟᱨ ᱠᱩᱢᱮᱨᱩ ᱩচ্চচাপ ᱵᱚᱞᱚᱭ᱾ ᱱᱚᱰᱮ ᱟᱵᱚ ᱠᱟᱹᱴᱤᱡ ᱵᱚᱱ ᱧᱮᱞ ᱞᱮᱜᱮ᱾ ᱦᱚᱸᱜᱼᱚ ᱱᱚᱣᱟ ᱡᱮᱢᱚᱱ, ᱱᱚᱣᱟ ᱦᱩᱭᱮᱱ ᱛᱟᱵᱚᱱᱟ ᱟᱵᱚᱣᱟᱜ, ᱱᱚᱣᱟ ᱦᱩᱭᱮᱱ ᱛᱟᱵᱚᱱᱟ ᱟᱵᱚᱣᱟᱜ ᱱᱤᱨᱚᱠᱠᱷᱚ ᱨᱮᱠᱷᱟ, ᱱᱤᱨᱚᱠᱠᱷᱚ ᱨᱮᱠᱷᱟ᱾ ᱱᱚᱣᱟ ᱦᱩᱭᱮᱱ ᱛᱟᱵᱚᱱᱟ ᱱᱤᱨᱚᱠᱠᱷᱤᱭᱚ ᱱᱤᱢᱱᱚᱪᱟᱯ ᱵᱚᱞᱚᱭ ᱱᱚᱰᱮ᱾ ᱟᱨ ᱱᱚᱣᱟ ᱪᱮᱛᱟᱱ ᱨᱮ ᱱᱚᱝᱠᱟᱛᱮ ᱢᱮᱱᱟᱜ ᱛᱟᱵᱚᱱᱟ ᱠᱚᱨᱠᱚᱴ ᱠᱨᱟᱱᱛᱤ ᱨᱮᱠᱷᱟ᱾ ᱱᱚᱣᱟ ᱦᱩᱭᱮᱱ ᱛᱟᱵᱚᱱᱟ ᱠᱚᱨᱠᱚᱴᱤᱭᱚ ᱩচ্চচাপ ᱵᱚᱞᱚᱭ, ᱢᱟᱱᱮ ᱱᱚᱣᱟ 23.5 ᱰᱤᱜᱽᱨᱤ ᱠᱷᱚᱱ ᱱᱚᱣᱟ ᱮᱨᱤᱭᱟ ᱢᱚᱫᱽᱫᱷᱮ᱾ ᱛᱟᱨᱯᱚᱨᱮ ᱱᱚᱣᱟ ᱫᱚᱠᱠᱷᱤᱱ ᱜᱳᱞᱟᱨᱫᱷᱚ ᱨᱮ ᱱᱚᱱᱛᱮ ᱟᱵᱟᱨ ᱢᱮᱱᱟᱜ ᱛᱟᱵᱚᱱᱟ ᱢᱚᱠᱚᱨ ᱠᱨᱟᱱᱛᱤ ᱨᱮᱠᱷᱟ, ᱱᱚᱰᱮ ᱢᱮᱱᱟᱜ ᱛᱟᱵᱚᱱᱟ ᱢᱚᱠᱚᱨᱤᱭᱚ ᱩচ্চচাপ ᱵᱚᱞᱚᱭ᱾ ᱛᱟᱨᱯᱚᱨ ᱱᱚᱰᱮ ᱢᱮᱱᱟᱜ ᱛᱟᱵᱚᱱᱟ ᱥᱩᱢᱮᱨᱩ ᱵᱤᱛᱛᱚ ᱨᱮᱠᱷᱟ, ᱱᱚᱰᱮ ᱢᱮᱱᱟᱜ ᱛᱟᱵᱚᱱᱟ ᱦᱚᱸᱜᱼᱚᱭ ᱥᱩᱢᱮᱨᱩ ᱵᱤᱛᱛᱚ ᱯᱨᱚᱫᱮᱥᱤᱭᱚ, ᱟᱨ ᱩᱛᱛᱚᱨ ᱫᱷᱟᱨᱮ ᱢᱮᱱᱟᱜ ᱛᱟᱵᱚᱱᱟ ᱠᱩᱢᱮᱨᱩ, ᱱᱚᱰᱮ ᱱᱤᱢᱱᱚᱪᱟᱯ ᱵᱚᱞᱚᱭ, ᱟᱨ ᱱᱚᱣᱟ ᱫᱚ ᱥᱩᱢᱮᱨᱩ, ᱚᱨᱛᱷᱟᱛ ᱩᱛᱛᱚᱨ ᱜᱳᱞᱟᱨᱫᱷᱚ ᱱᱚᱰᱮ ᱦᱩᱭᱮᱱ ᱛᱟᱵᱚᱱᱟ, ᱟᱨ ᱱᱚᱣᱟ ᱫᱷᱟᱨᱮ ᱦᱩᱭᱮᱱ ᱛᱟᱵᱚᱱᱟ ᱠᱩᱢᱮᱨᱩ, ᱚᱨᱛᱷᱟᱛ ᱱᱚᱣᱟ ᱫᱚ ᱫᱚᱠᱠᱷᱤᱱ ᱜᱳᱞᱟᱨᱫᱷᱚ ᱨᱮ ᱡᱟᱦᱟᱸ ᱠᱩᱢᱮᱨᱩ ᱩচ্চচাপ ᱵᱚᱞᱚᱭ ᱱᱚᱣᱟ᱾ ᱪᱚᱞᱚ ᱛᱟᱦᱞᱮ ᱮᱨᱯᱚᱨ ᱟᱵᱚ ᱵᱚᱱ ᱧᱮᱞ ᱜᱮ ᱱᱤᱨᱚᱠᱠᱷᱤᱭᱚ ᱱᱤᱢᱱᱚᱪᱟᱯ ᱵᱚᱞᱚᱭ᱾ ᱱᱤᱨᱚᱠᱠᱷᱤᱭᱚ ᱱᱤᱢᱱᱚᱪᱟᱯ ᱵᱚᱞᱚᱭ ᱫᱚ ᱞᱟᱹᱭ ᱫᱟᱭ নিরক্ষরেখার উভয় দিকে 5 ডিগ্রি থেকে 10 ডিগ্রি অক্ষাংশের মধ্যে অবস্থিত। ᱱᱚᱜᱼᱚᱭ ᱡᱮ ᱟᱵᱚ ᱧᱮᱞ ᱠᱮᱫᱟ ᱵᱚᱱ, ᱱᱚᱜᱼᱚ ᱱᱚᱣᱟ ᱡᱩᱫᱤ, ᱱᱚᱜᱼᱚ ᱱᱚᱣᱟ ᱚᱝᱥᱚᱴᱟ, ᱢᱟᱱᱮ ᱱᱚᱰᱮ ᱠᱷᱚᱱ ᱱᱚᱜᱼᱚᱭ ᱱᱚᱣᱟ ᱫᱚ ᱱᱤᱨᱚᱠᱠᱷᱚ ᱨᱮᱠᱷᱟ ᱦᱩᱭᱮᱱ ᱛᱟᱵᱚᱱᱟ᱾ ᱱᱚᱣᱟ ᱱᱤᱨᱚᱠᱠᱷᱚ ᱨᱮᱠᱷᱟ ᱠᱷᱚᱱ ᱱᱚᱱᱛᱮ 10 ᱰᱤᱜᱽᱨᱤ ᱱᱚᱨᱛᱷ, ᱱᱚᱱᱛᱮ 10 ᱰᱤᱜᱽᱨᱤ ᱱᱚᱨᱛᱷ ᱟᱨ ᱱᱚᱱᱛᱮ 10 ᱰᱤᱜᱽᱨᱤ ᱱᱚᱣᱟ ᱥᱟᱣᱩᱛᱷ ᱥᱮᱫ, ᱦᱚᱸᱜᱼᱚ ᱱᱚᱣᱟ ᱢᱚᱫᱽᱫᱷᱮ ᱡᱟᱦᱟᱸ ᱱᱤᱢᱱᱚ ᱪᱟᱯ ᱵᱚᱞᱚᱭᱴᱟ ᱚᱵᱚᱥᱛᱷᱟᱱᱮᱫ ᱛᱟᱵᱚᱱᱟᱭ, ᱱᱚᱣᱟ ᱜᱮ ᱦᱩᱭᱮᱱ ᱛᱟᱵᱚᱱᱟ ᱟᱵᱚᱣᱟᱜ ᱱᱤᱨᱚᱠᱠᱷᱤᱭᱚ ᱱᱤᱢᱱᱚ ᱪᱟᱯ ᱵᱚᱞᱚᱭ᱾ ᱱᱚᱣᱟ ᱱᱤᱨᱚᱠᱠᱷᱤᱭᱚ ᱱᱤᱢᱱᱚ ᱪᱟᱯ ᱵᱚᱞᱚᱭ ᱞᱟᱹᱭᱫᱟᱭ, ᱱᱚᱣᱟ ᱨᱮᱱᱟᱜ ᱮᱴᱟᱜ ᱧᱩᱛᱩᱢ ᱜᱮ ᱦᱩᱭᱩᱜ ᱠᱟᱱᱟ ᱱᱤᱨᱚᱠᱠᱷᱤᱭᱚ ᱥᱟᱱᱛᱚ ᱵᱚᱞᱚᱭ᱾ ᱥᱨᱤᱥᱴᱤ ᱨᱮᱱᱟᱜ ᱠᱟᱨᱚᱱ ᱫᱚ ᱪᱮᱫ ᱠᱟᱱ ᱛᱟᱵᱚᱱᱟ? ᱥᱩᱨᱡᱚ ᱨᱚᱥᱥᱤᱨ ᱞᱚᱢᱵᱚ ᱠᱤᱨᱚᱱ᱾ ᱞᱟᱹᱭᱫᱟᱭ ᱡᱮ ᱥᱟᱨᱟ ᱵᱚᱪᱷᱚᱨ ᱱᱚᱰᱮ ᱫᱚ ᱵᱷᱟᱜᱮ ᱵᱷᱟᱵᱮ ᱥᱤᱛᱩᱝᱴᱟ ᱧᱟᱢᱟᱭ, ᱵᱟᱭᱩᱛᱮ ᱡᱚᱞᱤᱭᱚ ᱵᱟᱥᱯᱮᱨ ᱩᱯᱚᱥᱛᱷᱤᱛᱤ, ᱱᱚᱰᱮ ᱵᱟᱭᱩ ᱨᱮ ᱡᱚᱞᱤᱭᱚ ᱵᱟᱥᱯᱚ ᱨᱮᱱᱟᱜ ᱯᱚᱨᱤᱢᱟᱱ ᱱᱚᱰᱮ ᱵᱮᱥᱤ ᱛᱟᱦᱮᱱᱟ᱾ ᱛᱟᱨᱯᱚᱨᱮ ᱞᱟᱹᱭᱫᱟᱭ ᱡᱮ ᱯᱷᱚᱞᱮ ᱵᱟᱭᱩ ᱦᱟᱞᱠᱟ ᱛᱷᱟᱠᱮ, ᱯᱨᱤᱛᱷᱤᱵᱤᱨ ᱟᱵᱚᱨᱛᱚᱱ ᱜᱚᱛᱤᱵᱮᱜᱽ, ᱱᱚᱰᱮ ᱯᱨᱤᱛᱷᱤᱵᱤ ᱨᱮᱱᱟᱜ ᱟᱵᱚᱨᱛᱚᱱ ᱜᱚᱛᱤᱵᱮᱜᱮᱨ ᱯᱷᱚᱞᱮ ᱡᱮ ᱞᱟᱹᱭᱫᱟᱭ ᱱᱤᱨᱚᱠᱠᱷᱤᱭᱚ ᱚᱧᱪᱚᱞ ᱨᱮ ᱥᱚᱨᱵᱟᱫᱷᱤᱠ ᱵᱚᱞᱮ, ᱟᱵᱚ ᱵᱚᱱ ᱵᱟᱰᱟᱭᱟ ᱡᱮ ᱱᱤᱨᱚᱠᱠᱷᱤᱭᱚ ᱚᱧᱪᱚᱞ ᱨᱮᱜᱮ ᱯᱨᱤᱛᱷᱤᱵᱤ ᱨᱮᱱᱟᱜ ᱟᱵᱚᱨᱛᱚᱱ ᱨᱮᱱᱟᱜ ᱵᱮᱜᱽ ᱡᱷᱚᱛᱚ ᱠᱷᱚᱱ ᱵᱮᱥᱤ ᱛᱟᱦᱮᱱᱟ᱾ ᱩᱛᱛᱚᱨ ᱫᱚᱠᱠᱷᱤᱱ ᱨᱮ ᱵᱤᱠᱠᱷᱤᱯᱛᱚ ᱵᱟᱭᱩᱨ ᱜᱷᱚᱱᱚᱛᱛᱚ ᱠᱚᱢᱮ ᱡᱟᱭ, ᱮᱨ ᱯᱷᱚᱞᱮ ᱱᱤᱨᱚᱠᱠᱷᱤᱭᱚ ᱚᱧᱪᱚᱞᱮ ᱱᱤᱢᱱᱚᱪᱟᱯ ᱵᱚᱞᱚᱭ ᱥᱨᱤᱥᱴᱤ ᱦᱚᱭᱮᱪᱷᱮ᱾ ᱮᱨᱯᱚᱨ ᱟᱵᱚ ᱵᱚᱱ ᱧᱮᱞ ᱞᱮᱜᱮ ᱠᱚᱨᱠᱚᱴᱤᱭᱚ ᱩᱪᱪᱚᱪᱟᱯ ᱵᱚᱞᱚᱭ ᱟᱨ ᱢᱚᱠᱚᱨᱤᱭᱚ ᱩᱪᱪᱚᱪᱟᱯ ᱵᱚᱞᱚᱭ᱾ ᱱᱚᱣᱟ ᱱᱚᱜᱼᱚ ᱱᱚᱣᱟ 23.5 ᱰᱤᱜᱽᱨᱤ ᱠᱷᱚᱱ ᱱᱚᱣᱟ ᱟᱵᱟᱨ ᱱᱩᱱᱟᱹᱜᱴᱟ ᱱᱚᱱᱛᱮ ᱩᱛᱛᱚᱨ ᱜᱳᱞᱟᱨᱫᱷᱚ ᱨᱮ ᱦᱚᱸᱜᱼᱚ ᱱᱚᱣᱟ ᱡᱟᱦᱟᱸ, ᱱᱚᱣᱟ ᱦᱩᱭᱮᱱ ᱛᱟᱵᱚᱱᱟ ᱟᱵᱚᱣᱟᱜ ᱠᱚᱨᱠᱚᱴᱤᱭᱚ ᱩᱪᱪᱚᱪᱟᱯ ᱵᱚᱞᱚᱭ᱾ ᱱᱚᱣᱟ ᱫᱚ ᱩᱛᱛᱚᱨ ᱜᱳᱞᱟᱨᱫᱷᱚ ᱨᱮ ᱦᱩᱭᱮᱱ ᱛᱟᱵᱚᱱᱟ ᱱᱚᱜᱼᱚᱭ᱾ ᱟᱨ ᱱᱚᱰᱮ ᱫᱚᱠᱠᱷᱤᱱ ᱜᱳᱞᱟᱨᱫᱷᱚ ᱨᱮ ᱦᱚᱸᱜᱼᱚ ᱱᱚᱣᱟ ᱮᱨᱤᱭᱟᱴᱟ, ᱱᱚᱰᱮ ᱟᱵᱚᱣᱟᱜ ᱦᱩᱭᱮᱱ ᱛᱟᱵᱚᱱᱟ ᱢᱚᱠᱚᱨᱤᱭᱚ ᱩᱪᱪᱚᱪᱟᱯ ᱵᱚᱞᱚᱭ᱾ ᱱᱚᱰᱮ ᱞᱟᱹᱭᱫᱟᱭ ᱡᱮ ᱩᱵᱷᱚᱭ ᱫᱤᱠᱮ ᱱᱤᱨᱚᱠᱠᱷᱚᱨᱮᱠᱷᱟ ᱱᱤᱢᱱᱚᱪᱟᱯ ᱵᱚᱞᱚᱭᱮᱨ ᱩᱵᱷᱚᱭ ᱫᱤᱠᱮ, ᱚᱨᱛᱷᱟᱛ ᱱᱤᱨᱚᱠᱠᱷᱚᱨᱮᱠᱷᱟ ᱨᱮᱱᱟᱜ ᱡᱟᱦᱟᱸ ᱱᱤᱢᱱᱚᱪᱟᱯ ᱵᱚᱞᱚᱭ ᱨᱮᱱᱟᱜ, ᱚᱱᱟ ᱨᱮᱱᱟᱜ ᱩᱵᱷᱚᱭ ᱫᱤᱠᱮ, ᱚᱨᱛᱷᱟᱛ ᱩᱛᱛᱚᱨ ᱜᱳᱞᱟᱨᱫᱷᱮ ᱦᱚᱸ ᱟᱨ ᱫᱚᱠᱠᱷᱤᱱ ᱜᱳᱞᱟᱨᱫᱷᱮ ᱦᱚᱸ ᱪᱮᱫ ᱦᱩᱭᱩᱜ ᱠᱟᱱᱟ ᱡᱮ 25 ᱰᱤᱜᱽᱨᱤ ᱠᱷᱚᱱ 35 ᱰᱤᱜᱽᱨᱤ ᱚᱠᱷᱟᱝᱥᱚ ᱢᱚᱫᱽᱫᱷᱮ ᱱᱚᱣᱟ ᱠᱚᱨᱠᱚᱴᱤᱭᱚ ᱩᱪᱪᱚᱪᱟᱯ ᱵᱚᱞᱚᱭ ᱟᱨ ᱢᱚᱠᱚᱨᱤᱭᱚ ᱩᱪᱪᱚᱪᱟᱯ ᱵᱚᱞᱚᱭᱴᱟ ᱚᱵᱚᱥᱛᱷᱟᱱ ᱫᱟᱭ᱾ ᱱᱚᱣᱟ ᱨᱮᱱᱟᱜ ᱮᱴᱟᱜ ᱧᱩᱛᱩᱢ ᱞᱟᱹᱭᱫᱟᱭ ᱡᱮ ᱩᱯᱚᱠᱨᱟᱱᱛᱤᱭᱚ ᱥᱟᱱᱛᱚ ᱵᱚᱞᱚᱭ᱾ ᱱᱤᱨᱚᱠᱠᱷᱤᱭᱚ ᱚᱧᱪᱚᱞ ᱞᱟᱹᱭᱫᱟᱭ ᱥᱨᱤᱥᱴᱤ ᱨᱮᱱᱟᱜ ᱠᱟᱨᱚᱱ ᱦᱩᱭᱩᱜ ᱠᱟᱱᱟ ᱱᱤᱨᱚᱠᱠᱷᱤᱭᱚ ᱚᱧᱪᱚᱞ ᱨᱮᱱᱟᱜ ᱵᱟᱭᱩ᱾ ᱱᱚᱰᱮ ᱞᱟᱹᱭᱫᱟᱭ ᱢᱮᱨᱩ ᱚᱧᱪᱚᱞᱮᱨ ᱫᱤᱠᱮ ᱯᱨᱚᱵᱟᱦᱤᱛ ᱦᱚᱣᱟᱨ ᱥᱚᱢᱚᱭ ᱩচ্চতার প্রভাবে ধীরে ধীরে শীতল ও সংকুচিত হয়ে 25 ডিগ্রি থেকে 35 ডিগ্রি অক্ষরেখা বরাবর নিচের দিকে নেমে আসে বলে এই অংশে বায়ুর ঘনত্ব বৃদ্ধি পায়। ᱛᱟᱨᱯᱚᱨᱮ ᱢᱮᱨᱩ ᱚᱧᱪᱚᱞ ᱨᱮᱱᱟᱜ ᱵᱟᱭᱩ, ᱱᱚᱣᱟ ᱡᱮᱢᱚᱱ ᱱᱤᱨᱚᱠᱠᱷᱤᱭᱚ ᱚᱧᱪᱚᱞᱮ ᱯᱨᱚᱵᱟᱦᱤᱛ ᱦᱚᱭ, ᱛᱟᱨও ᱠᱤᱪᱷᱩ ᱚᱝᱥᱚ ᱮᱭ ᱚᱧᱪᱚᱞᱮ ᱱᱮᱢᱮ ᱟᱥᱮ, ᱵᱟᱭᱩᱨ ᱜᱷᱚᱱᱚᱛᱛᱚ ᱵᱨᱤᱫᱫᱷᱤ ᱠᱚᱨᱮ᱾ ᱱᱚᱝᱠᱟ ᱠᱟᱛᱮ ᱱᱚᱰᱮᱱᱟᱜ ᱵᱟᱭᱩ ᱨᱮᱱᱟᱜ ᱜᱷᱚᱱᱚᱛᱛᱚ ᱵᱨᱤᱫᱫᱷᱤᱜ ᱠᱟᱱ ᱛᱟᱵᱚᱱᱟ᱾ ᱛᱟᱨᱯᱚᱨ ᱟᱵᱚ ᱵᱚᱱ ᱯᱟᱲᱦᱟᱣᱟ ᱥᱩᱢᱮᱨᱩ ᱵᱤᱛᱛᱚ ᱯᱨᱚᱫᱮᱥᱤᱭᱚ ᱱᱤᱢᱱᱚᱪᱟᱯ ᱵᱚᱞᱚᱭ ᱳ ᱠᱩᱢᱮᱨᱩ ᱵᱤᱛᱛᱚ ᱯᱨᱚᱫᱮᱥᱤᱭᱚ ᱱᱤᱢᱱᱚᱪᱟᱯ ᱵᱚᱞᱚᱭ᱾ ᱛᱟᱦᱞᱮ ᱱᱚᱰᱮ ᱱᱚᱣᱟ ᱡᱮᱢᱚᱱ ᱪᱷᱚᱵᱤᱴᱟ ᱡᱩᱫᱤ ᱟᱵᱚ ᱵᱚᱱ ᱧᱮᱞᱟ, ᱱᱚᱜᱼᱚᱭ ᱡᱮᱢᱚᱱ 45 ᱰᱤᱜᱽᱨᱤ ᱠᱷᱚᱱ ᱱᱚᱱᱛᱮ ᱩᱛᱛᱚᱨ ᱜᱳᱞᱟᱨᱫᱷᱚ ᱨᱮ ᱟᱵᱚ ᱵᱚᱱ ᱧᱮᱞᱟ ᱡᱮ 45 ᱰᱤᱜᱽᱨᱤ ᱠᱷᱚᱱ ᱱᱚᱰᱮ ᱱᱚᱜᱼᱚ ᱱᱚᱣᱟ ᱠᱩᱢᱮᱨᱩ ᱵᱤᱛᱛᱚ ᱯᱨᱚᱫᱮᱥᱤᱭᱚ, ᱱᱚᱣᱟ ᱦᱩᱭᱮᱱ ᱛᱟᱵᱚᱱᱟ ᱠᱩᱢᱮᱨᱩ ᱵᱤᱛᱛᱚ ᱯᱨᱚᱫᱮᱥᱤᱭᱚ ᱱᱤᱢᱱᱚᱪᱟᱯ ᱵᱚᱞᱚᱭ, ᱟᱨ ᱱᱚᱱᱛᱮ ᱫᱚᱠᱠᱷᱤᱱ ᱜᱳᱞᱟᱨᱫᱷᱚ ᱨᱮ ᱱᱚᱣᱟ ᱦᱩᱭᱮᱱ ᱛᱟᱵᱚᱱᱟ ᱟᱵᱚᱣᱟᱜ ᱥᱩᱢᱮᱨᱩ ᱵᱤᱛᱛᱚ ᱯᱨᱚᱫᱮᱥᱤᱭᱚ ᱱᱤᱢᱱᱚᱪᱟᱯ ᱵᱚᱞᱚᱭ᱾ এদের দুই মেরু প্রদেশের নিকটবর্তী অঞ্চল থেকে 60 ডিগ্রি থেকে 90 ডিগ্রি অক্ষাংশের মধ্যে ᱱᱚᱣᱟ ᱠᱤᱱ ᱚᱵᱚᱥᱛᱷᱟᱱ ᱫᱟᱭ᱾ ᱞᱟᱹᱭᱫᱟᱭ ᱥᱨᱤᱥᱴᱤ ᱨᱮᱱᱟᱜ ᱠᱟᱨᱚᱱ ᱦᱩᱭᱩᱜ ᱠᱟᱱᱟ ᱟᱵᱚᱨᱛᱚᱱ ᱵᱮᱜᱽ, ᱵᱟᱭᱩᱨ ᱩଷ୍ণতা, ᱱᱚᱣᱟ ᱠᱚ᱾ ᱛᱟᱨᱯᱚᱨ ᱦᱩᱭᱩᱜ ᱠᱟᱱ ᱛᱟᱵᱚᱱᱟ ᱱᱚᱰᱮ ᱥᱩᱢᱮᱨᱤᱭᱚ ᱩᱪᱪᱚᱪᱟᱯ ᱵᱚᱞᱚᱭ, ᱟᱨ ᱦᱩᱭᱩᱜ ᱠᱟᱱ ᱛᱟᱵᱚᱱᱟ ᱱᱚᱜᱼᱚ ᱱᱚᱣᱟ ᱡᱟᱦᱟᱸ ᱱᱚᱰᱮ ᱦᱩᱭᱮᱱ ᱛᱟᱵᱚᱱᱟ ᱟᱵᱚ ᱥᱩᱢᱮᱨᱤᱭᱚ ᱩᱪᱪᱚᱪᱟᱯ ᱵᱚᱞᱚᱭ, ᱱᱚᱱᱛᱮ ᱮᱠᱫᱚᱢ ᱯᱩᱨᱟᱹ ᱜᱟᱭ ᱨᱮ ᱩᱛᱛᱚᱨ ᱜᱳᱞᱟᱨᱫᱷᱚ ᱨᱮᱱᱟᱜ, ᱱᱚᱱᱛᱮ ᱦᱚᱸ ᱫᱚᱠᱠᱷᱤᱱ ᱜᱳᱞᱟᱨᱫᱷᱚ ᱨᱮᱱᱟᱜ ᱱᱚᱣᱟ ᱜᱟᱭ, ᱩᱛᱛᱚᱨ ᱢᱮᱨᱩ ᱮᱵᱚᱝ ᱫᱚᱠᱠᱷᱤᱱ ᱢᱮᱨᱩ ᱥᱚᱝᱞᱚᱜᱽᱱᱚ ᱮᱞᱟᱠᱟᱭ ᱚᱵᱚᱥᱛᱷᱤᱛᱚ ᱱᱚᱣᱟ ᱥᱩᱢᱮᱨᱤᱭᱚ ᱩᱪᱪᱚᱪᱟᱯ ᱵᱚᱞᱚᱭ ᱟᱨ ᱠᱩᱢᱮᱨᱤᱭᱚ ᱩᱪᱪᱚᱪᱟᱯ ᱵᱚᱞᱚᱭ᱾ ᱱᱚᱰᱮ ᱞᱟᱹᱭ ᱫᱟᱭ ᱡᱮ ᱥᱨᱤᱥᱴᱤ ᱨᱮᱱᱟᱜ ᱠᱟᱨᱚᱱ ᱫᱚ ᱪᱮᱫᱟᱜ? ᱱᱚᱰᱮ ᱫᱚ ᱯᱨᱚᱵᱚᱞ ᱴᱷᱟᱱᱰᱟ, ᱚᱱᱮ ᱡᱮ ᱟᱵᱚ ᱟᱜᱮ ᱛᱮᱵᱚᱱ ᱯᱟᱲᱦᱟᱣ ᱠᱮᱫᱟ ᱡᱮ ᱡᱷᱚᱛᱚ ᱠᱷᱚᱱ ᱱᱤᱨᱚᱠᱠᱷᱚ ᱨᱮᱠᱷᱟ ᱨᱮᱜᱮ ᱡᱟᱹᱥᱛᱤ ᱵᱮᱨᱟᱣᱟᱜ ᱟᱞᱚ ᱛᱮ ᱯᱨᱤᱛᱷᱤᱵᱤ ᱯᱨᱤᱥᱴᱷᱚ ᱩᱛᱛᱚᱯᱛᱚ, ᱟᱨ ᱢᱮᱨᱩ ᱚᱧᱪᱚᱞ ᱠᱚᱨᱮ ᱫᱚ ᱵᱮᱨᱟᱣᱟᱜ ᱟᱞᱚ ᱥᱮᱨᱚᱠᱚᱢ ᱵᱷᱟᱵᱮ ᱵᱟᱭ ᱯᱨᱚᱵᱮᱥᱟ᱾ ᱳᱭ ᱡᱚᱱᱱᱚ ᱞᱟᱹᱭ ᱫᱟᱭ ᱡᱮ ᱱᱚᱰᱮ ᱫᱚ ᱯᱨᱚᱵᱚᱞ ᱴᱷᱟᱱᱰᱟ ᱛᱟᱦᱮᱱᱟ, ᱟᱵᱟᱨ ᱵᱟᱭᱩ ᱨᱮ ᱡᱚᱞᱤᱭᱚ ᱵᱟᱥᱯᱚ ᱨᱮᱱᱟᱜ ᱚᱵᱷᱟᱵ ᱛᱟᱦᱮᱱᱟ, ᱚᱨᱛᱷᱟᱛ ᱱᱚᱰᱮ ᱫᱚ ᱡᱚᱞᱤᱭᱚ ᱵᱟᱥᱯᱚ, ᱢᱟᱱᱮ ᱯᱨᱤᱛᱷᱤᱵᱤ ᱯᱨᱤᱥᱴᱷᱚ ᱞᱚᱞᱚᱜᱼᱟ, ᱫᱟᱜ ᱠᱚ ᱞᱚᱞᱚᱜᱼᱟ, ᱛᱚᱵᱮ ᱛᱚ ᱱᱚᱰᱮ ᱡᱚᱞᱤᱭᱚ ᱵᱟᱥᱯᱚ ᱨᱮᱱᱟᱜ ᱯᱚᱨᱤᱢᱟᱱᱴᱟ ᱯᱨᱚᱪᱩᱨ ᱛᱟᱦᱮᱱᱟ᱾ ᱛᱟᱨᱯᱚᱨᱮ ᱵᱟᱭᱩ ᱨᱮᱱᱟᱜ ᱜᱷᱚᱱᱚᱛᱛᱚ, চাপের বৃদ্ধি, ᱞᱟᱹᱭᱫᱟ পার্শ্ববর্তী মেরুবৃত্ত অঙ্কুলের নিম্নচাপ বলয় থেকে ঊর্ধ্বগামী বায়ুর কিছু অংশ শীতল হয়ে অংশে নেমে আসে বলে বায়ুর ঘনত্ব ও চাপ বৃদ্ধি পায়। ᱪᱚᱞᱚ, ᱮᱨᱯᱚᱨ ᱟᱵᱚ ᱱᱮᱠᱥᱴ ᱯᱟᱨᱴ ᱵᱚᱱ ᱧᱮᱞ ᱞᱮ ᱛᱟᱵᱚᱱ ᱜᱮ᱾ ᱱᱚᱰᱮ ᱟᱵᱚᱣᱟᱜ ᱢᱮᱱᱟᱜᱼᱟ ᱵᱟᱭᱩ ᱯᱨᱚᱵᱟᱦᱚ᱾ ᱵᱟᱭᱩ ᱯᱨᱚᱵᱟᱦᱚ ᱫᱚ ᱪᱮᱫ ᱠᱟᱱᱟ, ᱚᱱᱟ ᱟᱵᱚ ᱵᱚᱱ ᱧᱮᱞᱟ᱾ বায়ু এক জায়গা থেকে, ᱱᱚᱰᱮ ᱢᱮᱱᱫᱟᱭ ᱡᱮ বায়ু এক জায়গা থেকে অন্য জায়গায় প্রবাহিত হয় উচ্চচাপ থেকে নিম্নচাপের দিকে। ᱞᱟᱹᱭᱫᱟᱭ ᱡᱮ ᱵᱟᱭᱩ ᱢᱤᱫᱴᱮᱱ ᱡᱟᱭᱜᱟ ᱠᱷᱚᱱ, ᱢᱟᱱᱮ ᱟᱨ ᱢᱤᱫᱴᱮᱱ ᱡᱟᱭᱜᱟ ᱯᱨᱚᱵᱟᱦᱤᱛᱚᱜᱼᱟ᱾ ᱥᱚᱵ ᱥᱚᱢᱚᱭ ᱵᱟᱭᱩ ᱫᱚ ᱪᱤᱠᱟᱹᱭ ᱜᱮᱭᱟᱭ, ᱩᱪᱪᱚᱪᱟᱯ ᱠᱷᱚᱱ ᱱᱤᱢᱱᱚᱪᱟᱯ ᱥᱮᱫ ᱵᱟᱭᱩ ᱯᱨᱚᱵᱟᱦᱚ ᱦᱩᱭᱩᱜᱼᱟ᱾ ᱞᱟᱹᱭᱫᱟᱭ ᱡᱮ নিম্নচাপের গভীরতা যত বৃদ্ধি পায়, বায়ু প্রবাহের গতিবেগ তত বাড়তে থাকে। বায়ু যেমন ভূমির সমান্তরালে প্রবাহিত হয়, ঠিক তেমনই উপর থেকে নিচের দিকে উপরে চলাচল করে। যে বায়ু ভূপৃষ্ঠের সমান্তরালে অর্থাৎ হরাইজন্টালি ᱱᱚᱝᱠᱟ ᱵᱷᱟᱵᱮ ᱡᱟᱦᱟᱸ বায়ু প্রবেশ দেয়, উপরে অর্থাৎ উল্লম্বভাবে ভার্টিক্যালি ওঠানামা করে, তাকে সাধারণভাবে বায়ুর স্রোত বলা হয়। এর প্রভাব ভূপৃষ্ঠে সহজে অনুভূত হয় না। ᱞᱟᱹᱭᱫᱟᱭ ᱡᱮ ᱡᱮ ᱵᱟᱭᱩ ᱵᱷᱩᱯᱨᱤᱥᱴᱷᱮᱨ ᱥᱚᱢᱟᱱᱛᱚᱨᱟᱞᱮ ᱵᱟ ᱚᱱᱩᱵᱷᱩᱢᱤᱠ ᱵᱷᱟᱵᱮ ᱪᱚᱞᱟᱪᱚᱞ ᱠᱚᱨᱮ, ᱱᱚᱝᱠᱟ ᱵᱷᱟᱵᱮ ᱡᱟᱦᱟᱸ, ᱚᱱᱟ ᱜᱮᱵᱚᱱ ᱢᱮᱛᱟᱜ ᱠᱟᱱᱟ ᱵᱟᱭᱩ ᱯᱨᱚᱵᱟᱦᱚ᱾ ᱟᱨ ᱡᱚᱠᱷᱚᱱ ᱞᱟᱹᱭᱫᱟᱭ ᱡᱮ ᱵᱟᱭᱩ ᱩᱯᱚᱨ ᱛᱷᱮᱠᱮ ᱱᱤᱪᱮ, ᱚᱨᱛᱷᱟᱛ ᱱᱤᱪ ᱛᱷᱮᱠᱮ ᱩᱯᱚᱨᱮ ᱩᱞᱚᱢᱵᱚ ᱵᱷᱟᱵᱮ ᱳᱴᱷᱟᱱᱟᱢᱟ ᱠᱚᱨᱮ, ᱛᱟᱠᱮ ᱥᱟᱫᱷᱟᱨᱚᱱᱚᱛᱚ ᱵᱟᱭᱩᱨ ᱥᱨᱳᱛ᱾ ᱱᱚᱣᱟ ᱫᱚ ᱦᱩᱭᱮᱱ ᱛᱟᱵᱚᱱᱟ ᱵᱟᱭᱩ ᱯᱨᱚᱵᱟᱦᱚ᱾ ᱟᱨ ᱵᱟᱭᱩᱨ ᱥᱨᱳᱛ ᱫᱚ ᱞᱟᱹᱭᱫᱟᱭ ᱱᱚᱝᱠᱟ ᱵᱷᱟᱵᱮ, ᱢᱟᱱᱮ ᱪᱮᱛᱟᱱ ᱠᱷᱚᱱ, ᱱᱚᱝᱠᱟ ᱪᱮᱛᱟᱱ ᱠᱷᱚᱱ ᱞᱟᱛᱟᱨ, ᱦᱚᱭᱛᱚ ᱱᱚᱱᱛᱮ ᱪᱮᱛᱟᱱ ᱥᱮᱫ ᱨᱟᱠᱟᱵ ᱮᱱᱟ, ᱱᱚᱝᱠᱟ ᱞᱟᱛᱟᱨ, ᱪᱮᱛᱟᱱ ᱠᱷᱚᱱ ᱞᱟᱛᱟᱨ, ᱱᱚᱝᱠᱟ ᱡᱚᱠᱷᱚᱱ, ᱱᱚᱝᱠᱟ ᱫᱚ ᱦᱩᱭᱩᱜ ᱠᱟᱱᱟ ᱵᱟᱭᱩ ᱨᱮᱱᱟᱜ ᱥᱨᱳᱛ ᱯᱨᱚᱵᱟᱦᱤᱛᱚᱜᱼᱟ᱾ ᱞᱟᱹᱭᱫᱟᱭ এর প্রবাহ ভূপৃষ্ঠে সহজে অনুভূত হয় না। ᱟᱵᱚᱣᱟᱜ ᱯᱨᱤᱛᱷᱤᱵᱤ ᱯᱨᱤᱥᱴᱷᱚ ᱨᱮᱫᱚ ᱟᱹᱰᱤ, ᱢᱟᱱᱮ, ᱥᱚᱦᱚᱡ ᱛᱮᱫᱚ ᱵᱟᱝᱵᱚᱱ ᱵᱩᱡᱽ ᱫᱟᱲᱮᱭᱟᱜ ᱜᱮᱭᱟ᱾ বায়ু প্রবাহ সৃষ্টির কারণ, ᱵᱟᱭᱩ ᱯᱨᱚᱵᱟᱦᱚ ᱥᱨᱤᱥᱴᱤ ᱨᱮᱱᱟᱜ ᱠᱟᱨᱚᱱ ᱠᱚ ᱟᱵᱚ ᱵᱚᱱ ᱧᱮᱞ ᱞᱮᱜᱮ᱾ ᱵᱟᱭᱩᱨ ᱪᱟᱯᱮᱨ ᱯᱟᱨᱛᱷᱚᱠᱠᱚ, ᱟᱵᱚ ᱵᱚᱱ ᱧᱮᱞ ᱠᱮᱫᱟ ᱡᱮ ᱡᱷᱚᱛᱚ ᱡᱟᱭᱜᱟ ᱨᱮᱫᱚ ᱵᱟᱭᱩ ᱨᱮᱱᱟᱜ ᱪᱟᱯ ᱥᱚᱢᱟᱱ ᱵᱟᱝ ᱛᱟᱦᱮᱱᱟ, ᱚᱠᱟ ᱠᱚ ᱡᱟᱭᱜᱟ ᱨᱮ ᱵᱮᱥᱤ ᱛᱟᱦᱮᱱᱟ, ᱟᱵᱟᱨ ᱚᱠᱟ ᱠᱚ ᱡᱟᱭᱜᱟ ᱨᱮ ᱠᱚᱢ ᱛᱟᱦᱮᱱᱟ᱾ ᱛᱟᱨᱯᱚᱨ ᱩଷ୍ণতার পার্থক্য, ᱩষ্ণতা ᱦᱚᱸ ᱟᱵᱚ ᱵᱚᱱ ᱧᱮᱞ ᱠᱮᱫᱟ ᱡᱮ ᱡᱷᱚᱛᱚ ᱡᱟᱭᱜᱟ ᱨᱮᱫᱚ ᱵᱟᱭᱩ ᱨᱮᱱᱟᱜ ᱩଷ୍ণতা ᱥᱚᱢᱟᱱ ᱵᱟᱝ ᱛᱟᱦᱮᱱᱟ᱾ ᱚᱠᱟ ᱠᱚ ᱡᱟᱭᱜᱟ ᱨᱮ ᱦᱚᱭᱛᱚ ᱵᱮᱥᱤ, ᱡᱟᱦᱟᱸ ᱨᱮ ᱵᱟᱭᱩ ᱚᱫᱷᱤᱠ ᱩᱛᱛᱚᱯᱛᱚᱜ ᱠᱟᱱᱟ, ᱚᱸᱰᱮ ᱫᱚ ᱞᱟᱹᱭ ᱫᱟᱭ ᱡᱮ ᱵᱟᱭᱩ ᱨᱮᱱᱟᱜ ᱛᱟᱯ ᱦᱟᱞᱠᱟ ᱠᱟᱛᱮ ᱪᱮᱛᱟᱱ ᱥᱮᱫ ᱨᱟᱠᱟᱵ ᱪᱟᱞᱟᱣ ᱠᱟᱱᱟ, ᱟᱵᱟᱨ ᱥᱩᱱᱱᱚᱥᱛᱷᱟᱱ ᱯᱩᱨᱚᱱ ᱡᱚᱱᱮ ᱯᱟᱨᱥᱚᱵᱚᱨᱛᱤ ᱚᱧᱪᱚᱞ ᱠᱷᱚᱱ ᱵᱟᱭᱩ ᱚᱸᱰᱮ ᱦᱤᱡᱩᱜ ᱠᱟᱱᱟ, ᱯᱷᱚᱞᱮ ᱵᱟᱭᱩ ᱯᱨᱚᱵᱟᱦᱚ ᱥᱨᱤᱥᱴᱤᱜ ᱠᱟᱱᱟ᱾ ᱛᱟᱨᱯᱚᱨᱮ ᱡᱚᱞᱤᱭᱚ ᱵᱟᱥᱯᱚ ᱨᱮᱱᱟᱜ ᱯᱚᱨᱤᱢᱟᱱ, ᱵᱟᱭᱩ ᱨᱮ ᱡᱚᱞᱤᱭᱚ ᱵᱟᱥᱯᱚ ᱨᱮᱱᱟᱜ ᱯᱚᱨᱤᱢᱟᱱ ᱞᱟᱹᱭ ᱫᱟᱭ ᱡᱮ ᱡᱟᱹᱥᱛᱤ ᱞᱮᱱᱠᱷᱟᱱ ᱵᱟᱭᱩ ᱨᱮᱱᱟᱜ ᱪᱟᱯ ᱚᱸᱰᱮ ᱠᱚᱢᱚᱜᱼᱟ ᱟᱨ ᱱᱤᱢᱱᱚ ᱪᱟᱯ ᱨᱮᱱᱟᱜ ᱥᱨᱤᱥᱴᱤᱜᱼᱟ᱾ ᱛᱚᱠᱷᱚᱱ ᱪᱮᱫ ᱦᱩᱭᱩᱜᱼᱟ ᱡᱮ ᱯᱟᱨᱥᱚᱵᱚᱨᱛᱤ ᱩᱪᱪᱚ ᱪᱟᱯ ᱚᱧᱪᱚᱞ ᱠᱷᱚᱱ ᱵᱟᱭᱩ ᱦᱮᱡ ᱠᱟᱛᱮ ᱵᱟᱭᱩ ᱯᱨᱚᱵᱟᱦᱚ ᱨᱮᱱᱟᱜ ᱥᱨᱤᱥᱴᱤ ᱦᱩᱭᱩᱜ ᱜᱮᱭᱟ᱾ ᱛᱟᱨᱯᱚᱨ ᱯᱨᱤᱛᱷᱤᱵᱤᱨ ᱟᱵᱚᱨᱛᱚᱱ ᱜᱚᱛᱤ ᱯᱷᱚᱞᱮ কোরিওলিস বলের সৃষ্টি হয়। ᱞᱟᱹᱭ ᱫᱟᱭ ᱡᱮ ᱯᱨᱤᱛᱷᱤᱵᱤ ᱨᱮᱱᱟᱜ ᱡᱟᱦᱟᱸ ᱟᱵᱚᱨᱛᱚᱱ ᱜᱚᱛᱤ, ᱚᱱᱟ ᱡᱚᱱᱱᱮ ᱠᱳᱨᱤᱭᱳᱞᱤᱥ ᱵᱚᱞ ᱥᱨᱤᱥᱴᱤᱜ ᱠᱟᱱᱟ, ᱚᱱᱟ ᱡᱚᱱᱱᱮ ᱦᱚᱸ ᱵᱟᱭᱩ ᱯᱨᱚᱵᱟᱦᱚ ᱦᱩᱭᱩᱜ ᱠᱟᱱ ᱛᱟᱵᱚᱱᱟ᱾ ᱛᱟᱦᱞᱮ ᱱᱚᱣᱟ ᱱᱤᱛᱚᱜ ᱟᱵᱚ ᱵᱚᱱ ᱧᱮᱞ ᱞᱮᱜᱮ, ᱱᱚᱣᱟ ᱛᱟᱦᱞᱮ ᱠᱳᱨᱤᱭᱳᱞᱤᱥ ᱵᱚᱞ ᱫᱚ ᱪᱮᱫ ᱠᱟᱱ ᱛᱟᱵᱚᱱᱟ? ᱛᱟᱦᱞᱮ ᱠᱳᱨᱤᱭᱳᱞᱤᱥ ᱵᱚᱞ ᱫᱚ ᱪᱮᱫ ᱠᱟᱱ ᱛᱟᱵᱚᱱᱟ? ᱞᱟᱹᱭ ᱫᱟᱭ ᱡᱮ ᱟᱵᱚᱣᱟᱜ ᱡᱮ ᱦᱚᱸᱜᱼᱚ ᱱᱚᱣᱟ ᱟᱵᱚᱨᱛᱚᱱ ᱜᱚᱛᱤ ᱢᱮᱱᱟᱜ ᱛᱟᱵᱚᱱᱟ, ᱱᱚᱣᱟ ᱟᱵᱚᱨᱛᱚᱱ ᱜᱚᱛᱤ ᱨᱮᱱᱟᱜ ᱠᱮᱱᱫᱨᱟᱛᱤᱠ ᱵᱚᱞ ᱵᱟ ᱠᱮᱱᱫᱨᱟᱵᱷᱤᱢᱩᱠᱷᱤ ᱥᱚᱠᱛᱤ ᱥᱨᱤᱥᱴᱤ ᱦᱚᱭ, ᱡᱟᱦᱟᱸ ᱯᱨᱚᱵᱷᱟᱵ ᱛᱮ ᱯᱨᱤᱛᱷᱤᱵᱤᱨ ᱥᱚᱵ ᱯᱨᱚᱵᱟᱦᱚᱢᱟᱱ ᱯᱚᱫᱟᱨᱛᱷᱮᱨ দিক বিক্ষেপ ঘটে। ᱞᱟᱹᱭᱫᱟ, 1835 খ্রিস্টাব্দে ফরাসি গণিতবিদ কোরিওলিস পৃথিবীর আবর্তন ঘটিত এই শক্তি বা বলের তত্ত্বটি আবিষ্কার করেন বলে একে কোরিওলিস বল বলা হয়। ᱞᱟᱹᱭᱫᱟᱭ ᱡᱮ ᱱᱚᱣᱟ ᱡᱟᱦᱟᱸ ᱟᱵᱚᱨᱛᱚᱱ ᱜᱚᱛᱤ ᱯᱷᱚᱞᱮ ᱡᱟᱦᱟᱸ ᱥᱚᱠᱛᱤ ᱥᱨᱤᱥᱴᱤᱜ ᱠᱟᱱ ᱛᱟᱵᱚᱱᱟ, ᱚᱱᱟᱜᱮ ᱯᱷᱚᱨᱟᱥᱤ ᱵᱤᱜᱽᱜᱟᱱᱤ ᱜᱚᱱᱤᱛᱵᱤᱫ ᱠᱳᱨᱤᱭᱳᱞᱤᱥ ᱟᱵᱤᱥᱠᱟᱨ ᱠᱟᱫᱟᱭ ᱵᱚᱞᱮ ᱱᱚᱣᱟ ᱜᱮᱠᱚ ᱢᱮᱛᱟᱜ ᱠᱟᱱ ᱛᱟᱵᱚᱱᱟ ᱠᱳᱨᱤᱭᱳᱞᱤᱥ ᱵᱚᱞ᱾ ᱛᱟᱨᱯᱚᱨ ᱟᱵᱚ ᱵᱚᱱ ᱧᱮᱞ ᱞᱮᱜᱮ ᱯᱷᱮᱨᱮᱞᱮᱨ ᱥᱩᱛᱨᱚ ᱫᱚ ᱪᱮᱫ ᱠᱟᱱᱟ᱾ উইলিয়াম ফেরেল এই খ্যাতনামা আমেরিকান আবহবিদ 1859 সালে তিনি তার সূত্রটি আবিষ্কার করেন। ᱚᱱᱟ ᱥᱩᱛᱨᱚ ᱜᱮᱠᱚ ᱢᱮᱛᱟᱜ ᱠᱟᱱᱟ ᱯᱷᱮᱨᱮᱞ ᱨᱮᱱᱟᱜ ᱥᱩᱛᱨᱚ᱾ ᱛᱟᱦᱞᱮ ᱯᱷᱮᱨᱮᱞ ᱨᱮᱱᱟᱜ ᱥᱩᱛᱨᱚ ᱫᱚ ᱪᱮᱫ ᱠᱟᱱᱟ, ᱚᱱᱟ ᱟᱵᱚ ᱱᱤᱛᱚᱜ ᱵᱚᱱ ᱧᱮᱞ ᱞᱮᱜᱮ᱾ ᱞᱟᱹᱭᱫᱟᱭ ᱡᱮ তিনি তার সূত্রে তিনি বলেন, পৃথিবীর আবর্তন ও কোরিওলিস বলের কারণে, ᱯᱨᱤᱛᱷᱤᱵᱤ ᱨᱮᱱᱟᱜ ᱡᱟᱦᱟᱸ ᱟᱵᱚᱨᱛᱚᱱ ᱜᱚᱛᱤ ᱯᱷᱚᱞᱮ ᱡᱟᱦᱟᱸ ᱠᱳᱨᱤᱭᱳᱞᱤᱥ ᱵᱚᱞ, ᱚᱱᱟ ᱡᱚᱱᱱᱮ ᱪᱮᱫ ᱦᱩᱭᱩᱜ ᱠᱟᱱᱟ ᱡᱮ ᱵᱟᱭᱩ ᱩᱪᱪᱚ ᱪᱟᱯ ᱠᱷᱚᱱ ᱱᱤᱢᱱᱚ ᱪᱟᱯ ᱵᱚᱞᱮᱨ ᱫᱤᱠᱮ ᱯᱨᱚᱵᱟᱦᱤᱛ, ᱚᱨᱛᱷᱟᱛ ᱵᱟᱭᱩ ᱪᱤᱠᱟᱹᱭᱮᱫᱟᱭ ᱡᱮ ᱩᱪᱪᱚ ᱪᱟᱯ ᱚᱧᱪᱚᱞ ᱠᱷᱚᱱ ᱱᱤᱢᱱᱚ ᱪᱟᱯ ᱚᱧᱪᱚᱞ ᱥᱮ ᱯᱨᱚᱵᱟᱦᱤᱛᱚᱜ ᱠᱟᱱᱟᱭ᱾ ᱚᱱᱟ ᱡᱮ ᱯᱨᱚᱵᱟᱦᱤᱛᱚ ᱥᱚᱢᱚᱭ ᱵᱟᱭᱩ ᱪᱮᱫ ᱦᱩᱭᱩᱜ ᱠᱟᱱᱟ ᱡᱮ ᱚᱱᱮ ᱡᱚᱠᱷᱚᱱ ᱩᱪᱪᱚ ᱪᱟᱯ ᱚᱧᱪᱚᱞ ᱠᱷᱚᱱ ᱵᱟᱭᱩ ᱱᱤᱢᱱᱚ ᱪᱟᱯ ᱚᱧᱪᱚᱞ ᱥᱮ ᱯᱨᱚᱵᱟᱦᱤᱛᱚᱜ ᱠᱟᱱᱟ, ᱛᱚᱠᱷᱚᱱ ᱪᱮᱫ ᱦᱩᱭᱩᱜ ᱠᱟᱱᱟ, ᱵᱟᱭᱩ ᱩᱛᱛᱚᱨ ᱜᱳᱞᱟᱨᱫᱷᱚ ᱨᱮᱫᱚ ᱰᱟᱱ ᱫᱤᱠ ᱥᱮᱫ ᱵᱟᱸᱠᱟᱣ ᱠᱟᱛᱮ ᱯᱨᱚᱵᱟᱦᱤᱛᱚᱜ ᱠᱟᱱᱟ ᱟᱨ ᱫᱚᱠᱠᱷᱤᱱ ᱜᱳᱞᱟᱨᱫᱷᱚ ᱨᱮᱫᱚ ᱵᱟᱢ ᱫᱤᱠᱮ ᱵᱮᱸᱠᱮ ᱯᱨᱚᱵᱟᱦᱤᱛᱚᱜ ᱠᱟᱱᱟ᱾ ᱱᱚᱣᱟ ᱜᱮ ᱦᱩᱭᱮᱱ ᱛᱟᱵᱚᱱᱟ ᱟᱵᱚᱣᱟᱜ ᱯᱷᱮᱨᱮᱞ ᱨᱮᱱᱟᱜ ᱥᱩᱛᱨᱚ᱾ ᱟᱨ ᱵᱟᱭᱤᱥ ᱵᱮᱞᱚᱴ ᱥᱩᱛᱨᱚ ᱫᱚ ᱪᱮᱫ ᱠᱟᱱᱟ? 1857 খ্রিস্টাব্দ ᱨᱮ ᱰᱟᱪ ᱵᱤᱜᱽᱜᱟᱱᱤ ᱵᱟᱭᱤᱥ ᱵᱮᱞᱚᱴ ᱱᱚᱣᱟ ᱫᱚ ᱟᱵᱤᱥᱠᱟᱨ ᱠᱟᱫᱟᱭ ᱡᱮ ᱩᱛᱛᱚᱨ ᱜᱳᱞᱟᱨᱫᱷᱚ ᱥᱮ, ᱢᱟᱱᱮ ᱩᱛᱛᱚᱨ ᱜᱳᱞᱟᱨᱫᱷᱚ ᱥᱮ ᱫᱮᱭᱟ ᱠᱟᱛᱮ ᱡᱩᱫᱤ ᱟᱵᱚ ᱵᱚᱱ ᱛᱮᱸᱜᱚᱱᱟ, ᱛᱟᱦᱚᱞᱮ ᱪᱮᱫ ᱵᱚᱱ ᱧᱮᱞᱟ ᱡᱮ ᱟᱵᱚᱣᱟᱜ ᱰᱟᱱ ᱯᱟᱥ ᱨᱮ, ᱚᱨᱛᱷᱟᱛ ᱡᱚᱡᱚᱢ ᱛᱤ ᱫᱷᱟᱨᱮ ᱛᱮ ᱵᱟᱭᱩ ᱵᱮᱥᱤ ᱟᱨ ᱵᱟᱢ ᱫᱷᱟᱨᱮ ᱛᱮ, ᱚᱨᱛᱷᱟᱛ ᱟᱵᱚᱣᱟᱜ ᱞᱮᱸᱜᱟ ᱛᱤ ᱫᱷᱟᱨᱮ ᱛᱮ ᱵᱟᱭᱩ ᱪᱟᱯ ᱠᱚᱢᱮ ᱮᱢᱟᱭ᱾ ᱚᱱᱟᱜᱮ ᱞᱟᱹᱭᱫᱟᱭ ᱡᱮ ᱫᱚᱠᱠᱷᱤᱱ ᱜᱳᱞᱟᱨᱫᱷᱮ ᱮᱨ ᱵᱤᱯᱚᱨᱤᱛ ᱚᱵᱚᱥᱛᱷᱟ ᱦᱚᱭ᱾ ᱢᱟᱱᱮ ᱩᱛᱛᱚᱨ ᱜᱳᱞᱟᱨᱫᱷᱚ ᱨᱮᱫᱚ ᱚᱱᱠᱟ, ᱡᱩᱫᱤ ᱟᱵᱚ ᱩᱛᱛᱚᱨ ᱥᱮᱫ ᱫᱮᱭᱟ ᱠᱟᱛᱮ ᱵᱚᱱ ᱛᱤᱸᱜᱩᱱᱟ, ᱛᱟᱦᱚᱞᱮ ᱪᱮᱫ ᱵᱚᱱ ᱧᱮᱞᱟ? ᱡᱮ ᱟᱵᱚᱣᱟᱜ ᱢᱚᱱᱮ ᱦᱩᱭᱩᱜᱼᱟ ᱡᱮ ᱡᱚᱡᱚᱢ ᱛᱤ ᱥᱮᱫ ᱫᱚ ᱵᱟᱭᱩ ᱨᱮᱱᱟᱜ ᱪᱟᱯ ᱚᱨᱛᱷᱟᱛ ᱵᱮᱥᱤ ᱛᱟᱦᱮᱱᱟ, ᱟᱨ ᱞᱮᱸᱜᱟ ᱛᱤ ᱫᱷᱟᱨᱮ ᱫᱚ ᱟᱵᱚᱣᱟᱜ ᱢᱚᱱᱮ ᱦᱩᱭᱩᱜ ᱛᱟᱵᱚᱱᱟ ᱡᱮ ᱵᱟᱭᱩ ᱨᱮᱱᱟᱜ ᱪᱟᱯ ᱠᱚᱢ ᱜᱮᱭᱟ, ᱟᱨ ᱫᱚᱠᱠᱷᱤᱱ ᱜᱳᱞᱟᱨᱫᱷᱚ ᱨᱮᱫᱚ ᱚᱱᱟ ᱨᱮᱱᱟᱜ ᱵᱤᱯᱚᱨᱤᱛ, ᱚᱨᱛᱷᱟᱛ ᱫᱚᱠᱠᱷᱤᱱ ᱜᱳᱞᱟᱨᱫᱷᱚ ᱥᱮᱫ ᱟᱵᱚ ᱫᱮᱭᱟ ᱠᱟᱛᱮ ᱡᱩᱫᱤ ᱵᱚᱱ ᱛᱤᱸᱜᱩᱱᱟ, ᱛᱟᱦᱚᱞᱮ ᱟᱵᱚ ᱵᱚᱱ ᱧᱮᱞᱟ ᱡᱮ ᱟᱵᱚᱣᱟᱜ ᱡᱚᱡᱚᱢ ᱛᱤ ᱫᱷᱟᱨᱮ ᱫᱚ ᱩᱱ ᱫᱚ ᱢᱚᱱᱮ ᱦᱩᱭᱩᱜᱼᱟ ᱡᱮ ᱵᱟᱭᱩ ᱨᱮᱱᱟᱜ ᱪᱟᱯ ᱩᱱᱟᱹᱜᱴᱟ ᱵᱟᱹᱱᱩᱜᱼᱟ, ᱞᱮᱸᱜᱟ ᱛᱤ ᱫᱷᱟᱨᱮ ᱩᱱ ᱫᱚ ᱵᱮᱥᱤ ᱢᱚᱱᱮ ᱦᱩᱭᱩᱜ ᱛᱟᱵᱚᱱᱟ᱾ ᱦᱚᱸᱜᱼᱚ ᱱᱚᱣᱟ ᱡᱟᱦᱟᱸ ᱥᱩᱛᱨᱚ, ᱚᱱᱟ ᱜᱮᱠᱚ ᱢᱮᱛᱟᱜ ᱠᱟᱱᱟ ᱵᱟᱭᱤᱥ ᱵᱮᱞᱚᱴ ᱥᱩᱛᱨᱚ᱾ ᱱᱚᱰᱮ ᱢᱮᱱᱫᱟᱭ ᱡᱮ ᱵᱟᱭᱩᱨ ᱜᱚᱛᱤᱵᱮᱜᱽ ᱱᱤᱨᱱᱚᱭᱠᱟᱨᱤ ᱡᱚᱱᱛᱨᱚ, ᱵᱟᱭᱩ ᱨᱮᱱᱟᱜ ᱜᱚᱛᱤᱵᱮᱜᱽ ᱡᱟᱦᱟᱸᱛᱮ ᱱᱤᱨᱱᱚᱭᱚᱜ ᱠᱟᱱ ᱛᱟᱵᱚᱱᱟ, ᱚᱱᱟ ᱡᱚᱱᱛᱨᱚ ᱨᱮᱱᱟᱜ ᱧᱩᱛᱩᱢ ᱫᱚ ᱦᱩᱭᱮᱱ ᱛᱟᱵᱚᱱᱟ ᱮᱱᱤᱢᱳᱢᱤᱴᱟᱨ᱾ ᱵᱟᱭᱩᱨ ᱜᱚᱛᱤᱵᱮᱜᱽ 9 ᱮᱠᱚᱠᱮ ᱯᱨᱚᱠᱟᱥ ᱠᱚᱨᱟ ᱦᱚᱭ, ᱱᱚᱣᱟ ᱫᱚ ᱟᱵᱚ ᱢᱚᱱᱮ ᱫᱚᱦᱚᱭᱟᱵᱚᱱ᱾ ᱚᱱᱮᱠ ᱥᱚᱢᱚᱭ ᱮᱠᱡᱟᱢ ᱠᱚᱨᱮ ᱧᱩᱨᱩᱜ ᱛᱟᱵᱚᱱ ᱜᱮᱭᱟ ᱡᱮ ᱵᱟᱭᱩᱨ ᱜᱚᱛᱤᱵᱮᱜᱽ ᱱᱤᱨᱱᱚᱭᱠᱟᱨᱤ ᱡᱚᱱᱛᱨᱚ ᱨᱮᱱᱟᱜ ᱧᱩᱛᱩᱢ ᱪᱮᱫ ᱛᱟᱵᱚᱱ? ᱛᱟᱨᱯᱚᱨᱮ ᱵᱟᱭᱩᱨ ᱫᱤᱠ ᱱᱤᱨᱱᱚᱭᱠᱟᱨᱤ ᱡᱚᱱᱛᱨᱮᱨ ᱱᱟᱢ ᱵᱟᱛ ᱯᱚᱛᱟᱠᱟ᱾ ᱱᱚᱜᱼᱚᱭ ᱡᱮ ᱵᱟᱭᱩ ᱚᱠᱟ ᱥᱮᱫ ᱢᱟᱱᱮ ᱦᱚᱭ ᱫᱟᱭ ᱵᱟ ᱚᱠᱟ ᱥᱮᱫ ᱠᱷᱚᱱ ᱦᱤᱡᱩᱜ ᱠᱟᱱᱟ, ᱚᱱᱟ ᱟᱵᱚ ᱪᱤᱠᱟᱹᱛᱮ ᱵᱚᱱ ᱵᱩᱡᱟ? ᱚᱱᱟ ᱫᱚ ᱟᱵᱚ ᱵᱚᱱ ᱵᱩᱡᱟ ᱡᱮ ᱵᱟᱛ ᱯᱚᱛᱟᱠᱟ ᱢᱟᱫᱽᱫᱷᱚᱢ ᱛᱮ᱾ ᱟᱨ ᱱᱚᱜᱼᱚᱭ ᱡᱮ ᱵᱟᱭᱩ ᱨᱮᱱᱟᱜ ᱛᱤᱱᱟᱹᱜ ᱜᱚᱛᱤᱵᱮᱜᱽ ᱢᱮᱱᱟᱜᱼᱟ, ᱚᱱᱟ ᱫᱚ ᱟᱵᱚ ᱵᱚᱱ ᱵᱩᱡᱷᱟᱹᱣ ᱮᱫᱟ ᱡᱮ ᱮᱱᱤᱢᱳᱢᱤᱴᱟᱨ ᱡᱚᱱᱛᱨᱚ ᱥᱟᱦᱟᱡᱽᱡᱮ᱾ ᱱᱚᱰᱮ ᱟᱵᱚ ᱵᱚᱱ ᱧᱮᱞ ᱞᱮᱜᱮ ᱵᱟᱭᱩ ᱯᱨᱚᱵᱟᱦᱚ ᱨᱮᱱᱟᱜ ᱯᱨᱚᱠᱟᱨ ᱵᱷᱮᱫ᱾ উৎপত্তি ও প্রকৃতি অনুসারে বায়ু প্রবাহকে প্রধানত চারটি শ্রেণীতে ভাগ করা হয়। ᱞᱟᱹᱭ ᱫᱟᱭ ᱱᱚᱰᱮ ᱵᱟᱭᱩ ᱯᱨᱚᱫᱷᱟᱱᱚᱛᱚ ᱱᱤᱭᱚᱛᱚ ᱵᱟᱭᱩ, ᱛᱟᱨᱯᱚᱨᱮ ᱥᱟᱢᱚᱭᱤᱠ ᱵᱟᱭᱩ, ᱥᱛᱷᱟᱱᱤᱭᱚ ᱵᱟᱭᱩ ᱟᱨ ᱟᱠᱚᱥᱢᱤᱠ ᱵᱟᱭᱩ, ᱱᱚᱣᱟ ᱯᱩᱱᱭᱟ ᱦᱟᱹᱴᱤᱧ ᱛᱮᱠᱚ ᱦᱟᱹᱴᱤᱧ ᱫᱟ ᱵᱟᱭᱩ ᱯᱨᱚᱵᱟᱦᱚ ᱫᱚ᱾ ᱟᱨ ᱱᱚᱰᱮ ᱱᱤᱭᱚᱛᱚ ᱵᱟᱭᱩ ᱨᱮᱱᱟᱜ ᱟᱵᱟᱨ ᱢᱮᱱᱟᱜᱼᱟ ᱟᱭᱚᱱ ᱵᱟᱭᱩ, ᱯᱚᱥᱪᱤᱢᱟ ᱵᱟᱭᱩ, ᱱᱚᱰᱮ ᱢᱮᱨᱩ ᱵᱟᱭᱩ ᱢᱮᱱᱟᱜᱼᱟ, ᱛᱟᱨᱯᱚᱨᱮ ᱥᱟᱢᱚᱭᱤᱠ ᱵᱟᱭᱩ ᱯᱨᱚᱵᱟᱦᱚ, ᱥᱛᱷᱚᱞᱚ ᱵᱟᱭᱩ, ᱥᱚᱢᱩᱫᱨᱚ ᱵᱟᱭᱩ, ᱢᱳᱣᱥᱩᱢᱤ ᱵᱟᱭᱩ, ᱱᱚᱰᱮ ᱟᱵᱟᱨ ᱟᱨᱦᱚᱸ ᱢᱮᱱᱟᱜᱼᱟ ᱠᱮᱴᱟᱵᱮᱴᱤᱠ, ᱮᱱᱟᱵᱮᱴᱤᱠ, ᱚᱱᱟ ᱦᱚᱸ ᱢᱮᱱᱟᱜᱼᱟ᱾ ᱛᱟᱨᱯᱚᱨᱮ ᱟᱠᱚᱥᱢᱤᱠ ᱵᱟᱭᱩ ᱯᱨᱚᱵᱟᱦᱚ ᱵᱟᱨᱭᱟ ᱦᱟᱹᱴᱤᱧ ᱛᱮᱠᱚ ᱦᱟᱹᱴᱤᱧ ᱫᱟ, ᱜᱷᱩᱨᱱᱤᱡᱷᱚᱲ, ᱯᱨᱚᱛᱤᱜᱷᱩᱨᱱᱚᱵᱟᱛ, ᱟᱨ ᱥᱛᱷᱟᱱᱤᱭᱚ ᱵᱟᱭᱩ ᱯᱨᱚᱵᱟᱦᱚ ᱫᱚ ᱩଷ୍ᱱᱚ ᱵᱟᱭᱩ ᱯᱨᱚᱵᱟᱦᱚ, ᱥᱤᱛᱚᱞ ᱵᱟ ᱥᱛᱷᱟᱱᱤᱭᱚ ᱵᱟᱭᱩ ᱯᱨᱚᱵᱟᱦᱚ᱾ ᱛᱟᱦᱞᱮ ᱚᱱᱟ ᱠᱚ ᱱᱤᱛᱚᱜ ᱟᱵᱚ ᱵᱚᱱ ᱧᱮᱞ ᱞᱮᱜᱮ, ᱪᱚᱞᱚ᱾ নিয়ত বায়ু প্রবাহ ᱞᱟᱹᱭᱫᱟᱭ ᱡᱮ, যে সকল বায়ু একটি নির্দিষ্ট উচ্চচাপ বলয় থেকে একটি নির্দিষ্ট নিম্নচাপ বলয়ের দিকে সারা বছর প্রবাহিত হয়। ᱞᱟᱹᱭᱫᱟᱭ ᱡᱮ ᱩᱪᱪᱚᱪᱟᱯ ᱥᱮᱫ ᱠᱷᱚᱱ ᱱᱤᱢᱱᱚᱪᱟᱯ ᱥᱮᱫ ᱥᱟᱨᱟ ᱵᱚᱪᱷᱚᱨ ᱯᱨᱚᱵᱟᱦᱤᱛᱚᱜᱼᱟ ᱡᱟᱦᱟᱸ ᱵᱟᱭᱩ, ᱚᱱᱟ ᱜᱮᱵᱚᱱ ᱢᱮᱛᱟᱜ ᱠᱟᱱᱟ ᱟᱵᱚ ᱱᱤᱭᱚᱛᱚ ᱵᱟᱭᱩ ᱯᱨᱚᱵᱟᱦᱚ᱾ ᱛᱟᱦᱞᱮ ᱱᱤᱭᱚᱛᱚ ᱵᱟᱭᱩ ᱯᱨᱚᱵᱟᱦᱚ ᱟᱵᱟᱨ ᱯᱮᱭᱟ ᱦᱟᱹᱴᱤᱧ ᱛᱮ ᱦᱟᱸᱰᱮ ᱵᱚᱱ ᱧᱮᱞ ᱠᱮᱫᱟ ᱵᱷᱟᱜᱽ ᱠᱟᱱ ᱛᱟᱵᱚᱱᱟ ᱟᱵᱚᱣᱟᱜ ᱟᱭᱚᱱ ᱵᱟᱭᱩ, ᱯᱚᱥᱪᱤᱢᱟ ᱵᱟᱭᱩ ᱟᱨ ᱦᱩᱭᱩᱜ ᱠᱟᱱ ᱛᱟᱵᱚᱱᱟ ᱢᱮᱨᱩ ᱵᱟᱭᱩ᱾ ᱛᱟᱦᱞᱮ ᱟᱭᱚᱱ ᱵᱟᱭᱩ ᱫᱚ ᱪᱮᱫ ᱠᱟᱱᱟ? ᱟᱭᱚᱱ ᱵᱟᱭᱩ ᱨᱮᱱᱟᱜ ᱚᱵᱚᱥᱛᱷᱟᱱ ᱫᱚ ᱚᱠᱟᱨᱮ? ᱚᱱᱟ ᱡᱩᱫᱤ ᱟᱵᱚ ᱵᱚᱱ ᱧᱮᱞᱟ, ᱱᱚᱜᱼᱚᱭ ᱦᱩᱭᱮᱱ ᱛᱟᱵᱚᱱᱟ ᱩᱛᱛᱚᱨ ᱯᱩᱨᱵᱚ ᱟᱭᱚᱱ ᱵᱟᱭᱩ, ᱱᱚᱰᱮ ᱦᱩᱭᱮᱱ ᱛᱟᱵᱚᱱᱟ ᱩᱛᱛᱚᱨ ᱯᱩᱨᱵᱚ ᱟᱭᱚᱱ ᱵᱟᱭᱩ, ᱟᱨ ᱱᱚᱣᱟ ᱦᱩᱭᱮᱱ ᱛᱟᱵᱚᱱᱟ ᱫᱚᱠᱠᱷᱤᱱ ᱯᱩᱨᱵᱚ ᱟᱭᱚᱱ ᱵᱟᱭᱩ᱾ ᱛᱟᱦᱞᱮ ᱱᱤᱨᱚᱠᱠᱷᱚ ᱨᱮᱠᱷᱟ ᱪᱮᱛᱟᱱ ᱥᱮ ᱩᱛᱛᱚᱨ ᱜᱳᱞᱟᱨᱫᱷᱚ ᱨᱮ ᱩᱛᱛᱚᱨ ᱯᱩᱨᱵᱚ ᱟᱭᱚᱱ ᱵᱟᱭᱩ ᱟᱨ ᱱᱤᱨᱚᱠᱠᱷᱚ ᱨᱮᱠᱷᱟ ᱨᱮᱱᱟᱜ ᱫᱚᱠᱠᱷᱤᱱ ᱥᱮᱫ ᱫᱚᱠᱠᱷᱤᱱ ᱯᱩᱨᱵᱚ ᱟᱭᱚᱱ ᱵᱟᱭᱩ ᱢᱮᱱᱟᱜ ᱛᱟᱵᱚᱱᱟ᱾ ᱛᱟᱦᱞᱮ ᱱᱚᱰᱮ ᱞᱟᱹᱭᱫᱟᱭ ᱚᱵᱚᱥᱛᱷᱟᱱ ᱫᱚ ᱟᱭᱚᱱ ᱵᱟᱭᱩ ᱨᱮᱱᱟᱜ ᱚᱠᱟ ᱨᱮ ᱛᱟᱭ, ᱚᱱᱟ ᱟᱵᱚ ᱵᱚᱱ ᱧᱮᱞ ᱞᱮᱜᱮ᱾ ᱱᱚᱰᱮ ᱞᱟᱹᱭᱫᱟᱭ নিরক্ষরেখার উভয় পাশে 5 ডিগ্রি থেকে 30 ডিগ্রি অক্ষাংশের মধ্যে কর্কটীয় ও মকরীয় উচ্চচাপযুক্ত অঞ্চলে ᱱᱚᱣᱟ ᱵᱟᱭᱩ ᱥᱟᱨᱟ ᱵᱚᱪᱷᱚᱨ ᱡᱟᱦᱟᱸ, ᱚᱱᱟ ᱜᱮᱠᱚ ᱢᱮᱛᱟᱜ ᱠᱟᱱᱟ ᱟᱭᱚᱱ ᱵᱟᱭᱩ᱾ ᱟᱭᱚᱱ ᱵᱟᱭᱩ ᱨᱮᱱᱟᱜ ᱟᱨ ᱢᱤᱫᱴᱮᱱ ᱪᱮᱫ ᱧᱩᱛᱩᱢ? ᱡᱮ ᱚᱱᱟ ᱵᱟᱭᱩ ᱜᱮ ᱟᱵᱟᱨ ᱵᱟণᱤᱡᱽᱡᱚ ᱵᱟᱭᱩ ᱠᱚ ᱢᱮᱛᱟᱜ ᱠᱟᱱᱟ᱾ ᱱᱚᱰᱮ ᱟᱭᱚᱱ ᱵᱟᱭᱩ ᱨᱮᱱᱟᱜ ᱤᱢᱯᱚᱨᱴᱮᱱᱴ ᱫᱚ ᱥᱮᱨᱚᱠᱚᱢ ᱵᱟᱹᱱᱩᱜᱼᱟ, ᱥᱩᱫᱷᱩ ᱱᱚᱰᱮ ᱦᱚᱭᱛᱳ ᱯᱚᱨᱤᱠᱠᱷᱟ ᱨᱮ ᱠᱚᱥᱪᱮᱱ ᱧᱩᱨᱩ ᱫᱟᱲᱮᱭᱟᱜᱼᱟ ᱡᱮ ᱠᱳᱱ ᱵᱟᱭᱩᱠᱮ ᱵᱟণᱤᱡᱽᱡᱚ ᱵᱟᱭᱩ ᱵᱚᱞᱟ ᱦᱚᱭ᱾ ᱟᱭᱚᱱ ᱥᱚᱵᱫᱚ ᱨᱮᱱᱟᱜ ᱚᱨᱛᱷᱚ ᱦᱩᱭᱩᱜ ᱠᱟᱱ ᱛᱟᱵᱚᱱᱟ ᱯᱚᱛᱷ᱾ ᱱᱚᱰᱮ ᱟᱵᱚ ᱢᱚᱱᱮ ᱫᱚᱦᱚᱭ ᱦᱩᱭᱩᱜ ᱛᱟᱵᱚᱱᱟ ᱡᱮ ᱟᱭᱚᱱ ᱵᱟᱭᱩ ᱫᱚ ᱵᱟণᱤᱡᱽᱡᱚ ᱵᱟᱭᱩ ᱠᱚ ᱢᱮᱛᱟᱜ ᱠᱟᱱᱟ᱾ ᱛᱟᱨᱯᱚᱨᱮ ᱯᱚᱥᱪᱤᱢᱟ ᱵᱟᱭᱩ, ᱯᱚᱥᱪᱤᱢᱟ ᱵᱟᱭᱩ ᱫᱚ ᱱᱚᱰᱮ ᱡᱮᱢᱚᱱ ᱱᱚᱣᱟ 30 ᱰᱤᱜᱽᱨᱤ ᱠᱷᱚᱱ 60 ᱰᱤᱜᱽᱨᱤ ᱢᱚᱫᱽᱫᱷᱮ, ᱱᱚᱣᱟ ᱮᱨᱤᱭᱟ ᱢᱚᱫᱽᱫᱷᱮ ᱡᱟᱦᱟᱸ, ᱱᱚᱣᱟ ᱦᱩᱭᱮᱱ ᱛᱟᱵᱚᱱᱟ᱾ ᱛᱟᱨᱯᱚᱨ ᱟᱵᱚ ᱯᱚᱥᱪᱤᱢᱟ ᱵᱟᱭᱩ, ᱱᱚᱱᱛᱮ ᱱᱚᱣᱟ ᱫᱚᱠᱠᱷᱤᱱ ᱜᱳᱞᱟᱨᱫᱷᱚ ᱨᱮ, ᱱᱚᱱᱛᱮ ᱩᱛᱛᱚᱨ ᱜᱳᱞᱟᱨᱫᱷᱚ ᱨᱮ ᱱᱚᱜᱼᱚᱭ ᱡᱮᱢᱚᱱ ᱫᱚᱠᱠᱷᱤᱱ ᱯᱚᱥᱪᱤᱢ, ᱩᱛᱛᱚᱨ ᱯᱚᱥᱪᱤᱢ, ᱱᱚᱜᱼᱚᱭ ᱡᱮᱢᱚᱱ ᱢᱮᱱᱟᱜ ᱛᱟᱵᱚᱱᱟ ᱱᱚᱣᱟ ᱠᱚ᱾ ᱯᱚᱥᱪᱤᱢᱟ ᱵᱟᱭᱩ᱾ ᱛᱟᱦᱞᱮ ᱚᱱᱟ ᱟᱵᱚ ᱵᱚᱱ ᱧᱮᱞ ᱠᱮᱫᱟ ᱯᱚᱥᱪᱤᱢᱟ ᱵᱟᱭᱩ ᱨᱮᱱᱟᱜ ᱚᱵᱚᱥᱛᱷᱟᱱ᱾ ᱟᱨ ᱱᱚᱰᱮ ᱯᱚᱥᱪᱤᱢᱟ ᱵᱟᱭᱩ ᱨᱮ ᱤᱢᱯᱚᱨᱴᱮᱱᱴ ᱦᱩᱭᱩᱜ ᱠᱟᱱᱟ ᱱᱚᱣᱟ, ᱡᱮᱢᱚᱱ 40 ᱰᱤᱜᱽᱨᱤ ᱚᱠᱠᱷᱟᱝᱥᱚ ᱨᱮᱱᱟᱜ ᱵᱟᱭᱩ ᱫᱚᱠᱚ ᱢᱮᱛᱟᱜ ᱠᱟᱱᱟ ᱜᱚᱨᱡᱚᱱ ᱪᱚᱞᱞᱤᱥᱟ, ᱟᱨ 50 ᱰᱤᱜᱽᱨᱤ ᱚᱠᱠᱷᱟᱝᱥᱚ, ᱫᱚᱠᱠᱷᱤᱱ ᱚᱠᱠᱷᱟᱝᱥᱚ ᱨᱮᱱᱟᱜ ᱵᱟᱭᱩ ᱠᱚ ᱢᱮᱛᱟᱜ ᱠᱟᱱᱟ ᱵᱷᱚᱭᱚᱝᱠᱚᱨ ᱯᱚᱧᱪᱟᱥᱟ, ᱟᱨ 60 ᱰᱤᱜᱽᱨᱤ ᱫᱚᱠᱠᱷᱤᱱ ᱚᱠᱠᱷᱟᱝᱥᱚ ᱨᱮ ᱱᱚᱣᱟ ᱵᱟᱭᱩ ᱠᱚ ᱢᱮᱛᱟᱜ ᱠᱟᱱᱟ ঝোড়ো শেটো᱾ ᱛᱟᱨᱯᱚᱨ ᱱᱚᱣᱟ ᱢᱮᱨᱩ ᱵᱟᱭᱩ᱾ মেরু বায়ু ᱞᱟᱹᱭᱫᱟᱭ উভয় গোলার্ধে সুমেরু ও কুমেরু উচ্চচাপ অঞ্চল থেকে মেরুবৃত্ত প্রদেশীয় নিম্নচাপ, ᱚᱨᱛᱷᱟᱛ ᱱᱚᱣᱟ ᱡᱟᱦᱟᱸ ᱱᱚᱜᱼᱚᱭ ᱱᱚᱱᱛᱮ ᱩᱛᱛᱚᱨ ᱜᱳᱞᱟᱨᱫᱷᱚ ᱡᱮᱢᱚᱱ ᱱᱚᱜᱼᱚᱭ ᱥᱩᱢᱮᱨᱩ ᱵᱨᱤᱛᱛᱚ ᱯᱨᱚᱫᱮᱥᱤᱭᱚ ᱱᱤᱢᱱᱚᱪᱟᱯ ᱵᱚᱞᱚᱭ, ᱱᱚᱜᱼᱚᱭ, ᱟᱨ ᱠᱩᱢᱮᱨᱩ ᱵᱨᱤᱛᱛᱚ ᱯᱨᱚᱫᱮᱥᱤᱭᱚ ᱱᱤᱢᱱᱚᱪᱟᱯ ᱵᱚᱞᱚᱭ, ᱱᱚᱣᱟ ᱡᱮᱢᱚᱱ ᱚᱱᱟ ᱫᱷᱟᱨᱮ ᱡᱮᱢᱚᱱ ᱢᱮᱨᱩ ᱵᱟᱭᱩ ᱨᱮᱱᱟᱜ ᱚᱵᱚᱥᱛᱷᱟᱱ᱾ ᱛᱟᱨᱯᱚᱨ ᱟᱵᱚᱣᱟᱜ 3 ᱱᱚᱢᱵᱚᱨ ᱨᱮ ᱢᱮᱱᱟᱜ ᱛᱟᱵᱚᱱᱟ ᱥᱟᱢᱚᱭᱤᱠ ᱵᱟᱭᱩ ᱯᱨᱚᱵᱟᱦᱚ᱾ ᱛᱟᱦᱞᱮ ᱱᱚᱣᱟ ᱞᱟᱹᱭᱫᱟᱭ দিনের বেলায় বিভিন্ন সময়ে বছরের বিভিন্ন ঋতুতে স্থলভাগ ও জলভাগের মধ্যে যে উষ্ণতার সৃষ্টি হয়, যে বায়ুপ্রবাহ ঘটে, তাকে সাময়িক বায়ু বলা হয়। দিন বা ঋতুর ওই নির্দিষ্ট সময়, ᱱᱚᱰᱮ স্থলবায়ু, সমুদ্র বায়ু, মৌসুমী বায়ু। স্থলবায়ু ᱡᱮᱢᱚᱱ ᱞᱟᱹᱭᱫᱟᱭ ᱡᱮ ᱧᱤᱫᱟᱹ ᱵᱮᱲᱟ স্থলভাগ দ্রুত তাপ বিকিরণ ᱠᱟᱛᱮ ᱡᱟᱦᱟᱸ ᱥᱤᱛᱚᱞ ᱵᱟ ᱴᱷᱟᱱᱰᱟᱜ ᱠᱟᱱ ᱛᱟᱵᱚᱱᱟ, সমুদ্র বা জলভাগ ᱨᱮ ততটা তাপ বিকিরণ করতে পারে না, উষ্ণ ᱛᱟᱦᱮᱱᱟ᱾ ᱳᱭ ᱡᱚᱱᱱᱮ ᱞᱟᱹᱭᱫᱟᱭ ᱨᱟᱛᱨᱤᱵᱮᱞᱟ ᱚᱨᱛᱷᱟᱛ ᱧᱤᱫᱟᱹ ᱵᱮᱲᱟ স্থলভাগ ᱠᱷᱚᱱ ᱥᱚᱢᱩᱫᱨᱚ ᱥᱮᱫ ᱠᱷᱚᱱ ᱡᱟᱦᱟᱸ ᱵᱟᱭᱩ ᱯᱨᱚᱵᱟᱦᱤᱛᱚᱜ ᱠᱟᱱ ᱛᱟᱵᱚᱱᱟ, ᱚᱱᱟᱜᱮ ᱦᱩᱭᱮᱱ ᱛᱟᱵᱚᱱᱟ স্থলবায়ু᱾ ᱟᱨ ᱥᱚᱢᱩᱫᱨᱚ ᱵᱟᱭᱩ ᱫᱚ ᱦᱩᱭᱩᱜ ᱠᱟᱱ ᱛᱟᱵᱚᱱᱟ ᱥᱚᱢᱩᱫᱨᱚ ᱠᱷᱚᱱ স্থলভাগ ᱥᱮᱫ ᱡᱟᱦᱟᱸ ᱵᱟᱭᱩ ᱯᱨᱚᱵᱟᱦᱤᱛᱚᱜ ᱠᱟᱱ ᱛᱟᱵᱚᱱᱟ, ᱚᱱᱟᱜᱮ ᱦᱩᱭᱩᱜ ᱠᱟᱱ ᱛᱟᱵᱚᱱᱟ ᱥᱚᱢᱩᱫᱨᱚ ᱵᱟᱭᱩ᱾ ᱟᱨ ᱢᱳᱣᱥᱩᱢᱤ ᱵᱟᱭᱩ ᱫᱚ ᱚᱠᱟᱴᱟᱜ? ᱥᱤᱛ ᱟᱨ ᱜᱨᱤᱥᱥᱚᱠᱟᱞ স্থল ও জলভাগের, স্থলভাগের মধ্যে উষ্ণতার তারতম্যজনিত কারণে যে চাপ বা ঢালের সৃষ্টি হয়, ᱛᱟᱨ ᱯᱷᱚᱞᱮ ᱢᱮᱱᱫᱟᱭ ᱡᱮ ᱢᱳᱣᱥᱩᱢᱤ ᱵᱟᱭᱩ ᱨᱮᱱᱟᱜ ᱥᱨᱤᱥᱴᱤᱜ ᱠᱟᱱᱟ᱾ ᱟᱵᱚᱣᱟᱜ ᱱᱚᱣᱟ ᱵᱷᱟᱨᱚᱛᱵᱚᱨᱥᱚ ᱫᱚᱵᱚᱱ ᱢᱮᱛᱟᱜ ᱠᱟᱱᱟ ᱢᱳᱣᱥᱩᱢᱤ ᱡᱚᱞᱚᱵᱟᱭᱩ ᱨᱮᱱᱟᱜ ᱫᱮᱥ᱾ ᱱᱚᱣᱟ ᱢᱳᱣᱥᱩᱢᱤ ᱡᱚᱞᱚᱵᱟᱭᱩ ᱛᱮᱜᱮ ᱟᱵᱚ ᱵᱷᱟᱨᱚᱛᱵᱚᱨᱥᱚ ᱨᱮᱫᱚ ᱵᱚᱨᱥᱟᱠᱟᱞ ᱡᱮᱢᱚᱱ ᱟᱵᱚ ᱪᱟᱥᱵᱟᱥ ᱦᱩᱭᱩᱜ ᱠᱟᱱ ᱛᱟᱵᱚᱱᱟ, ᱱᱚᱣᱟ ᱢᱳᱣᱥᱩᱢᱤ ᱵᱟᱭᱩ ᱨᱮᱱᱟᱜ ᱟᱜᱚᱢᱚᱱ ᱨᱮᱱᱟᱜ ᱯᱨᱚᱵᱷᱟᱵᱽ ᱛᱮᱜᱮ᱾ ᱱᱚᱰᱮ ᱟᱨᱦᱚᱸ ᱢᱮᱱᱟᱜᱼᱟ ᱠᱮᱴᱟᱵᱮᱴᱤᱠ᱾ ক্যাটাবেটিক বায়ু পার্বত্য অঞ্চলে ঢাল থেকে নিচের দিকে, নিচে নেমে আসা ঠান্ডা বাতাস। ᱛᱟᱦᱞᱮ ᱟᱵᱚ ᱱᱤᱛᱚᱜ ᱠᱟᱹᱴᱤᱡ ᱵᱚᱱ ᱧᱮᱞ ᱞᱮᱜᱮ ᱡᱮ ᱠᱮᱴᱟᱵᱮᱴᱤᱠ ᱟᱨ ᱮᱱᱟᱵᱮᱴᱤᱠ ᱫᱚ ᱪᱮᱫ ᱠᱟᱱᱟ᱾ ᱡᱚᱛᱚ ᱦᱚᱲ ᱧᱮᱧᱟᱢᱮᱫ ᱛᱟᱵᱚᱱᱟ ᱯᱮ? ᱠᱟᱹᱴᱤᱡ ᱨᱮᱥᱯᱚᱱᱥ ᱛᱟᱵᱚᱱ ᱯᱮ᱾ ᱦᱮᱸ, ᱧᱮᱞ ᱧᱟᱢᱚᱜ᱾ ᱦᱳᱭ᱾ ᱟᱵᱚᱣᱟᱜ ᱱᱚᱣᱟ ᱡᱩᱫᱤ ᱟᱵᱚᱣᱟᱜ ᱯᱟᱨᱵᱚᱛᱛᱚ ᱚᱧᱪᱚᱞ ᱦᱩᱭᱱᱟ, ᱱᱚᱣᱟ ᱫᱚ ᱢᱚᱱᱮᱭ ᱛᱟᱵᱚᱱ ᱯᱮ ᱟᱵᱚᱣᱟᱜ ᱯᱟᱨᱵᱚᱛᱛᱚ ᱚᱧᱪᱚᱞ ᱠᱟᱱᱟ᱾ ᱛᱟᱦᱞᱮ ᱱᱚᱰᱮ ᱢᱮᱱᱫᱟᱭ ᱠᱮᱴᱟᱵᱮᱴᱤᱠ, ᱚᱨᱛᱷᱟᱛ ᱩᱯᱚᱨ ᱛᱷᱮᱠᱮ ᱱᱤᱪᱮᱨ ᱫᱤᱠᱮ᱾ ᱱᱚᱰᱮ ᱡᱮᱢᱚᱱ ᱠᱮᱴᱟᱵᱮᱴᱤᱠ ᱨᱮᱫᱚ ᱪᱮᱫ ᱦᱩᱭᱩᱜ ᱠᱟᱱᱟ? ᱧᱤᱫᱟᱹ ᱵᱮᱲᱟ ᱪᱟᱸᱫᱳᱣᱟᱜ, ᱱᱚᱰᱮ ᱡᱩᱫᱤ ᱪᱟᱸᱫᱳ ᱛᱟᱦᱮᱱᱟᱭ, ᱧᱤᱫᱟᱹ ᱵᱮᱲᱟ ᱫᱚ, ᱧᱤᱫᱟᱹ ᱨᱮᱱᱟᱜ ᱨᱤᱢᱤᱞ ᱟᱠᱟᱥ ᱨᱮᱫᱚ ᱟᱵᱚ ᱵᱚᱱ ᱧᱮᱞ ᱮᱫᱟ ᱡᱮ ᱪᱟᱸᱫᱳ ᱛᱟᱦᱮᱱ ᱠᱟᱱᱟᱭ᱾ ᱪᱟᱸᱫᱳᱣᱟᱜ ᱛᱮᱫᱚ ᱥᱮᱨᱚᱠᱚᱢ ᱛᱚ ᱟᱵᱚᱣᱟᱜ ᱯᱨᱤᱛᱷᱤᱵᱤ ᱯᱨᱤᱥᱴᱷᱚ ᱵᱟᱝ ᱩᱛᱛᱚᱯᱛᱚᱜ ᱠᱟᱱᱟ᱾ ᱱᱚᱰᱮ ᱛᱟᱦᱮᱱ ᱠᱟᱱ ᱛᱟᱵᱚᱱᱟ ᱟᱵᱚᱣᱟᱜ ᱴᱷᱟᱱᱰᱟ ᱴᱷᱟᱱᱰᱟ ᱵᱟᱛᱟᱥ ᱱᱚᱰᱮ ᱛᱟᱦᱮᱱ ᱠᱟᱱ ᱛᱟᱵᱚᱱᱟ, ᱱᱚᱣᱟ ᱫᱷᱟᱨᱮ ᱦᱚᱸ ᱛᱟᱦᱮᱱ ᱠᱟᱱ ᱛᱟᱵᱚᱱᱟ ᱴᱷᱟᱱᱰᱟ ᱵᱟᱛᱟᱥ᱾ ᱱᱚᱣᱟ ᱫᱚ ᱟᱵᱚ ᱪᱮᱫ ᱵᱚᱱ ᱢᱮᱱᱟ? ᱱᱚᱣᱟ ᱡᱩᱫᱤ ᱯᱟᱦᱟᱲ ᱦᱩᱭᱩᱜᱼᱟ, ᱱᱚᱣᱟ ᱫᱚ ᱩᱯᱚᱛᱚᱠᱟ ᱴᱟᱭᱤᱯ ᱦᱩᱭᱮᱱ ᱛᱟᱵᱚᱱᱟ᱾ ᱛᱟᱦᱞᱮ ᱱᱚᱰᱮ ᱢᱮᱱᱟᱜᱼᱟ ᱴᱷᱟᱱᱰᱟ ᱵᱟᱛᱟᱥ, ᱱᱚᱰᱮ ᱦᱚᱸ ᱴᱷᱟᱱᱰᱟ ᱵᱟᱛᱟᱥ, ᱠᱤᱱᱛᱩ ᱵᱮᱲᱟᱣᱟᱜ ᱥᱤᱛᱩᱝ ᱛᱮ ᱱᱚᱰᱮᱱᱟᱜ ᱫᱚ ᱪᱮᱫ ᱦᱩᱭᱩᱜ ᱠᱟᱱᱟ? ᱩᱛᱛᱚᱯᱛᱚ ᱠᱟᱱᱟ᱾ ᱠᱤᱱᱛᱩ ᱱᱚᱰᱮ ᱡᱚᱛᱚᱴᱟ ᱫᱤᱱᱚᱢᱟᱱ ᱛᱟᱲᱟᱛᱟᱲᱤ ᱴᱷᱟᱱᱰᱟᱜ ᱠᱟᱱᱟ ᱪᱮᱛᱟᱱ ᱚᱝᱥᱚᱴᱟ, ᱠᱤᱱᱛᱩ ᱱᱚᱣᱟ ᱞᱟᱛᱟᱨ ᱨᱮᱫᱚ ᱩᱱᱟᱹᱜ ᱛᱟᱲᱟᱛᱟᱲᱤ ᱵᱟᱝ ᱴᱷᱟᱱᱰᱟᱜ ᱠᱟᱱ ᱛᱟᱵᱚᱱᱟ᱾ ᱱᱚᱰᱮ ᱫᱚ ᱩᱱᱟᱹᱜ ᱛᱟᱲᱟᱛᱟᱲᱤ ᱵᱟᱭᱩ ᱵᱟᱝ ᱴᱷᱟᱱᱰᱟᱜ ᱠᱟᱱ ᱛᱟᱵᱚᱱᱟ᱾ ᱛᱟᱦᱞᱮ ᱩᱱᱫᱚ ᱪᱮᱫ ᱦᱩᱭᱩᱜ ᱠᱟᱱᱟ? ᱱᱚᱰᱮ ᱡᱟᱦᱟᱸ ᱱᱚᱰᱮ ᱢᱮᱱᱟᱜ ᱛᱟᱵᱚᱱᱟ ᱡᱮ ᱩଷ୍ণ ᱞᱚᱞᱚ ᱵᱟᱭᱩ ᱢᱮᱱᱟᱜ ᱛᱟᱵᱚᱱᱟ, ᱟᱨ ᱱᱚᱰᱮ ᱫᱚ ᱢᱮᱱᱟᱜ ᱛᱟᱵᱚᱱᱟ ᱴᱷᱟᱱᱰᱟ ᱥᱤᱛᱚᱞ ᱵᱟᱭᱩ᱾ ᱛᱟᱦᱞᱮ ᱩᱱᱫᱚ ᱪᱮᱫ ᱦᱩᱭᱩᱜ ᱠᱟᱱᱟ? ᱱᱚᱰᱮ ᱠᱷᱚᱱ ᱦᱚᱸᱜᱼᱚ ᱱᱚᱣᱟ ᱴᱷᱟᱱᱰᱟ ᱩଷ୍ণ ᱞᱚᱞᱚ ᱵᱟᱭᱩ ᱪᱤᱠᱟᱹᱜ ᱠᱟᱱᱟ? ᱱᱚᱣᱟ ᱯᱚᱨᱵᱚᱛ ᱨᱮᱱᱟᱜ ᱜᱟ ᱵᱚᱨᱟᱵᱚᱨ, ᱱᱚᱣᱟ ᱯᱚᱨᱵᱚᱛ ᱨᱮᱱᱟᱜ ᱜᱟ ᱵᱚᱨᱟᱵᱚᱨ ᱪᱮᱛᱟᱱ ᱥᱮᱫ ᱨᱟᱠᱟᱵ ᱦᱤᱡᱩᱜ ᱠᱟᱱ ᱛᱟᱵᱚᱱᱟ᱾ ᱦᱚᱸᱜᱼᱚᱭ ᱡᱮ ᱪᱮᱛᱟᱱ ᱥᱮᱫ ᱡᱚᱠᱷᱚᱱ ᱨᱟᱠᱟᱵ ᱦᱤᱡᱩᱜ ᱠᱟᱱ ᱛᱟᱵᱚᱱᱟ, ᱱᱚᱣᱟ ᱜᱮᱠᱚ ᱢᱮᱛᱟᱜ ᱠᱟᱱᱟ, ᱦᱚᱸᱜᱼᱚᱭ ᱱᱚᱰᱮ ᱞᱟᱹᱭ ᱫᱟᱭ, পার্বত্য অঞ্চলের ঢাল থেকে নিচে নেমে আসা ঠান্ডা বাতাস। ᱱᱚᱣᱟ ᱞᱟᱹᱭ ᱫᱟᱭ, ᱠᱮᱴᱟᱵᱮᱴᱤᱠ হলো পার্বত্য অঞ্চলের ঢাল থেকে নিচে নেমে আসা, ᱛᱟᱦᱞᱮ ᱴᱷᱟᱱᱰᱟ ᱵᱟᱛᱟᱥ, ᱦᱚᱸᱜᱼᱚᱭ ᱡᱮ ᱴᱷᱟᱱᱰᱟ ᱵᱟᱛᱟᱥ ᱱᱚᱰᱮ ᱪᱟᱞᱟᱜ ᱠᱟᱱᱟ, ᱦᱚᱸᱜᱼᱚ ᱱᱚᱣᱟ ᱦᱩᱭᱮᱱ ᱛᱟᱵᱚᱱᱟ ᱟᱵᱚᱣᱟᱜ ᱠᱮᱴᱟᱵᱮᱴᱤᱠ ᱵᱟᱭᱩ᱾ ᱱᱚᱰᱮ, ᱢᱟᱱᱮ, ᱱᱚᱰᱮ ᱠᱷᱚᱱ ᱪᱮᱫ ᱦᱩᱭᱩᱜ ᱠᱟᱱᱟ? ᱱᱚᱰᱮ ᱴᱷᱟᱱᱰᱟ ᱵᱟᱛᱟᱥ ᱢᱮᱱᱟᱜ ᱛᱟᱵᱚᱱᱟ, ᱱᱚᱰᱮ ᱠᱷᱚᱱ ᱱᱚᱣᱟ ᱱᱚᱜᱼᱚᱭ ᱡᱮᱢᱚᱱ ᱱᱚᱰᱮ ᱴᱷᱟᱱᱰᱟ ᱵᱟᱛᱟᱥ ᱢᱮᱱᱟᱜ ᱛᱟᱵᱚᱱᱟ, ᱱᱚᱰᱮ ᱦᱚᱸ ᱴᱷᱟᱱᱰᱟ, ᱟᱨ ᱱᱚᱰᱮ ᱞᱟᱛᱟᱨ ᱨᱮᱱᱟᱜ ᱫᱚ ᱞᱚᱞᱚ ᱵᱟᱛᱟᱥ ᱢᱮᱱᱟᱜ ᱛᱟᱵᱚᱱᱟ᱾ ᱦᱚᱸᱜᱼᱚᱭ ᱡᱮ ᱴᱷᱟᱱᱰᱟ ᱵᱟᱛᱟᱥ ᱠᱷᱚᱱ ᱡᱚᱠᱷᱚᱱ ᱞᱟᱛᱟᱨ ᱥᱮᱫ ᱞᱚᱞᱚ ᱵᱟᱛᱟᱥ ᱥᱮᱫ ᱦᱤᱡᱩᱜ ᱠᱟᱱᱟ, ᱚᱱᱟ ᱠᱚ ᱴᱷᱟᱱᱰᱟ ᱡᱚᱱᱱᱮ, ᱞᱟᱛᱟᱨ ᱨᱮᱱᱟᱜ ᱡᱟᱦᱟᱸ ᱞᱚᱞᱚ ᱵᱟᱛᱟᱥ ᱢᱮᱱᱟᱜ ᱛᱟᱵᱚᱱᱟ, ᱚᱱᱟ ᱠᱚ ᱴᱷᱟᱱᱰᱟ ᱡᱚᱱᱱᱮ ᱩᱱ ᱥᱚᱢᱚᱭ ᱜᱷᱚᱴᱟᱜ ᱠᱟᱱ ᱛᱟᱵᱚᱱᱟ ᱟᱵᱚᱣᱟᱜ, ᱚᱱᱟ ᱜᱮᱵᱚᱱ ᱢᱮᱛᱟᱜ ᱠᱟᱱᱟ ᱠᱮᱴᱟᱵᱮᱴᱤᱠ ᱵᱟᱭᱩ᱾ ᱟᱨ ᱡᱩᱫᱤ ᱟᱵᱚ ᱵᱚᱱ ᱧᱮᱞᱟ, ᱮᱱᱟᱵᱮᱴᱤᱠ ᱫᱚ ᱛᱟᱦᱚᱞᱮ ᱪᱮᱫ ᱠᱟᱱᱟ? ᱱᱚᱣᱟ ᱡᱩᱫᱤ ᱯᱟᱨᱵᱚᱛᱛᱚ ᱚᱧᱪᱚᱞ ᱦᱩᱭᱱᱟ, ᱮᱱᱟᱵᱮᱴᱤᱠ ᱨᱮᱫᱚ ᱪᱮᱫ ᱦᱩᱭᱩᱜ ᱠᱟᱱᱟ? ᱡᱮ ᱫᱤᱱᱮᱨ ᱵᱮᱞᱟ ᱮᱱᱟᱵᱮᱴᱤᱠ ᱫᱚ ᱥᱚᱝᱜᱚᱴᱷᱤᱛᱚᱜ ᱠᱟᱱᱟ, ᱚᱨᱛᱷᱟᱛ ᱚᱱᱟ ᱫᱚ ᱫᱤᱱᱚᱢᱟᱱ, ᱟᱨ ᱠᱮᱴᱟᱵᱮᱴᱤᱠ ᱫᱚ ᱦᱩᱭᱩᱜ ᱠᱟᱱᱟ ᱧᱤᱫᱟᱹ ᱵᱮᱲᱟ᱾ ᱱᱚᱰᱮ ᱵᱮᱲᱟᱣᱟᱜ ᱟᱞᱚᱛᱮ ᱪᱮᱫ ᱦᱩᱭᱩᱜ ᱠᱟᱱᱟ? ᱡᱷᱚᱛᱚ ᱠᱷᱚᱱ ᱱᱚᱣᱟ ᱯᱟᱨᱵᱚᱛᱛᱚ ᱚᱧᱪᱚᱞ ᱡᱟᱦᱟᱸ, ᱱᱚᱣᱟ ᱨᱮᱱᱟᱜ ᱪᱮᱛᱟᱱ ᱯᱨᱤᱥᱴᱷᱚ ᱞᱟᱦᱟ ᱩᱛᱛᱚᱯᱛᱚᱜ ᱠᱟᱱᱟ ᱱᱚᱰᱮ, ᱱᱚᱰᱮ ᱞᱟᱦᱟ ᱩᱛᱛᱚᱯᱛᱚᱜ ᱠᱟᱱᱟ, ᱛᱟᱨᱯᱚᱨ ᱟᱥᱛᱮ ᱟᱥᱛᱮ ᱫᱷᱤᱨᱮ ᱫᱷᱤᱨᱮ ᱱᱚᱱᱛᱮ ᱛᱟᱯ ᱠᱚ ᱦᱤᱡᱩᱜ ᱠᱟᱱᱟ, ᱠᱤᱱᱛᱩ ᱱᱚᱰᱮ ᱡᱚᱛᱚᱴᱟ ᱞᱚᱞᱚᱜ ᱠᱟᱱ ᱛᱟᱵᱚᱱᱟ, ᱱᱚᱰᱮ ᱡᱚᱛᱚᱴᱟ ᱞᱚᱞᱚᱜ ᱠᱟᱱᱟ ᱵᱟ ᱱᱚᱣᱟ ᱫᱷᱟᱨᱮ ᱡᱚᱛᱚᱴᱟ ᱞᱚᱞᱚᱜ ᱠᱟᱱᱟ, ᱱᱚᱣᱟ ᱪᱮᱛᱟᱱ ᱚᱝᱥᱚ ᱡᱚᱛᱚᱴᱟ ᱞᱚᱞᱚᱜ ᱠᱟᱱᱟ, ᱠᱤᱱᱛᱩ ᱞᱟᱛᱟᱨ ᱚᱝᱥᱚ ᱫᱚ ᱚᱱᱠᱟ ᱵᱷᱟᱵᱮ ᱵᱟᱝ ᱞᱚᱞᱚᱜ ᱠᱟᱱᱟ᱾ ᱛᱚᱠᱷᱚᱱ ᱛᱟᱦᱞᱮ ᱪᱮᱫ ᱦᱩᱭᱩᱜ ᱠᱟᱱᱟ? ᱱᱚᱣᱟ ᱡᱟᱦᱟᱸ ᱱᱚᱰᱮ ᱛᱚ ᱩଷ୍ণ ᱵᱟᱛᱟᱥ ᱢᱮᱱᱟᱜᱼᱟ, ᱟᱨ ᱱᱚᱰᱮ ᱞᱟᱛᱟᱨ ᱨᱮ ᱪᱮᱫ ᱢᱮᱱᱟᱜ ᱛᱟᱵᱚᱱᱟ? ᱞᱟᱛᱟᱨ ᱨᱮᱫᱚ ᱴᱷᱟᱱᱰᱟ ᱵᱟᱛᱟᱥ ᱢᱮᱱᱟᱜ ᱛᱟᱵᱚᱱᱟ᱾ ᱚᱸᱰᱮ ᱴᱷᱟᱱᱰᱟ ᱵᱟᱛᱟᱥ ᱩᱱ ᱪᱤᱠᱟᱹᱭᱫᱟᱭ, ᱱᱚᱣᱟ ᱜᱟ ᱵᱚᱨᱟᱵᱚᱨ, ᱯᱚᱨᱵᱚᱛ ᱨᱮᱱᱟᱜ ᱱᱚᱣᱟ ᱩᱯᱚᱛᱛᱚᱠᱟ ᱨᱮᱱᱟᱜ ᱜᱟ ᱵᱚᱨᱟᱵᱚᱨ ᱪᱮᱛᱟᱱ ᱥᱮᱫ ᱨᱟᱠᱟᱵ ᱦᱤᱡᱩᱜ ᱠᱟᱱᱟ᱾ ᱦᱚᱸᱜᱼᱚᱭ ᱡᱮ ᱪᱮᱛᱟᱱ ᱥᱮᱫ ᱨᱟᱠᱟᱵ ᱦᱤᱡᱩᱜ ᱠᱟᱱᱟ, ᱩᱱ ᱥᱚᱢᱚᱭ ᱡᱟᱦᱟᱸ ᱵᱟᱭᱩ ᱚᱱᱟ ᱨᱟᱠᱟᱵᱚᱜ ᱠᱟᱱᱟ, ᱡᱟᱦᱟᱸ ᱜᱷᱚᱴᱚᱱᱟ ᱜᱷᱚᱴᱟᱜ ᱠᱟᱱ ᱛᱟᱵᱚᱱᱟ, ᱚᱱᱟᱜᱮ ᱟᱵᱚ ᱵᱚᱱ ᱢᱮᱛᱟᱜ ᱠᱟᱱᱟ ᱮᱱᱟᱵᱮᱴᱤᱠ᱾ ᱱᱚᱣᱟ ᱜᱮ ᱟᱵᱟᱨ ᱱᱚᱣᱟ ᱡᱟᱦᱟᱸ, ᱱᱚᱣᱟ ᱜᱮ ᱟᱵᱚᱣᱟᱜ ᱮᱱᱟᱵᱮᱴᱤᱠ ᱵᱟ ᱩᱯᱚᱛᱛᱚᱠᱟ ᱵᱟᱭᱩ ᱠᱚ ᱢᱮᱱᱫᱟ, ᱟᱨ ᱠᱮᱴᱟᱵᱮᱴᱤᱠ ᱵᱟ ᱦᱚᱸᱜᱼᱚ ᱱᱚᱣᱟ ᱡᱟᱦᱟᱸ ᱞᱟᱛᱟᱨ ᱨᱮ ᱱᱚᱣᱟ ᱠᱮᱴᱟᱵᱮᱴᱤᱠ ᱵᱟ ᱯᱟᱨᱵᱚᱛᱛᱚ ᱵᱟᱭᱩ, ᱱᱚᱣᱟ ᱠᱚ ᱢᱮᱛᱟᱜ ᱠᱟᱱᱟ᱾ তারপর ᱱᱚᱰᱮ আকস্মিক বায়ু প্রবাহ। ᱱᱚᱰᱮ ᱞᱟᱹᱭᱫᱟ ভূপৃষ্ঠের কোনো স্বল্প পরিসর স্থানে হঠাৎ করে বায়ুর উষ্ণতার তারতম্যের কারণে প্রবল উচ্চচাপ বা নিম্নচাপ বলয়ের সৃষ্টি হলে প্রবল বায়ু প্রবাহ দেখা যায়, একে আকস্মিক বায়ু প্রবাহ বলা হয়। ᱱᱚᱣᱟ ᱞᱟᱹᱭᱫᱟᱭ ᱜᱷᱩᱨᱱᱤঝᱚᱲ ᱟᱨ ᱯᱨᱚᱛᱤ ᱜᱷᱩᱨᱱᱤᱵᱟᱛ᱾ ᱱᱚᱰᱮ ᱡᱮᱢᱚᱱ ᱜᱷᱩᱨᱱᱤঝᱚᱲ ᱞᱟᱹᱭᱫᱟᱭ ᱱᱤᱢᱱᱚᱪᱟᱯ ᱡᱚᱱᱤᱛᱚ ᱟᱠᱚᱥᱢᱤᱠ ᱵᱟᱭᱩ, ᱠᱨᱟᱱᱛᱤᱭᱚ ᱳ ᱱᱟᱛᱤᱥᱤᱛᱳᱥᱱᱚ ᱜᱷᱩᱨᱱᱚᱵᱟᱛ᱾ ᱱᱚᱰᱮ ᱱᱚᱣᱟ ᱠᱚ ᱟᱵᱚ ᱠᱟᱹᱴᱤᱡ ᱢᱚᱱᱮ ᱫᱚᱦᱚᱭᱟᱵᱚᱱ᱾ ᱱᱚᱰᱮ ᱡᱮᱢᱚᱱ ᱜᱷᱩᱨᱱᱤঝᱚᱲ ᱠᱮᱨᱤᱵᱤᱭᱟᱱ ᱩᱯᱚᱥᱟᱜᱚᱨ ᱳ ᱩᱛᱛᱚᱨ ᱟᱴᱞᱟᱱᱴᱤᱠ ᱢᱚᱦᱟᱥᱟᱜᱚᱨ ᱨᱮ, ᱚᱸᱰᱮ ᱫᱚᱠᱚ ᱢᱮᱛᱟᱜ ᱠᱟᱱᱟ ᱦᱮᱨᱤᱠᱮᱱ᱾ ᱟᱨ ᱛᱟᱨᱯᱚᱨᱮ ᱪᱤᱱ ᱟᱨ ᱡᱟᱯᱟᱱ ᱩᱯᱚᱠᱩᱞ ᱨᱮ ᱡᱟᱦᱟᱸ, ᱚᱱᱟ ᱫᱚ ᱴᱟᱭᱯᱷᱩᱱ᱾ ᱟᱢᱮᱨᱤᱠᱟ ᱡᱩᱠᱛᱚᱨᱟᱥᱴᱨᱚ ᱨᱮᱱᱟᱜ ᱫᱚᱠᱠᱷᱤᱱ ᱚᱝᱥᱚ ᱨᱮ, ᱚᱸᱰᱮ ᱫᱚ ᱦᱩᱭᱮᱱ ᱛᱟᱵᱚᱱᱟ ᱴᱚᱨᱱᱮᱰᱳ᱾ ᱟᱨ ᱟᱵᱚᱣᱟᱜ ᱵᱷᱟᱨᱚᱛ ᱢᱚᱦᱟᱥᱟᱜᱚᱨ ᱨᱮ ᱡᱟᱦᱟᱸ, ᱚᱱᱟ ᱫᱚ ᱥᱟᱭᱠᱞᱳᱱ ᱠᱚ ᱢᱮᱛᱟᱜ ᱠᱟᱱᱟ᱾ ᱩᱛᱛᱚᱨ ᱯᱚᱥᱪᱤᱢ ᱚᱥᱴᱨᱮᱞᱤᱭᱟ ᱨᱮᱱᱟᱜ ᱜᱷᱩᱨᱱᱤᱡᱷᱚᱲ ᱨᱮᱱᱟᱜ ᱧᱩᱛᱩᱢ ᱦᱩᱭᱩᱜ ᱠᱟᱱᱟ ᱩᱭᱞᱤ ᱩᱭᱞᱤ᱾ ᱱᱚᱣᱟ ᱠᱚ ᱚᱱᱮᱠ ᱥᱚᱢᱚᱭ ᱯᱚᱨᱤᱠᱠᱷᱟ ᱨᱮ ᱦᱤᱡᱩᱜ ᱛᱟᱵᱚᱱ ᱜᱮᱭᱟ, ᱢᱚᱱᱮ ᱫᱚᱦᱚᱭ ᱦᱩᱭᱩᱜ ᱛᱟᱵᱚᱱᱟ ᱱᱚᱣᱟ ᱠᱚᱫᱚ᱾ ᱛᱟᱨᱯᱚᱨᱮ ᱯᱨᱚᱛᱤ ᱜᱷᱩᱨᱱᱤᱵᱟᱛ, ᱯᱨᱚᱛᱤ ᱜᱷᱩᱨᱱᱤᱵᱟᱛ ᱨᱮ ᱡᱮᱢᱚᱱ ᱢᱮᱱᱟᱜᱼᱟ ᱢᱮᱨᱩ ᱵᱟᱭᱩ ᱱᱚᱰᱮ᱾ ᱛᱟᱨᱯᱚᱨ 4 ᱱᱚᱢᱵᱚᱨ ᱨᱮ ᱟᱵᱚ ᱢᱮᱱᱟᱜ ᱛᱟᱵᱚᱱᱟ ᱥᱛᱷᱟᱱᱤᱭᱚ ᱵᱟᱭᱩ᱾ ᱞᱟᱹᱭᱫᱟᱭ স্থানীয়ভাবে চাপ ও তাপের বৈষম্যের ফলে, চাপ ও তাপের বৈষম্যের ফলে বছরের নির্দিষ্ট সময়ে যে বিশেষ বায়ু প্রবাহ দেখা যায়, ᱚᱱᱟ ᱜᱮᱠᱚ ᱢᱮᱛᱟᱜ ᱠᱟᱱᱟ ᱥᱛᱷᱟᱱᱤᱭᱚ ᱵᱟᱭᱩ᱾ ᱩᱥᱱᱚᱛᱟ ᱨᱮᱱᱟᱜ ᱛᱟᱨᱛᱚᱢᱢᱚ ᱚᱱᱩᱥᱟᱨᱮ ᱱᱚᱣᱟ ᱥᱛᱷᱟᱱᱤᱭᱚ ᱵᱟᱭᱩ ᱟᱵᱟᱨ ᱠᱚ ᱢᱮᱛᱟᱜ ᱠᱟᱱᱟ ᱥᱤᱛᱚᱞ ᱵᱟᱭᱩ᱾ ᱥᱤᱛᱚᱞ ᱵᱟᱭᱩ ᱨᱮ ᱢᱮᱱᱟᱜ ᱛᱟᱵᱚᱱᱟ ᱢᱤᱥᱴᱨᱟᱞ ᱵᱟᱭᱩ, ᱵᱳᱨᱟ ᱵᱟᱭᱩ, ᱱᱚᱣᱟ ᱠᱚ ᱡᱮᱢᱚᱱ᱾ ᱛᱟᱨᱯᱚᱨᱮ ᱟᱵᱚ ᱢᱮᱱᱟᱜ ᱛᱟᱵᱚᱱᱟ ᱱᱚᱰᱮ ᱡᱮᱢᱚᱱ ᱩᱥᱱᱚ ᱵᱟᱭᱩ᱾ ᱩᱥᱱᱚ ᱵᱟᱭᱩ ᱢᱚᱫᱽᱫᱷᱮ ᱟᱵᱚᱣᱟᱜ ᱢᱮᱱᱟᱜ ᱛᱟᱵᱚᱱᱟ ᱯᱷᱚᱱ᱾ ᱯᱷᱚᱱ ᱡᱟᱦᱟᱸ ᱞᱟᱹᱭᱫᱟᱭ ᱨᱟᱵᱟᱝ ᱠᱟᱞ ᱨᱮ ᱤᱭᱩᱨᱳᱯ ᱨᱮᱱᱟᱜ ᱟᱞᱯᱥ ᱯᱟᱨᱵᱚᱛᱛᱚ ᱚᱧᱪᱚᱞ ᱨᱮ ᱱᱚᱣᱟ ᱧᱮᱞᱚᱜᱼᱟ᱾ ᱛᱟᱨᱯᱚᱨᱮ ᱡᱮᱢᱚᱱ ᱪᱤᱱᱩᱠ ᱢᱮᱱᱟᱜ ᱛᱟᱵᱚᱱᱟ, ᱱᱚᱣᱟ ᱫᱚ ᱞᱟᱹᱭᱫᱟᱭ ᱡᱮ ᱥᱤᱛᱠᱟᱞ ᱟᱨ ᱵᱚᱥᱚᱱᱛᱚ ᱠᱟᱞ ᱨᱮ ᱱᱚᱣᱟ ᱫᱚ ᱩᱛᱛᱚᱨ ᱟᱢᱮᱨᱤᱠᱟ ᱨᱮᱱᱟᱜ ᱨᱚᱠᱤ ᱯᱟᱨᱵᱚᱛᱛᱚ ᱚᱧᱪᱚᱞ, ᱯᱮᱨᱤ ᱚᱧᱪᱚᱞ, ᱚᱱᱟ ᱠᱚᱨᱮ ᱧᱮᱞᱚᱜᱼᱟ ᱱᱚᱣᱟ ᱪᱤᱱᱩᱠ ᱫᱚ᱾ ᱟᱨ ᱥᱤᱨᱳᱠᱠᱳ, ᱱᱚᱣᱟ ᱫᱚ ᱧᱮᱞᱚᱜ ᱠᱟᱱ ᱛᱟᱵᱚᱱᱟ ᱟᱯᱷᱨᱤᱠᱟ ᱨᱮᱱᱟᱜ ᱞᱤᱵᱤᱭᱟ, ᱚᱱᱟ ᱠᱚᱨᱮ᱾ ᱟᱨ ᱛᱟᱨᱯᱚᱨᱮ ᱞᱩ, ᱱᱚᱣᱟ ᱩᱛᱛᱚᱨ ᱯᱚᱥᱪᱤᱢ ᱵᱷᱟᱨᱚᱛ ᱨᱮ ᱱᱚᱣᱟ ᱧᱮᱞᱚᱜ ᱠᱟᱱ ᱛᱟᱵᱚᱱᱟ ᱞᱩ᱾ ᱞᱟᱹᱭᱫᱟᱭ ᱡᱮ ᱜᱨᱤᱥᱥᱚᱠᱟᱞᱮ ᱵᱳᱭᱥᱟᱠᱷ ᱡᱳᱥᱴᱷᱚ ᱢᱟᱥᱮ, ᱚᱨᱛᱷᱟᱛ ᱦᱚᱸᱜᱼᱚᱭ ᱡᱟᱦᱟᱸ ᱥᱟᱢᱱᱮ ᱡᱮᱢᱚᱱ ᱵᱳᱭᱥᱟᱠᱷ ᱡᱳᱥᱴᱷᱚ ᱢᱟᱥ ᱦᱤᱡᱩᱜ ᱠᱟᱱ ᱛᱟᱵᱚᱱᱟ, ᱚᱱᱟ ᱥᱚᱢᱚᱭ ᱩᱛᱛᱚᱨ ᱯᱨᱚᱫᱮᱥ ᱨᱮ, ᱨᱟᱡᱚᱥᱛᱷᱟᱱ ᱨᱮ, ᱵᱤᱦᱟᱨ ᱨᱮ ᱱᱚᱣᱟ ᱠᱚ ᱧᱮᱞᱚᱜ ᱠᱟᱱ ᱛᱟᱵᱚᱱᱟ᱾ ᱱᱚᱣᱟ ᱞᱩ ᱵᱟᱭᱩ ᱯᱨᱚᱵᱟᱦᱚᱴᱟ ᱟᱵᱚ ᱵᱚᱱ ᱧᱮᱧᱟᱢ ᱮᱫᱟ᱾ ᱛᱟᱨᱯᱚᱨ ᱢᱮᱱᱟᱜ ᱛᱟᱵᱚᱱᱟ ᱠᱷᱟᱢᱥᱤᱱ᱾ ᱠᱷᱟᱢᱥᱤᱱ ᱵᱟᱭᱩ ᱯᱨᱚᱵᱟᱦᱚ ᱢᱮᱱᱟᱜ ᱛᱟᱵᱚᱱᱟ ᱩᱛᱛᱚᱨ ᱟᱯᱷᱨᱤᱠᱟ ᱨᱮ, ᱚᱱᱟ ᱧᱮᱞᱚᱜ ᱠᱟᱱᱟ ᱩଷ୍ণ ও ধূলিকণাপূর্ণ বায়ু᱾ ᱚᱱᱟ ᱩଷ୍ণ ধূলিকণাপূর্ণ ᱵᱟᱭᱩ ᱜᱮ ᱢᱤᱥᱚᱨ ᱨᱮᱫᱚ ᱠᱷᱟᱢᱥᱤᱱ ᱠᱚ ᱢᱮᱛᱟᱜ ᱠᱟᱱᱟ, ᱟᱨ ᱥᱯᱮᱱ ᱨᱮᱫᱚ ᱚᱱᱟ ᱵᱟᱭᱩ ᱜᱮ ᱞᱮᱵᱷᱮᱥ ᱠᱚ ᱢᱮᱛᱟᱜ ᱠᱟᱱᱟ᱾ ᱟᱨ ᱟᱸᱫᱷᱤ, ᱟᱸᱫᱷᱤ ᱫᱚ ᱢᱤᱫ ᱯᱨᱚᱠᱟᱨ ᱫᱷᱩᱞᱤ ᱡᱷᱚᱲ ᱠᱟᱱᱟ᱾ ᱞᱟᱹᱭᱫᱟᱭ ᱡᱮ ᱜᱨᱤᱥᱥᱚᱠᱟᱞ ᱨᱮ ᱯᱟᱧᱡᱟᱵᱽ ᱟᱨ ᱨᱟᱡᱚᱥᱛᱷᱟᱱ ᱨᱮᱱᱟᱜ ᱵᱤᱥᱛᱤᱨᱱᱚ ᱮᱞᱟᱠᱟ ᱡᱩᱲᱮ ᱱᱚᱣᱟ ᱫᱷᱩᱞᱤ ᱡᱷᱚᱲ ᱧᱮᱞᱚᱜᱼᱟ᱾ ᱱᱚᱣᱟ ᱯᱚᱨᱤᱪᱚᱞᱚᱱ ᱯᱨᱚᱠᱨᱤᱭᱟ ᱛᱮ ᱡᱟᱦᱟᱸ ᱵᱟᱛᱟᱥ ᱨᱮ ᱯᱨᱚᱪᱩᱨ ᱯᱚᱨᱤᱢᱟᱱᱮ ᱡᱟᱦᱟᱸ ᱫᱷᱩᱞᱤᱠᱚᱬᱟ ᱛᱟᱦᱮᱱᱟ, ᱚᱱᱟ ᱠᱚᱜᱮ ᱡᱚᱛᱚ ᱢᱮᱥᱟ ᱠᱟᱛᱮ ᱪᱤᱠᱟᱹᱜ ᱠᱟᱱᱟ ᱡᱮ 70 ᱛᱷᱮᱠᱮ 100 ᱠᱤᱢᱤ ᱵᱮᱜᱽ ᱛᱮ ᱱᱚᱣᱟ ᱫᱷᱩᱲᱤ ᱠᱚ ᱡᱷᱚᱛᱚ ᱢᱤᱫ ᱴᱷᱮᱱ ᱠᱟᱛᱮ ᱡᱟᱦᱟᱸ ᱜᱷᱩᱨᱱᱤᱡᱷᱚᱲ ᱥᱨᱤᱥᱴᱤᱜ ᱠᱟᱱᱟ, ᱚᱱᱟ ᱜᱮᱠᱚ ᱢᱮᱛᱟᱜ ᱠᱟᱱᱟ ᱟᱸᱫᱷᱤ᱾ ᱟᱨ ᱠᱟᱞᱵᱳᱭᱥᱟᱠᱷᱤ, ᱠᱟᱞᱵᱳᱭᱥᱟᱠᱷᱤ ᱫᱚ ᱡᱮᱢᱚᱱ ᱟᱵᱚ ᱱᱚᱣᱟ, ᱟᱵᱚ ᱵᱚᱱ ᱧᱮᱞ ᱜᱮᱭᱟ ᱟᱵᱚᱣᱟᱜ ᱱᱚᱣᱟ ᱯᱚᱥᱪᱤᱢ ᱵᱚᱝᱜᱚ ᱨᱮᱦᱚᱸ ᱱᱚᱣᱟ ᱨᱮᱱᱟᱜ ᱯᱨᱚᱵᱷᱟᱵᱽ ᱫᱚ ᱢᱮᱱᱟᱜᱼᱟ᱾ পূর্ব ও উত্তর-পূর্ব ভারতে গ্রীষ্মের প্রারম্ভে মার্চ, এপ্রিল, মে মাসে বিকালে বজ্রবিদ্যুৎ সহ বৃষ্টি হয়, তাকে কালবৈশাখী বলে। ᱦᱚᱸᱜᱼᱚᱭ ᱡᱮᱢᱚᱱ ᱪᱳᱭᱛᱨᱚ ᱵᱳᱭᱥᱟᱠᱷ ᱢᱟᱥ, ᱡᱮᱢᱚᱱ ᱦᱚᱸᱜᱼᱚᱭ ᱡᱳᱥᱴᱤ ᱢᱟᱥ ᱥᱮᱫ ᱡᱟᱦᱟᱸ ᱧᱮᱞᱚᱜᱼᱟ, ᱱᱚᱣᱟ ᱫᱚᱠᱚ ᱢᱮᱛᱟᱜ ᱠᱟᱱᱟ ᱠᱟᱞᱵᱳᱭᱥᱟᱠᱷᱤ᱾ ᱛᱟᱨᱯᱚᱨ ᱟᱵᱚ ᱛᱟᱯᱢᱚᱱᱰᱚᱞ ᱢᱮᱱᱟᱜ ᱛᱟᱵᱚᱱᱟ᱾ ᱦᱚᱸᱜᱼᱚᱭ ᱡᱮ ᱯᱨᱤᱛᱷᱤᱵᱤ ᱯᱨᱤᱥᱴᱷᱚ ᱞᱚᱞᱚᱜ ᱠᱟᱱ ᱛᱟᱵᱚᱱᱟ, ᱚᱱᱟ ᱛᱟᱯᱢᱚᱱᱰᱚᱞ, ᱢᱟᱱᱮ ᱚᱱᱟ ᱨᱮᱱᱟᱜ ᱟᱵᱟᱨ ᱯᱮᱭᱟ ᱦᱟᱹᱴᱤᱧ ᱢᱮᱱᱟᱜ ᱛᱟᱵᱚᱱᱟ᱾ ᱩᱥᱱᱚ ᱢᱚᱱᱰᱚᱞ ᱢᱮᱱᱟᱜ ᱛᱟᱵᱚᱱᱟ᱾ ᱩᱥᱱᱚ ᱢᱚᱱᱰᱚᱞ ᱫᱚ ᱱᱤᱨᱚᱠᱠᱷᱚ ᱨᱮᱠᱷᱟ ᱨᱮᱱᱟᱜ ᱩᱵᱷᱚᱭ ᱫᱤᱠᱮ, ᱱᱚᱜᱼᱚᱭ ᱡᱮᱢᱚᱱ ᱱᱚᱰᱮ ᱱᱚᱱᱛᱮ ᱢᱮᱱᱟᱜ ᱛᱟᱵᱚᱱᱟ ᱟᱵᱚᱣᱟᱜ ᱠᱚᱨᱠᱚᱴ ᱠᱨᱟᱱᱛᱤ ᱨᱮᱠᱷᱟ, ᱱᱚᱱᱛᱮ ᱢᱮᱱᱟᱜ ᱛᱟᱵᱚᱱᱟ ᱢᱚᱠᱚᱨ ᱠᱨᱟᱱᱛᱤ ᱨᱮᱠᱷᱟ᱾ ᱠᱚᱨᱠᱚᱴ ᱠᱨᱟᱱᱛᱤ ᱟᱨ ᱢᱚᱠᱚᱨ ᱠᱨᱟᱱᱛᱤ ᱛᱟᱞᱟᱨᱮ ᱡᱟᱦᱟᱸ ᱚᱝᱥᱚᱴᱟ, ᱚᱸᱰᱮ ᱜᱮ ᱡᱷᱚᱛᱚ ᱠᱷᱚᱱ ᱵᱮᱲᱟᱣᱟᱜ ᱥᱤᱛᱩᱝᱴᱟ ᱡᱷᱚᱛᱚ ᱠᱷᱚᱱ ᱵᱮᱥᱤ, ᱚᱱᱟ ᱡᱚᱱᱱᱮ ᱚᱱᱟ ᱫᱚ ᱩᱥᱱᱚ ᱢᱚᱱᱰᱚᱞ ᱠᱚ ᱢᱮᱛᱟᱜ ᱠᱟᱱᱟ᱾ ᱚᱱᱟ ᱨᱮᱱᱟᱜ ᱚᱵᱚᱥᱛᱷᱟᱱ ᱛᱟᱦᱞᱮ 23 ᱰᱤᱜᱽᱨᱤ ᱩᱛᱛᱚᱨ ᱚᱠᱠᱷᱚ ᱨᱮᱠᱷᱟ, ᱠᱚᱨᱠᱚᱴ ᱠᱨᱟᱱᱛᱤ ᱨᱮᱠᱷᱟ, ᱱᱚᱱᱛᱮ ᱢᱚᱠᱚᱨ ᱠᱨᱟᱱᱛᱤ ᱨᱮᱠᱷᱟ ᱢᱮᱱᱟᱜ ᱛᱟᱵᱚᱱᱟ᱾ ᱱᱤᱨᱚᱠᱠᱷᱚ ᱨᱮᱠᱷᱟ ᱫᱚ 0 ᱰᱤᱜᱽᱨᱤ ᱟᱵᱚ ᱵᱚᱱ ᱵᱟᱰᱟᱭᱟ, ᱚᱱᱛᱮ ᱠᱷᱚᱱ ᱪᱮᱛᱟᱱ ᱥᱮ ᱩᱛᱛᱚᱨ ᱜᱳᱞᱟᱨᱫᱷᱚ ᱨᱮ 23.5 ᱰᱤᱜᱽᱨᱤ ᱩᱛᱛᱚᱨ, ᱞᱟᱛᱟᱨ ᱥᱮ ᱢᱮᱱᱟᱜ ᱛᱟᱵᱚᱱᱟ 23.5 ᱰᱤᱜᱽᱨᱤ ᱫᱚᱠᱠᱷᱤᱱ᱾ ᱱᱚᱰᱮ ᱡᱟᱦᱟᱸ ᱞᱟᱹᱭᱫᱟᱭ ᱡᱮ ᱱᱚᱣᱟ ᱢᱚᱫᱽᱫᱷᱚᱵᱚᱨᱛᱤ ᱥᱛᱷᱟᱱ ᱨᱮ ᱪᱮᱫ ᱦᱩᱭᱩᱜ ᱠᱟᱱᱟ, ᱵᱮᱲᱟᱣᱟᱜ ᱥᱤᱛᱩᱝ ᱡᱷᱚᱛᱚ ᱠᱷᱚᱱ ᱟᱵᱚ ᱵᱮᱥᱤ ᱵᱚᱱ ᱧᱟᱢ ᱮᱫᱟ᱾ ᱱᱚᱰᱮ ᱩᱥᱱᱚᱛᱟ ᱦᱚᱸ ᱟᱹᱰᱤ ᱠᱷᱚᱱ ᱵᱮᱥᱤ, ᱡᱟᱹᱥᱛᱤ ᱛᱟᱦᱮᱱ ᱠᱟᱱᱟ, ᱱᱚᱣᱟ ᱜᱮ ᱩᱥᱱᱚ ᱢᱚᱱᱰᱚᱞ ᱠᱚ ᱢᱮᱛᱟᱜ ᱠᱟᱱᱟ᱾ ᱱᱚᱣᱟ ᱩᱥᱱᱚ ᱢᱚᱱᱰᱚᱞ ᱨᱮᱱᱟᱜ ᱵᱤᱥᱛᱟᱨ ᱛᱤᱱᱟᱹᱜ ᱥᱟᱺᱜᱤᱧ? ᱞᱟᱹᱭᱫᱟᱭ 5200 ᱠᱤᱞᱳᱢᱤᱴᱟᱨ, ᱛᱚ 5200 ᱠᱤᱞᱳᱢᱤᱴᱟᱨ, ᱡᱟ ᱯᱨᱤᱛᱷᱤᱵᱤ ᱯᱨᱤᱥᱴᱷᱚ ᱨᱮᱱᱟᱜ ᱟᱭᱚᱛᱚᱱ ᱨᱮᱱᱟᱜ 39.78%᱾ ᱱᱚᱣᱟ ᱚᱠᱟ ᱠᱚ ᱫᱤᱥᱚᱢ ᱨᱮ ᱱᱚᱣᱟ ᱩᱥᱱᱚ ᱢᱚᱱᱰᱚᱞ, ᱢᱟᱱᱮ ᱩᱥᱱᱚ ᱢᱚᱱᱰᱚᱞ ᱨᱮᱱᱟᱜ ᱚᱵᱚᱥᱛᱷᱟᱱ ᱢᱮᱱᱟᱜᱼᱟ? ᱩᱛᱛᱚᱨ ᱟᱢᱮᱨᱤᱠᱟ, ᱢᱮᱠᱥᱤᱠᱳ, ᱯᱟᱱᱟᱢᱟ, ᱫᱚᱠᱠᱷᱤᱱ ᱟᱢᱮᱨᱤᱠᱟ, ᱵᱨᱟᱡᱤᱞ, ᱠᱚᱞᱚᱢᱵᱤᱭᱟ, ᱱᱚᱰᱮ ᱠᱮᱱᱤᱭᱟ, ᱩᱜᱟᱱᱰᱟ, ᱤᱱᱫᱳᱱᱮᱥᱤᱭᱟ, ᱱᱚᱣᱟ ᱠᱚ ᱡᱟᱭᱜᱟ ᱠᱚᱨᱮ᱾ ᱟᱨ ᱱᱟᱛᱤᱥᱤᱛᱳᱥᱱᱚ ᱢᱚᱱᱰᱚᱞ, ᱚᱨᱛᱷᱟᱛ ᱱᱟ ᱥᱤᱛ ᱱᱟ ᱜᱚᱨᱚᱢ, ᱩᱥᱱᱚ ᱢᱚᱱᱰᱚᱞ ᱨᱮᱫᱚ ᱡᱚᱛᱚ ᱠᱷᱚᱱ ᱜᱚᱨᱚᱢ ᱨᱮᱱᱟᱜ ᱯᱚᱨᱤᱢᱟᱱᱴᱟ ᱦᱚᱸ ᱡᱟᱹᱥᱛᱤ ᱜᱮᱭᱟ᱾ ᱱᱚᱰᱮ ᱫᱚ ᱛᱟᱦᱞᱮ ᱱᱟᱛᱤᱥᱤᱛᱳᱥᱱᱚ ᱢᱚᱱᱰᱚᱞ ᱨᱮᱱᱟᱜ ᱚᱵᱚᱥᱛᱷᱟᱱ ᱠᱟᱹᱴᱤᱡ ᱵᱚᱱ ᱧᱮᱞ ᱞᱮᱜᱮ ᱟᱵᱚ᱾ ᱦᱚᱸᱜᱼᱚᱭ ᱱᱟᱛᱤᱥᱤᱛᱳᱥᱱᱚ ᱢᱚᱱᱰᱚᱞ, ᱱᱚᱰᱮ ᱩᱛᱛᱚᱨ ᱜᱳᱞᱟᱨᱫᱷᱚ ᱥᱮ ᱱᱚᱰᱮ 23.5 ᱰᱤᱜᱽᱨᱤ, 23.5 ᱰᱤᱜᱽᱨᱤ ᱱᱚᱣᱟ ᱩᱛᱛᱚᱨ ᱠᱷᱚᱱ ᱱᱚᱱᱛᱮ ᱟᱵᱚ ᱵᱚᱱ ᱧᱮᱞᱟ ᱡᱮ 45 ᱰᱤᱜᱽᱨᱤ, ᱡᱟᱦᱟᱸ 45 ᱰᱤᱜᱽᱨᱤ, ᱦᱚᱸᱜᱼᱚᱭ 66 ᱰᱤᱜᱽᱨᱤ, ᱢᱟᱱᱮ ᱱᱚᱰᱮ ᱠᱷᱚᱱ ᱦᱚᱸᱜᱼᱚ ᱱᱚᱣᱟ ᱚᱝᱥᱚᱴᱟ ᱟᱵᱚᱣᱟᱜ ᱦᱩᱭᱮᱱ ᱛᱟᱵᱚᱱᱟ ᱱᱟᱛᱤᱥᱤᱛᱳᱥᱱᱚ ᱢᱚᱱᱰᱚᱞ ᱩᱛᱛᱚᱨ ᱜᱳᱞᱟᱨᱫᱷᱚ ᱨᱮ᱾ ᱟᱵᱟᱨ ᱫᱚᱠᱠᱷᱤᱱ ᱜᱳᱞᱟᱨᱫᱷᱚ ᱨᱮᱦᱚᱸ ᱱᱚᱱᱛᱮ ᱢᱚᱠᱚᱨ ᱠᱨᱟᱱᱛᱤ ᱨᱮᱠᱷᱟ ᱠᱷᱚᱱ ᱞᱟᱛᱟᱨ ᱥᱮᱫ ᱱᱚᱰᱮ ᱦᱩᱭᱮᱱ ᱛᱟᱵᱚᱱᱟ, ᱢᱟᱱᱮ 23.5 ᱰᱤᱜᱽᱨᱤ ᱫᱚᱠᱠᱷᱤᱱ ᱠᱷᱚᱱ ᱮᱠᱫᱚᱢ ᱯᱩᱨᱟᱹ 66.5 ᱰᱤᱜᱽᱨᱤ ᱫᱚᱠᱠᱷᱤᱱ, ᱱᱚᱣᱟ ᱮᱨᱤᱭᱟ ᱢᱚᱫᱽᱫᱷᱮ ᱡᱟᱦᱟᱸ ᱱᱚᱣᱟ ᱦᱩᱭᱮᱱ ᱛᱟᱵᱚᱱᱟ ᱟᱵᱚᱣᱟᱜ ᱱᱟᱛᱤᱥᱤᱛᱳᱥᱱᱚ ᱢᱚᱱᱰᱚᱞ, ᱚᱨᱛᱷᱟᱛ ᱱᱚᱰᱮ ᱫᱚ ᱨᱟᱵᱟᱝ ᱦᱚᱸ ᱡᱮᱢᱚᱱ ᱛᱟᱦᱮᱱᱟ, ᱚᱱᱠᱟᱜᱮ ᱜᱚᱨᱚᱢᱴᱟ ᱦᱚᱸ ᱛᱟᱦᱮᱱᱟ᱾ ᱱᱟᱛᱤᱥᱤᱛᱳᱥᱱᱚ ᱢᱚᱱᱰᱚᱞ᱾ ᱛᱟᱦᱞᱮ ᱱᱚᱰᱮ ᱫᱚ ᱞᱟᱹᱭᱫᱟᱭ ᱢᱟᱡᱷᱟᱨᱤ ᱵᱟ ᱛᱤᱨᱡᱚᱠ ᱵᱷᱟᱵᱮ ᱵᱤᱨᱟᱣᱟᱜ ᱟᱞᱳᱴᱟ ᱱᱚᱰᱮ ᱚᱵᱚᱥᱛᱷᱟᱱ ᱦᱩᱭᱱᱟ, 66টি অক্ষরেখা। উষ্ণতা খুব বেশি হয় না, খুব কমও হয় না, অর্থাৎ মাঝারি। ᱟᱨ ᱱᱚᱰᱮᱱᱟᱜ ᱵᱤᱥᱛᱟᱨ ᱦᱩᱭᱩᱜ ᱠᱟᱱᱟ 4800 ᱠᱤᱢᱤ, ᱡᱟ ᱯᱨᱤᱛᱷᱤᱵᱤ ᱯᱨᱤᱥᱴᱷᱮᱨ ᱢᱳᱴ ᱟᱭᱚᱛᱚᱱᱮᱨ 52%᱾ ᱱᱚᱰᱮ ᱟᱵᱟᱨ ᱚᱱᱟ ᱱᱟᱛᱤᱥᱤᱛᱳᱥᱱᱚ ᱢᱚᱱᱰᱚᱞ ᱜᱮ ᱵᱟᱨᱭᱟ ᱦᱟᱹᱴᱤᱧ ᱛᱮᱠᱚ ᱦᱟᱹᱴᱤᱧ ᱫᱟ, ᱩᱛᱛᱚᱨ ᱱᱟᱛᱤᱥᱤᱛᱳᱥᱱᱚ ᱢᱚᱱᱰᱚᱞ, ᱫᱚᱠᱠᱷᱤᱱ ᱱᱟᱛᱤᱥᱤᱛᱳᱥᱱᱚ ᱢᱚᱱᱰᱚᱞ᱾ ᱚᱠᱟᱨᱮ ᱧᱮᱞᱚᱜᱼᱟ ᱱᱚᱣᱟ ᱠᱚ? ᱱᱚᱣᱟ ᱡᱮᱢᱚᱱ ᱱᱟᱛᱤᱥᱤᱛᱳᱥᱱᱚ ᱢᱚᱱᱰᱚᱞ ᱟᱵᱚ ᱵᱚᱱ ᱧᱮᱞ ᱠᱮᱫᱟ, ᱱᱚᱰᱮ ᱞᱟᱹᱭᱫᱟᱭ England, France, Italy, Spain, Germany, Greece, Poland, Australia, ᱱᱚᱣᱟ ᱠᱚᱨᱮ᱾ ᱟᱨ ᱦᱤᱢ ᱢᱚᱱᱰᱚᱞ, ᱚᱨᱛᱷᱟᱛ ᱱᱚᱰᱮ ᱫᱚ ᱩᱱᱟᱹᱜᱴᱟ ᱥᱤᱛᱩᱝ ᱵᱟᱭ ᱧᱟᱢᱟ ᱵᱚᱞᱮ ᱴᱷᱟᱱᱰᱟ, ᱚᱨᱛᱷᱟᱛ ᱱᱚᱰᱮ ᱫᱚ ᱪᱮᱫ ᱦᱩᱭᱩᱜ ᱜᱮᱭᱟ ᱡᱮ 6 ᱢᱟᱥ ᱫᱤᱱ, 6 ᱢᱟᱥ ᱨᱟᱛ, ᱱᱚᱝᱠᱟ ᱦᱤᱢ, ᱡᱟᱦᱟᱸ ᱢᱮᱨᱩ ᱚᱧᱪᱚᱞ ᱚᱨᱛᱷᱟᱛ ᱦᱤᱢ ᱢᱚᱱᱰᱚᱞ ᱡᱟᱦᱟᱸ ᱨᱮ, ᱱᱚᱣᱟ ᱚᱝᱥᱚᱴᱟ ᱫᱚ 66 ᱰᱤᱜᱽᱨᱤ, 66 ᱰᱤᱜᱽᱨᱤ 30 ᱢᱤᱱᱤᱴ ᱚᱠᱠᱷᱚᱨᱮᱠᱷᱟ, ᱚᱨᱛᱷᱟᱛ ᱢᱮᱨᱩ ᱵᱤᱛᱛᱚ ᱠᱷᱚᱱ ᱮᱠᱫᱚᱢ 90 ᱰᱤᱜᱽᱨᱤ ᱯᱚᱨᱡᱚᱱᱛᱚ ᱦᱤᱢ ᱢᱚᱱᱰᱚᱞ ᱱᱚᱣᱟ ᱨᱮᱱᱟᱜ ᱚᱵᱚᱥᱛᱷᱟᱱ᱾ ᱯᱨᱤᱛᱷᱤᱵᱤ ᱯᱨᱤᱥᱴᱷᱚ ᱨᱮ ᱱᱚᱣᱟ ᱢᱳᱴ ᱟᱭᱚᱛᱚᱱ ᱨᱮᱱᱟᱜ 8.24% ᱚᱧᱪᱚᱞ ᱡᱩᱲᱮ ᱱᱚᱣᱟ ᱦᱤᱢ ᱢᱚᱱᱰᱚᱞ ᱢᱮᱱᱟᱜᱼᱟ᱾ ᱱᱚᱣᱟ ᱥᱨᱮᱱᱤ ᱵᱤᱵᱷᱟᱜᱽ, ᱱᱚᱣᱟ ᱦᱚᱸ ᱟᱵᱟᱨ ᱩᱛᱛᱚᱨ ᱦᱤᱢ ᱢᱚᱱᱰᱚᱞ, ᱫᱚᱠᱠᱷᱤᱱ ᱦᱤᱢ ᱢᱚᱱᱰᱚᱞ ᱦᱟᱹᱴᱤᱧ ᱛᱮᱵᱚᱱ ᱦᱟᱹᱴᱤᱧ ᱫᱟ᱾ ᱢᱟᱱᱮ ᱩᱛᱛᱚᱨ ᱦᱤᱢ ᱢᱚᱱᱰᱚᱞ ᱫᱚ ᱚᱠᱟᱴᱟᱜ? ᱡᱟᱦᱟᱸ ᱱᱤᱨᱚᱠᱠᱷᱚ ᱨᱮᱠᱷᱟ ᱪᱮᱛᱟᱱ ᱨᱮᱫᱚ ᱠᱚᱨᱠᱚᱴ ᱠᱨᱟᱱᱛᱤ ᱨᱮᱠᱷᱟ ᱢᱮᱱᱟᱜ ᱛᱟᱵᱚᱱᱟ, ᱚᱱᱟ ᱪᱮᱛᱟᱱ ᱨᱮ ᱟᱵᱚ ᱦᱩᱭᱮᱱ ᱛᱟᱵᱚᱱᱟ ᱡᱟᱦᱟᱸ ᱥᱩᱢᱮᱨᱩ, ᱡᱟᱦᱟᱸ ᱟᱵᱚ ᱵᱚᱱ ᱢᱮᱱᱫᱟ, ᱚᱱᱟ ᱩᱛᱛᱚᱨ ᱜᱳᱞᱟᱨᱫᱷᱚ ᱨᱮ ᱩᱛᱛᱚᱨ ᱦᱤᱢ ᱢᱚᱱᱰᱚᱞ, ᱟᱨ ᱱᱚᱱᱛᱮ ᱫᱚᱠᱠᱷᱤᱱ ᱜᱳᱞᱟᱨᱫᱷᱚ, ᱡᱟᱦᱟᱸ ᱫᱚᱠᱠᱷᱤᱱ ᱜᱳᱞᱟᱨᱫᱷᱚ ᱨᱮ ᱡᱮᱢᱚᱱ ᱮᱠᱫᱚᱢ ᱢᱩᱪᱟᱹᱫ ᱚᱝᱥᱚᱴᱟ, ᱚᱸᱰᱮ ᱦᱚᱸᱜᱼᱚ ᱱᱚᱣᱟ ᱡᱮᱢᱚᱱ ᱱᱚᱰᱮ ᱢᱮᱱᱟᱜ ᱛᱟᱵᱚᱱᱟ ᱦᱤᱢ ᱢᱚᱱᱰᱚᱞ, ᱱᱚᱣᱟ ᱚᱝᱥᱚᱴᱟ᱾ ᱟᱨ ᱱᱚᱰᱮ ᱚᱠᱟᱨᱮ ᱧᱮᱞᱚᱜᱼᱟ ᱱᱚᱣᱟ ᱦᱤᱢ ᱢᱚᱱᱰᱚᱞ ᱫᱚ? ᱱᱚᱨᱣᱮ, ᱥᱩᱭᱰᱮᱱ, ᱚᱱᱟ ᱠᱚᱨᱮ ᱫᱚ ᱪᱮᱫ ᱦᱩᱭᱩᱜᱼᱟ? ᱵᱮᱥᱤᱨ ᱵᱷᱟᱜᱽ ᱥᱚᱢᱚᱭ ᱜᱮ ᱱᱚᱰᱮ ᱫᱚ ᱨᱟᱵᱟᱝ ᱫᱤᱱ ᱨᱮᱱᱟᱜ ᱯᱚᱨᱤᱢᱟᱱᱴᱟ ᱵᱮᱥᱤ ᱛᱟᱦᱮᱱᱟ, ᱟᱱᱴᱟᱨᱠᱴᱤᱠᱟ, ᱠᱟᱱᱟᱰᱟ, ᱱᱚᱣᱟ ᱠᱚᱨᱮ᱾ ᱱᱤᱱᱟᱹᱜᱴᱟ ᱡᱟᱦᱟᱸᱭ ᱡᱩᱫᱤ ᱵᱩᱡᱽᱛᱮ ᱚᱥᱩᱵᱤᱫᱷᱟ ᱦᱩᱭ ᱠᱟᱱ ᱛᱟᱯᱮᱭᱟ, ᱠᱟᱹᱴᱤᱡ ᱞᱟᱹᱭ ᱛᱟᱵᱚᱱᱟᱯᱮ, ᱟᱨ ᱵᱟᱠᱷᱟᱡ ᱟᱵᱚ ᱯᱨᱚᱥᱱᱚ ᱠᱚᱵᱚᱱ ᱟᱞᱳᱪᱚᱱᱟᱭᱟ᱾ ᱪᱚᱞᱚ ᱛᱟᱦᱞᱮ ᱟᱵᱚ ᱯᱨᱚᱥᱱᱚ ᱠᱚᱵᱚᱱ ᱟᱞᱳᱪᱚᱱᱟ ᱞᱮᱛᱟᱵᱚᱱ ᱜᱮ᱾ ᱱᱚᱰᱮ 1 ᱱᱚᱢᱵᱚᱨ ᱯᱨᱚᱥᱱᱚ ᱨᱮ ᱟᱵᱚᱣᱟᱜ ᱢᱮᱱᱟᱜ ᱛᱟᱵᱚᱱᱟ, ᱞᱟᱹᱭᱫᱟᱭ ᱡᱮ ᱱᱤᱪᱮᱨ ᱠᱳᱱᱴᱤ ᱜᱨᱤᱱᱦᱟউᱥ ᱜᱮᱥᱮᱨ ᱯᱨᱚᱫᱷᱟᱱ ᱜᱮᱥ? ᱛᱟᱦᱞᱮ ᱜᱨᱤᱱᱦᱟউᱥ ᱡᱮ ᱜᱮᱥ ᱠᱚ ᱢᱮᱱᱟᱜ ᱛᱟᱵᱚᱱᱟ, ᱚᱱᱟ ᱠᱷᱚᱱ ᱯᱨᱚᱫᱷᱟᱱ ᱜᱮᱥ ᱚᱠᱟᱴᱟᱜ ᱠᱟᱱ ᱛᱟᱵᱚᱱᱟ? ᱞᱟᱹᱭ ᱛᱟᱵᱚᱱᱟᱯᱮ ᱠᱟᱹᱴᱤᱡ᱾ ᱟᱸᱡᱚᱢᱮᱫ ᱛᱟᱵᱚᱱᱟᱯᱮ? ᱟᱸᱡᱚᱢᱚᱜ ᱠᱟᱱᱟ ᱢᱮᱢ᱾ ᱦᱮᱸ, ᱛᱟᱦᱞᱮ ᱱᱚᱰᱮ ᱜᱨᱤᱱ ᱦᱟᱣᱩᱥ ᱨᱮᱱᱟᱜ ᱡᱷᱚᱛᱚ ᱠᱷᱚᱱ ᱯᱨᱚᱫᱷᱟᱱ ᱜᱮᱥ ᱚᱠᱟᱴᱟᱜ? ᱜᱨᱤᱱ ᱦᱟᱣᱩᱥ ᱢᱟ ᱟᱵᱚ ᱵᱚᱱ ᱯᱟᱲᱦᱟᱣ ᱠᱮᱫᱟ, ᱱᱟᱭᱴᱨᱟᱥ ᱚᱠᱥᱟᱭᱤᱰ ᱦᱚᱸ ᱠᱟᱱᱟ, ᱢᱤᱛᱷᱮᱱ ᱦᱚᱸ ᱠᱟᱱᱟ, ᱠᱟᱨᱵᱚᱱ ᱰᱟᱭ ᱚᱠᱥᱟᱭᱤᱰ ᱦᱚᱸ ᱠᱟᱱᱟ, ᱡᱚᱞᱤᱭᱚ ᱵᱟᱥᱯᱚ ᱠᱚ, ᱱᱚᱣᱟ ᱠᱚᱦᱚᱸ ᱠᱟᱱᱟ᱾ ᱛᱟᱦᱞᱮ ᱱᱚᱰᱮ ᱠᱷᱚᱱ ᱯᱨᱚᱫᱷᱟᱱ ᱚᱠᱟᱴᱟᱜ ᱠᱟᱱ ᱛᱟᱵᱚᱱᱟ ᱜᱨᱤᱱ ᱦᱟᱣᱩᱥ ᱜᱮᱥ? Carbon ᱰᱟᱭ ᱚᱠᱥᱟᱭᱤᱰ᱾ ᱦᱮᱸ, ᱱᱚᱰᱮ ᱛᱟᱦᱞᱮ ᱠᱷᱚ ᱚᱯᱥᱚᱱ ᱴᱟ ᱟᱵᱚᱣᱟᱜ ᱦᱩᱭᱮᱱ ᱛᱟᱵᱚᱱᱟ ᱠᱟᱨᱵᱚᱱ ᱰᱟᱭ ᱚᱠᱥᱟᱭᱤᱰ᱾ ᱛᱟᱨᱯᱚᱨ ᱢᱮᱱᱫᱟᱭ 2 ᱱᱚᱢᱵᱚᱨ ᱨᱮ ᱢᱮᱱᱟᱜ ᱛᱟᱵᱚᱱᱟ সমুদ্র পৃষ্ঠ ᱠᱷᱚᱱ, ᱱᱚᱰᱮ ᱢᱮᱱᱫᱟᱭ ᱡᱮ সমুদ্র পৃষ্ঠে বায়ুর প্রমাণ চাপ কত? ᱛᱟᱦᱞᱮ ᱥᱚᱢᱩᱫᱨᱚ ᱯᱨᱤᱥᱴᱷᱚ ᱨᱮ ᱵᱟᱭᱩ ᱨᱮᱱᱟᱜ ᱯᱨᱚᱢᱟᱱ ᱪᱟᱯ ᱛᱤᱱᱟᱹᱜ? ᱱᱚᱰᱮ ᱠᱚ ᱚᱯᱥᱚᱱ ᱨᱮ ᱢᱮᱱᱟᱜ ᱛᱟᱵᱚᱱᱟ 1013.25 ᱢᱤᱞᱤᱵᱟᱨ ᱥᱮ 780 ᱢᱤᱞᱤᱵᱟᱨ ᱥᱮ 1024.23 ᱢᱤᱞᱤᱵᱟᱨ ᱥᱮ 960.25 ᱢᱤᱞᱤᱵᱟᱨ, ᱚᱠᱟᱴᱟᱜ ᱦᱩᱭᱩᱜ ᱛᱟᱵᱚᱱᱟ? 1013.25 ᱢᱤᱞᱤᱵᱟᱨ᱾ ᱦᱮᱸ, 1013.25 ᱢᱤᱞᱤᱵᱟᱨ᱾ ᱟᱨ ᱡᱩᱫᱤ ᱟᱵᱚ ᱠᱚ ᱢᱮᱛᱟ ᱵᱚᱱᱟ ᱡᱮ ᱥᱮᱢᱤ ᱠᱷᱟᱱ ᱫᱚ, ᱩᱱ ᱫᱚ ᱛᱤᱱᱟᱹᱜ ᱥᱮᱢᱤ ᱦᱩᱭᱩᱜ ᱛᱟᱵᱚᱱᱟ? 76 ᱥᱮᱢᱤ᱾ ᱦᱮᱸ, ᱥᱮᱢᱤ ᱛᱮ ᱠᱷᱟᱱ ᱫᱚ ᱩᱱ ᱫᱚ 76 ᱥᱮᱢᱤ ᱦᱩᱭᱩᱜ ᱛᱟᱵᱚᱱᱟ᱾ ᱛᱟᱨᱯᱚᱨ 3 ᱱᱟᱢᱵᱟᱨ ᱨᱮ ᱢᱮᱱᱟᱜ ᱛᱟᱵᱚᱱᱟ, জলবায়ু হলো কোনো অঞ্চলের প্রায় ড্যাশ বছরের আবহাওয়ার গড় অবস্থা। ᱢᱟᱱᱮ ᱛᱤᱱᱟᱹᱜ ᱵᱚᱪᱷᱚᱨ ᱨᱮᱱᱟᱜ ᱦᱩᱭᱩᱜᱼᱟ? ᱱᱚᱰᱮ ᱢᱮᱱᱟᱜ ᱛᱟᱵᱚᱱᱟ ᱠᱚ ᱨᱮ 20 ᱛᱷᱮᱠᱮ 25, 15 ᱛᱷᱮᱠᱮ 20, 30 ᱛᱷᱮᱠᱮ 35, 60 ᱛᱷᱮᱠᱮ 70, ᱚᱠᱟᱴᱟᱜ ᱦᱩᱭᱩᱜ ᱛᱟᱵᱚᱱᱟ? 30 ᱛᱷᱮᱠᱮ 35᱾ ᱦᱮᱸ, 30 ᱛᱷᱮᱠᱮ, ᱱᱚᱰᱮ ᱛᱟᱦᱞᱮ ᱦᱩᱭᱮᱱ ᱛᱟᱵᱚᱱᱟ 30 ᱛᱷᱮᱠᱮ 35 ᱵᱚᱪᱷᱚᱨ ᱨᱮᱱᱟᱜ ᱡᱟᱦᱟᱸ ᱟᱵᱚᱦᱟᱣᱟ, ᱚᱱᱟ ᱜᱮᱵᱚᱱ ᱢᱮᱛᱟᱜ ᱠᱟᱱᱟ ᱡᱚᱞᱚᱵᱟᱭᱩ᱾ বায়ু প্রবাহের দিক নির্ণায়ক যন্ত্রের নাম হলো, ᱵᱟᱭᱩ ᱯᱨᱚᱵᱟᱦᱚ ᱨᱮᱱᱟᱜ ᱡᱟᱦᱟᱸ ᱫᱤᱠ, ᱚᱠᱟ ᱥᱮᱫ ᱵᱟᱭᱩ, ᱢᱟᱱᱮ ᱦᱚᱭ ᱚᱠᱟ ᱥᱮᱫ ᱠᱷᱚᱱ ᱦᱚᱭ ᱫᱟ, ᱚᱱᱟ ᱟᱵᱚ ᱪᱤᱠᱟᱹ ᱛᱮᱵᱚᱱ ᱵᱩᱡᱟ? ᱚᱠᱟ ᱡᱚᱱᱛᱨᱚ ᱢᱟᱫᱽᱫᱷᱚᱢ ᱛᱮ? ᱨᱮᱱ ᱜᱚᱡᱽ ᱥᱮ ᱛᱷᱟᱨᱢᱳᱢᱤᱴᱟᱨ ᱥᱮ ᱵᱟᱛ ᱯᱚᱛᱟᱠᱟ? ᱵᱟᱛ ᱯᱚᱛᱟᱠᱟ᱾ ᱵᱟᱛ ᱯᱚᱛᱟᱠᱟ᱾ ᱦᱮᱸ, ᱵᱟᱛ ᱯᱚᱛᱟᱠᱟ ᱢᱟᱫᱽᱫᱷᱚᱢ ᱛᱮ᱾ ᱛᱟᱨᱯᱚᱨ ᱱᱚᱰᱮ 5 ᱱᱟᱢᱵᱟᱨ ᱨᱮ ᱢᱮᱱᱟᱜ ᱛᱟᱵᱚᱱᱟ ᱟᱵᱚᱣᱟᱜ বাতাসের গতিবেগ মাপক যন্ত্রের নাম। ᱵᱟᱛᱟᱥ ᱨᱮᱱᱟᱜ ᱜᱚᱛᱤᱵᱮᱜᱽ ᱚᱠᱟᱛᱮ ᱢᱟᱯᱟ ᱟᱵᱚᱱ, ᱚᱠᱟ ᱡᱚᱱᱛᱨᱚ ᱛᱮ? ᱨᱮᱱ ᱜᱮᱡᱽ, ᱛᱷᱟᱨᱢᱳᱢᱤᱴᱟᱨ, ᱮᱱᱤᱢᱳᱢᱤᱴᱟᱨ ᱥᱮ ᱵᱟᱛ ᱯᱚᱛᱟᱠᱟ? ᱵᱟᱛ ᱯᱚᱛᱟᱠᱟ᱾ ᱮᱱᱤᱢᱳᱢᱤᱴᱟᱨ᱾ ᱵᱟᱝ, ᱵᱟᱛ ᱯᱚᱛᱟᱠᱟ ᱵᱟᱝ ᱦᱩᱭᱩᱜ ᱛᱟᱵᱚᱱᱟ᱾ ᱫᱤᱠ ᱵᱚᱱ ᱢᱟᱯᱟᱣ ᱠᱮᱫᱟ ᱵᱟᱛ ᱯᱚᱛᱟᱠᱟ ᱛᱮ, ᱛᱟᱦᱞᱮ ᱮᱵᱟᱨ ᱪᱮᱫ ᱞᱮᱠᱟ? ᱮᱱᱤᱢᱳᱢᱤᱴᱟᱨ᱾ ᱦᱳᱭ, ᱮᱱᱤᱢᱳᱢᱤᱴᱟᱨ ᱦᱩᱭᱩᱜ ᱛᱟᱵᱚᱱᱟ ᱱᱚᱣᱟ ᱫᱚ᱾ ᱡᱮ ᱵᱟᱭᱩ ᱨᱮᱱᱟᱜ ᱜᱚᱛᱤᱵᱮᱜᱽᱴᱟ ᱪᱮᱫ ᱞᱮᱠᱟ, ᱠᱚᱢ ᱜᱮᱭᱟ ᱥᱮ ᱵᱮᱥᱤ ᱜᱮᱭᱟ, ᱚᱱᱟ ᱵᱚᱱ ᱢᱟᱯᱟᱣᱟ ᱮᱱᱤᱢᱳᱢᱤᱴᱟᱨ ᱡᱚᱱᱛᱨᱚ ᱛᱮ᱾ ᱟᱨ ᱱᱚᱣᱟ ᱨᱮᱱ ᱜᱮᱡᱽ ᱛᱮᱫᱚ ᱪᱮᱫ ᱵᱚᱱ ᱢᱟᱯᱟᱣ ᱜᱮᱭᱟ? ᱵᱨᱤᱥᱴᱤᱯᱟᱛ᱾ ᱵᱨᱤᱥᱴᱤᱯᱟᱛ, ᱵᱨᱤᱥᱴᱤᱯᱟᱛ ᱫᱚ ᱨᱮᱱ ᱜᱮᱡᱽ ᱛᱮᱵᱚᱱ ᱢᱟᱯᱟᱣ ᱫᱟ᱾ ᱛᱷᱟᱨᱢᱳᱢᱤᱴᱟᱨ ᱛᱮᱫᱚ ᱟᱵᱚ ᱵᱚᱱ ᱵᱟᱰᱟᱭᱟ ᱡᱮ ᱛᱟᱯᱢᱟᱛᱨᱟ ᱵᱟ ᱩଷ୍ণতা ᱵᱚᱱ ᱯᱚᱨᱤᱢᱟᱯ ᱫᱟ᱾ ᱛᱟᱨᱯᱚᱨ ᱱᱚᱰᱮ 6 ᱱᱟᱢᱵᱟᱨ ᱨᱮ ᱢᱮᱱᱟᱜ ᱛᱟᱵᱚᱱᱟ, ᱯᱨᱤᱛᱷᱤᱵᱤᱨ ᱜᱚᱲ ᱚ্যালবেডোর ᱯᱚᱨᱤᱢᱟᱱ ᱦᱚᱞᱚ 14%, 34%, 67%, 40%᱾ 34%᱾ ᱦᱮᱸ, ᱱᱚᱰᱮ ᱛᱟᱦᱞᱮ ᱠᱷᱚ ᱚᱯᱥᱚᱱᱴᱟ ᱦᱩᱭᱮᱱ ᱛᱟᱵᱚᱱᱟ 34%᱾ ᱛᱟᱨᱯᱚᱨ ᱱᱚᱰᱮ 7 ᱱᱟᱢᱵᱟᱨ ᱨᱮ ᱟᱵᱚ ᱢᱮᱱᱟᱜ ᱛᱟᱵᱚᱱᱟ, কোন বায়ুকে বাণিজ্য বায়ু বলা হয়? ᱟᱭᱚᱱ ᱵᱟᱭᱩ, ᱯᱚᱥᱪᱤᱢᱟ ᱵᱟᱭᱩ, ᱢᱮᱨᱩ ᱵᱟᱭᱩ, ᱥᱛᱷᱚᱞᱚ ᱵᱟᱭᱩ᱾ ᱚᱠᱟᱴᱟᱜ ᱵᱚᱱ ᱢᱮᱛᱟᱜ ᱠᱟᱱᱟ ᱵᱟণᱤᱡᱽᱡᱚ ᱵᱟᱭᱩ? ᱱᱤᱭᱚᱛᱚ ᱵᱟᱭᱩ ᱯᱨᱚᱵᱟᱦᱚ ᱨᱮ ᱟᱵᱚ ᱵᱚᱱ ᱯᱟᱲᱦᱟᱣ ᱠᱮᱫᱟ, ᱯᱮᱭᱟ ᱵᱟᱭᱩ ᱢᱮᱱᱟᱜ ᱛᱟᱵᱚᱱᱟ, ᱟᱭᱚᱱ ᱵᱟᱭᱩ, ᱯᱚᱥᱪᱤᱢᱟ ᱵᱟᱭᱩ, ᱢᱮᱨᱩ ᱵᱟᱭᱩ᱾ ᱛᱟᱨ ᱢᱚᱫᱽᱫᱷᱮ ᱚᱠᱟᱴᱟᱜ ᱟᱵᱚ ᱵᱚᱱ ᱯᱟᱲᱦᱟᱣ ᱠᱮᱫᱟ ᱡᱮ ᱚᱱᱟ ᱫᱚ ᱵᱟণᱤᱡᱽᱡᱚ ᱵᱟᱭᱩ ᱠᱚ ᱢᱮᱛᱟᱜ ᱠᱟᱱᱟ? ᱱᱚᱰᱮ ᱫᱚ ᱦᱩᱭᱩᱜ ᱛᱟᱵᱚᱱᱟ ᱠᱚ ᱚᱯᱥᱚᱱᱴᱟ, ᱟᱭᱚᱱ ᱵᱟᱭᱩ ᱡᱟᱦᱟᱸ, ᱚᱱᱟ ᱜᱮᱵᱚᱱ ᱢᱮᱛᱟᱜ ᱠᱟᱱᱟ ᱵᱟণᱤᱡᱽᱡᱚ ᱵᱟᱭᱩ᱾ ᱴᱷᱤᱠ ᱜᱮᱭᱟ, ᱪᱚᱞᱚ ᱛᱟᱦᱞᱮ 8 ᱱᱟᱢᱵᱟᱨᱴᱟ ᱟᱵᱚ ᱵᱚᱱ ᱧᱮᱞ ᱞᱮᱜᱮ᱾ ᱱᱚᱰᱮ 8 ᱱᱟᱢᱵᱟᱨ ᱚᱯᱥᱚᱱ ᱢᱮᱱᱟᱜ ᱛᱟᱵᱚᱱᱟ, চীন ও জাপানের উপকূল অঞ্চলে সৃষ্ট ঘূর্ণিঝড়কে বলা হয়। ᱱᱚᱰᱮ ᱞᱟᱹᱭᱫᱟᱭ ᱪᱤᱱ ᱳ ᱡᱟᱯᱟᱱ ᱩᱯᱚᱥᱟᱜᱚᱨ ᱩᱯᱚᱠᱩᱞ ᱨᱮ ᱡᱟᱦᱟᱸ ᱜᱷᱩᱨᱱᱤᱡᱷᱚᱲ ᱥᱨᱤᱥᱴᱤᱜ ᱠᱟᱱ ᱛᱟᱵᱚᱱᱟ, ᱚᱱᱟ ᱫᱚ ᱪᱮᱫ ᱵᱚᱱ ᱢᱮᱛᱟᱜ ᱠᱟᱱᱟ? ᱩᱭᱞᱤ ᱩᱭᱞᱤ, ᱥᱟᱭᱠᱞᱳᱱ, ᱴᱟᱭᱯᱷᱩᱱ ᱥᱮ ᱦᱮᱨᱤᱠᱮᱱ, ᱚᱠᱟᱴᱟᱜ ᱵᱚᱱ ᱢᱮᱛᱟᱜ ᱠᱟᱱᱟ? ᱴᱟᱭᱯᱷᱩᱱ᱾ ᱦᱮᱸ, ᱪᱤᱱ ᱳ ᱡᱟᱯᱟᱱ ᱥᱟᱜᱚᱨ ᱨᱮ ᱡᱟᱦᱟᱸ ᱜᱷᱩᱨᱱᱤᱡᱷᱚᱲ ᱥᱨᱤᱥᱴᱤᱜ ᱠᱟᱱ ᱛᱟᱵᱚᱱᱟ, ᱚᱱᱟ ᱫᱚ ᱛᱟᱦᱞᱮ ᱱᱚᱣᱟ ᱜᱚ ᱚᱯᱥᱚᱱᱴᱟ ᱦᱩᱭᱮᱱ ᱛᱟᱵᱚᱱᱟ, ᱴᱟᱭᱯᱷᱩᱱ᱾ ᱟᱨ ᱩᱭᱞᱤ ᱩᱭᱞᱤ ᱫᱚ ᱚᱠᱟᱨᱮ? ᱩᱭᱞᱤ ᱩᱭᱞᱤ ᱫᱚ ᱦᱩᱭᱩᱜ ᱠᱟᱱ ᱛᱟᱵᱚᱱᱟ ᱚᱥᱴᱨᱮᱞᱤᱭᱟ ᱨᱮ ᱡᱟᱦᱟᱸ, ᱚᱱᱟ᱾ ᱟᱨ ᱥᱟᱭᱠᱞᱳᱱ ᱫᱚ ᱦᱩᱭᱩᱜ ᱠᱟᱱ ᱛᱟᱵᱚᱱᱟ ᱵᱷᱟᱨᱚᱛ ᱢᱚᱦᱟᱥᱟᱜᱚᱨ ᱨᱮ, ᱟᱨ ᱦᱮᱨᱤᱠᱮᱱ ᱫᱚ ᱦᱩᱭᱮᱱ ᱛᱟᱵᱚᱱᱟ ᱟᱢᱮᱨᱤᱠᱟ, ᱦᱮᱨᱤᱠᱮᱱ, ᱚᱱᱟ ᱫᱚ ᱠᱮᱨᱤᱵᱤᱭᱟᱱ ᱟᱨ ᱠᱮᱨᱤᱵᱤᱭᱟᱱ ᱥᱟᱜᱚᱨ ᱨᱮ ᱚᱱᱟ ᱫᱚ᱾ ᱟᱨ ᱛᱟᱨᱯᱚᱨ ᱢᱮᱱᱟᱜ ᱛᱟᱵᱚᱱᱟ 9 ᱱᱟᱢᱵᱟᱨ ᱠᱚᱥᱪᱮᱱᱴᱟ᱾ ᱱᱚᱰᱮ ᱞᱟᱹᱭᱫᱟᱭ ᱡᱮ আঁধি কোথায় দেখা যায়? ᱯᱟᱧᱡᱟᱵᱽ ᱨᱟᱡᱚᱥᱛᱷᱟᱱᱮ, ᱵᱷᱟᱨᱚᱛᱮ, ᱩᱛᱛᱚᱨ ᱟᱯᱷᱨᱤᱠᱟ ᱥᱮ ᱩᱛᱛᱚᱨ ᱟᱢᱮᱨᱤᱠᱟ ᱨᱮ? ᱚᱠᱟᱨᱮ ᱧᱮᱞᱚᱜ ᱠᱟᱱ ᱛᱟᱵᱚᱱᱟ ᱟᱸᱫᱷᱤ ᱜᱷᱩᱨᱱᱤᱡᱷᱚᱲᱴᱟ? ᱯᱟᱧᱡᱟᱵᱽ ᱨᱟᱡᱚᱥᱛᱷᱟᱱ᱾ ᱱᱚᱰᱮ ᱛᱟᱦᱞᱮ ᱱᱚᱣᱟ ᱥᱩᱱᱱᱚᱥᱛᱷᱟᱱ ᱨᱮ ᱦᱩᱭᱮᱱ ᱛᱟᱵᱚᱱᱟ ᱯᱟᱧᱡᱟᱵᱽ ᱨᱟᱡᱚᱥᱛᱷᱟᱱ ᱨᱮ᱾ ᱟᱨ ᱵᱷᱟᱨᱚᱛ ᱨᱮᱫᱚ ᱞᱩ ᱦᱚᱸ ᱧᱮᱞᱚᱜᱼᱟ, ᱛᱟᱨᱯᱚᱨᱮ ᱱᱚᱣᱟ ᱠᱟᱞᱵᱳᱭᱥᱟᱠᱷᱤ ᱦᱚᱸ ᱧᱮᱞᱚᱜᱼᱟ᱾ ᱛᱟᱨᱯᱚᱨᱮ ᱱᱚᱰᱮ ᱢᱮᱱᱟᱜᱼᱟ 10 ᱱᱟᱢᱵᱟᱨ ᱨᱮ, ᱵᱷᱟᱨᱚᱛᱵᱚᱨᱥᱚ ᱠᱳᱱ ᱡᱚᱞᱵᱟᱭᱩᱨ ᱫᱮᱥ? ᱟᱵᱚᱣᱟᱜ ᱱᱚᱣᱟ ᱵᱷᱟᱨᱚᱛᱵᱚᱨᱥᱚ ᱚᱠᱟ ᱡᱚᱞᱵᱟᱭᱩ ᱨᱮᱱᱟᱜ ᱫᱮᱥ ᱠᱟᱱᱟ? ᱟᱭᱚᱱ ᱵᱟᱭᱩ, ᱯᱚᱥᱪᱤᱢᱟ ᱵᱟᱭᱩ, ᱢᱮᱨᱩ ᱵᱟᱭᱩ ᱥᱮ ᱢᱳᱣᱥᱩᱢᱤ ᱡᱚᱞᱵᱟᱭᱩ ᱨᱮᱱᱟᱜ ᱫᱮᱥ? ᱚᱠᱟᱴᱟᱜ ᱦᱩᱭᱩᱜ ᱛᱟᱵᱚᱱᱟ? ᱢᱳᱣᱥᱩᱢᱤ ᱡᱚᱞᱵᱟᱭᱩ᱾ ᱦᱮᱸ, ᱢᱳᱣᱥᱩᱢᱤ ᱡᱚᱞᱵᱟᱭᱩ ᱦᱩᱭᱮᱱ ᱛᱟᱵᱚᱱᱟ᱾ ᱛᱟᱨᱯᱚᱨ ᱱᱚᱰᱮ 11 ᱱᱟᱢᱵᱟᱨ ᱠᱚᱥᱪᱮᱱ ᱟᱵᱚᱣᱟᱜ ᱢᱮᱱᱟᱜ ᱛᱟᱵᱚᱱᱟ, গ্রিন হাউস শব্দের অর্থ হলো কাঁচ নির্মিত ড্যাশ ঘর। ᱱᱚᱰᱮ ᱚᱠᱟᱴᱟᱜ ᱦᱩᱭᱩᱜᱼᱟ? ᱞᱟᱞ, ᱱᱤᱞ, ᱥᱚᱵᱩᱡ, ᱦᱚᱞᱩᱫ, ᱚᱠᱟᱴᱟᱜ? ᱜᱨᱤᱱ ᱦᱟᱣᱩᱥ ᱥᱚᱵᱫᱚ ᱨᱮᱱᱟᱜ ᱚᱨᱛᱷᱚ ᱛᱟᱦᱞᱮ ᱪᱮᱫ ᱠᱟᱱ ᱛᱟᱵᱚᱱᱟ? ᱚᱠᱟᱴᱟᱜ ᱦᱩᱭᱩᱜ ᱠᱟᱱᱟ? ᱥᱚᱵᱩᱡ᱾ ᱜᱨᱤᱱ ᱦᱟᱣᱩᱥ ᱥᱚᱵᱫᱚ ᱨᱮᱱᱟᱜ ᱚᱨᱛᱷᱚ ᱦᱩᱭᱩᱜ ᱠᱟᱱᱟ ᱠᱟᱸᱪ ᱱᱤᱨᱢᱤᱛᱚ ᱥᱚᱵᱩᱡ ᱜᱷᱚᱨ᱾ ᱛᱟᱦᱞᱮ ᱱᱚᱰᱮ ᱫᱚ ᱦᱩᱭᱮᱱ ᱛᱟᱵᱚᱱᱟ ᱱᱚᱣᱟᱴᱟᱜ ᱚᱯᱥᱚᱱ ᱴᱟ᱾ ᱴᱷᱤᱠ ᱜᱮᱭᱟ, ᱪᱚᱞᱚ ᱛᱟᱦᱞᱮ ᱛᱮᱦᱮᱧ ᱫᱚ ᱱᱤᱱᱟᱹᱜ ᱫᱷᱟᱹᱵᱤᱡ ᱜᱮ ᱛᱟᱦᱮᱸ ᱦᱚᱪᱚᱱ ᱛᱟᱵᱚᱱ᱾ ᱥᱟᱱᱟᱢ ᱠᱚᱜᱮ ᱥᱟᱹᱜᱩᱱ ᱧᱤᱫᱟᱹ᱾